ᱥᱣᱟᱫᱷᱤᱱ ᱛᱟᱭᱚᱢ ᱦᱚᱸ ᱟᱵᱚ ᱥᱟᱶᱛᱟ ᱛᱟᱞᱟᱛᱮ ᱞᱮᱠᱟᱱ ᱞᱮᱠᱟᱱ ᱵᱚᱸᱜᱟ ᱵᱩᱨᱩ ᱠᱚ ᱥᱚᱲᱚ ᱵᱚᱞᱚᱭᱮᱱᱟ᱾ ᱪᱤᱞᱤ ᱠᱚ? ᱚᱠᱟ ᱨᱮᱫᱚ ᱵᱤᱥᱥᱚᱠᱚᱨᱢᱟ, ᱚᱠᱟ ᱨᱮᱫᱚ ᱜᱚᱬᱮᱥ, ᱚᱠᱟ ᱨᱮᱫᱚ ᱥᱚᱨᱚᱥᱚᱛᱤ, ᱚᱠᱟ ᱨᱮᱫᱚ ᱞᱚᱠᱷᱢᱤ᱾ ᱱᱚᱝᱠᱟ ᱠᱚ ᱵᱚᱸᱜᱟᱭᱮᱫᱼᱟ ᱪᱮ ᱵᱟᱝᱟ ᱟᱹᱛᱩ ᱫᱤᱥᱚᱢ ᱨᱮ? ᱛᱮᱦᱮᱧ ᱫᱚ ᱵᱟᱠᱚ ᱵᱟᱫᱽᱫᱷᱚ ᱟᱠᱟᱫ ᱵᱚᱱᱟ, ᱤᱠᱷᱟᱹᱱ ᱤᱱᱟᱹ ᱦᱤᱞᱳᱜ ᱫᱚᱠᱚ ᱵᱟᱫᱽᱫᱷᱚ ᱞᱮᱫ ᱵᱚᱱᱟ᱾ ᱛᱮᱦᱮᱧ ᱠᱚ ᱥᱚᱲᱚ ᱵᱚᱞᱚ ᱟᱠᱟᱱᱟ ᱡᱚᱛᱚ ᱟᱹᱛᱩ ᱨᱮ᱾ ᱡᱟᱦᱟᱸᱭ ᱜᱮᱠᱚ ᱜᱟᱹᱰᱤ ᱟᱠᱟᱫ, ᱡᱚᱛᱚ ᱜᱮ ᱵᱤᱥᱥᱚᱠᱚᱨᱢᱟ ᱠᱚ ᱵᱚᱸᱜᱟᱭᱮᱫᱼᱟ᱾ ᱵᱚᱸᱜᱟᱭᱮᱫᱼᱟ ᱪᱮ ᱠᱚ ᱵᱟᱝᱟ? ᱦᱮᱸ? ᱚᱠᱚᱭ ᱞᱟᱹᱭᱟᱫ ᱢᱮᱭᱟ? ᱟᱢ ᱵᱟᱵᱟ ᱠᱩᱞᱤᱭᱮᱢ ᱡᱮ ᱵᱤᱥᱥᱚᱠᱚᱨᱢᱟ ᱫᱚ ᱟᱢᱮᱢ ᱵᱚᱸᱜᱟᱭᱮᱫ ᱛᱟᱦᱮᱸᱫ ᱪᱮ? ᱟᱢ ᱫᱚ ᱚᱠᱟ ᱠᱷᱚᱱᱮᱢ ᱪᱮᱫ ᱮᱱᱟ? ᱟᱢ ᱫᱚ ᱩᱱᱠᱩ ᱫᱤᱠᱩ ᱧᱮᱞ ᱛᱮᱜᱮ, ᱡᱟᱦᱟᱸᱭ ᱥᱟᱥᱚᱱᱮᱫ ᱢᱮᱭᱟ, ᱩᱱᱤᱭᱟᱜ ᱧᱮᱞ ᱛᱮᱜᱮᱢ ᱪᱮᱫ ᱮᱱᱟ᱾ ᱤᱠᱷᱟᱹᱱ ᱩᱱᱤ ᱵᱟᱭ ᱵᱚᱲᱦᱮ ᱟᱠᱟᱫ ᱢᱮᱭᱟ ᱵᱚᱸᱜᱟᱭ ᱢᱮ ᱢᱮᱱᱛᱮ, ᱟᱢ ᱛᱮᱜᱮᱢ ᱞᱮᱞᱦᱟ ᱟᱠᱟᱱᱟ᱾ ᱚᱱᱟ ᱵᱟᱞᱮᱥᱚᱨ ᱨᱮ ᱢᱤᱫᱴᱮᱡ ᱠᱚ ᱠᱩᱞᱤᱭᱮ ᱠᱟᱱᱟ, "ᱛᱤᱥ ᱠᱷᱚᱱ ᱯᱮ ᱵᱚᱸᱜᱟᱭᱮᱫᱼᱟ?" "ᱵᱟᱝ, ᱟᱞᱮ ᱥᱮᱫᱟᱭ ᱠᱷᱚᱱ ᱜᱮ ᱨᱟᱢ ᱱᱚᱵᱚᱢᱤ ᱞᱮ ᱵᱚᱸᱜᱟᱭᱟ᱾" ᱢᱟ ᱵᱩᱡᱷᱟᱹᱣ ᱢᱮ, ᱥᱟᱱᱛᱟᱲ ᱠᱚ ᱨᱟᱢ ᱱᱚᱵᱚᱢᱤ ᱠᱚ ᱵᱚᱸᱜᱟᱭᱟ᱾ ᱱᱚᱜᱼᱚ ᱱᱚᱣᱟ ᱠᱷᱟᱹᱛᱤᱨ ᱛᱮᱜᱮ ᱩᱱ ᱡᱚᱦᱚᱜ ᱜᱩᱨᱩ ᱜᱚᱢᱠᱮ ᱛᱟᱹᱠᱤᱱ ᱠᱤᱱ ᱢᱮᱱ ᱞᱟᱜᱼᱟ ᱪᱮᱫ? ᱡᱟᱹᱛᱤ ᱫᱷᱚᱨᱚᱢ ᱴᱚᱞᱚᱢᱚᱞᱚ, ᱜᱩᱡᱩᱜ ᱞᱮᱠᱟ ᱧᱮᱞᱚᱜ, ᱡᱮᱛᱮ ᱛᱮᱫᱚ ᱡᱤᱣᱤ ᱡᱟᱹᱛᱤ ᱫᱚᱵᱚᱱ ᱫᱚᱦᱚᱭᱟ᱾ ᱡᱟᱹᱛᱤ ᱵᱚ ᱵᱮᱨᱮᱫᱟ, ᱫᱷᱚᱨᱚᱢ ᱵᱚ ᱫᱚᱦᱚᱭᱟ, ᱚᱱᱟ ᱛᱮᱜᱮ ᱡᱤᱣᱤ ᱡᱟᱹᱛᱤ ᱫᱚᱵᱚᱱ ᱫᱚᱦᱚᱭᱟ᱾ ᱡᱟᱦᱟᱸᱭ ᱡᱟᱦᱟᱸᱭ ᱠᱚᱠᱚ ᱥᱟᱥᱚᱱ ᱟᱠᱟᱫ ᱵᱚᱱᱟ, ᱢᱩᱜᱷᱞᱟᱹ ᱠᱚᱠᱚ ᱥᱟᱥᱚᱱ ᱟᱠᱟᱫ ᱵᱚᱱᱟ, ᱟᱠᱚᱣᱟᱜ ᱫᱷᱚᱨᱚᱢ ᱛᱮᱠᱚ ᱠᱚᱱᱵᱷᱟᱨᱴ ᱟᱠᱟᱫ ᱵᱚᱱᱟ᱾ ᱟᱵᱚᱨᱮᱱ ᱥᱟᱱᱛᱟᱲ ᱦᱚᱲ ᱦᱚᱸ ᱢᱩᱥᱚᱞᱢᱟᱱ ᱫᱷᱚᱨᱚᱢ ᱠᱚ ᱦᱟᱛᱟᱣ ᱟᱠᱟᱫᱟ᱾ ᱟᱨ ᱱᱤᱛᱚᱜ ᱦᱤᱱᱫᱩ ᱠᱚᱠᱚ ᱥᱟᱥᱚᱱᱮᱫ ᱵᱚᱱᱟ, ᱵᱟ ᱱᱩᱠᱩ ᱟᱨᱡᱚ ᱠᱚᱠᱚ ᱥᱟᱥᱚᱱᱮᱫ ᱵᱚᱱᱟ, ᱟᱵᱚᱨᱮᱱ ᱦᱚᱲ ᱱᱟᱛᱮ ᱠᱚ ᱚᱨᱮᱫ ᱠᱚᱣᱟ᱾ ᱮᱱᱠᱷᱟᱱ ᱟᱨ ᱥᱟᱱᱛᱟᱲ ᱥᱟᱶᱛᱟ ᱞᱮᱠᱟᱛᱮ ᱪᱮ ᱟᱹᱫᱤᱵᱟᱹᱥᱤ ᱞᱮᱠᱟᱛᱮ ᱟᱢᱮᱢ ᱵᱟᱧᱪᱟᱣ ᱛᱟᱦᱮᱸ ᱫᱟᱲᱮᱭᱟᱜᱼᱟ? ᱜᱩᱨᱩ ᱜᱚᱢᱠᱮ ᱪᱮᱫ ᱮ ᱢᱮᱱ ᱠᱮᱭᱟ ᱵᱟᱲᱟᱭ ᱯᱮ? ᱮᱴᱟᱜ ᱫᱷᱚᱨᱚᱢ ᱵᱚᱸᱜᱟ ᱵᱟᱵᱚ ᱥᱮᱵᱟ ᱠᱚᱣᱟ, ᱟᱵᱚᱨᱤᱱ ᱠᱚ ᱵᱚᱸᱜᱟ ᱨᱮᱜᱮ ᱢᱚᱱ ᱵᱚ ᱫᱚᱦᱚᱭᱟ᱾ ᱩᱱᱠᱩ ᱦᱤᱱᱫᱩ ᱢᱤᱫ ᱫᱤᱱ ᱜᱟᱱ ᱟᱸᱡᱚᱢ ᱟᱠᱟᱫ ᱫᱮᱭᱟ ᱯᱮ, ᱦᱤᱨᱞᱟᱹ ᱢᱟᱨᱟᱝ ᱵᱩᱨᱩ ᱢᱮᱱᱟᱭ, ᱵᱚᱸᱜᱟᱭᱟ, ᱡᱮ ᱡᱟᱦᱮᱨ ᱟᱭᱳ ᱡᱟᱭ ᱡᱤᱱ ᱮ ᱢᱮᱱᱟ? ᱩᱱᱤ ᱟᱞᱞᱟᱦᱮ ᱟᱠᱵᱚᱨ ᱮ ᱢᱮᱱᱟ, ᱱᱟᱹᱭ ᱦᱚᱸ ᱡᱚᱭ ᱥᱨᱤᱨᱟᱢ ᱮ ᱢᱮᱱᱟ ᱵᱚᱨᱚᱝ, ᱮᱱᱦᱚᱸ ᱢᱟᱨᱟᱝ ᱵᱩᱨᱩ ᱦᱤᱨᱞᱟᱹ ᱫᱚ ᱵᱟᱭ ᱢᱮᱫ ᱢᱮᱱᱟ᱾ ᱤᱠᱷᱟᱹᱱ ᱟᱵᱚ ᱫᱚ ᱪᱮᱫ ᱵᱚ ᱢᱮᱱᱟ ᱵᱟᱲᱟᱭᱟ ᱯᱮ? ᱦᱚᱨᱤ ᱵᱳᱞ ᱦᱚᱨᱤ ᱵᱚ ᱢᱮᱱᱟ᱾ ᱚᱠᱟᱨᱮ ᱵᱷᱟᱹᱭ ᱦᱚᱨᱤᱭᱟᱜ ᱤᱭᱟᱹ ᱢᱮᱱᱟᱜᱼᱟ, ᱵᱚᱸᱜᱟ ᱴᱷᱟᱶ? ᱚᱠᱟᱨᱮ ᱢᱮᱱᱟᱜᱼᱟ? ᱞᱟᱹᱭᱟᱹᱧ ᱯᱮᱥᱮ, ᱴᱟᱺᱰᱤ ᱵᱚᱸᱜᱟ ᱨᱮ ᱪᱮ ᱜᱚᱲᱟ ᱵᱚᱸᱜᱟ ᱨᱮ ᱪᱮ ᱦᱟᱱᱟ ᱤᱭᱟᱹ ᱡᱟᱦᱮᱨ ᱨᱮ ᱪᱮ ᱜᱚᱥᱟᱬᱮ ᱨᱮ? ᱟᱵᱚ ᱥᱟᱱᱛᱟᱲᱟᱜ ᱱᱟᱦᱟᱜ ᱤᱧ ᱞᱟᱹᱭᱟ, ᱦᱚ ᱵᱚᱭᱦᱟ ᱠᱚᱣᱟᱜ ᱦᱚᱸ ᱯᱟᱞᱮ ᱚᱱᱠᱟᱱ ᱫᱷᱟᱨᱟ ᱜᱮᱭᱟ᱾ ᱮᱴᱟᱜ ᱡᱟᱹᱛᱟᱜ ᱠᱚᱦᱚᱸ ᱢᱮᱱᱟᱜ ᱜᱮᱭᱟ᱾ ᱟᱵᱚ ᱫᱚ ᱱᱚᱝᱠᱟ ᱵᱚ ᱢᱮᱱᱟ, ᱢᱤᱫ ᱥᱮᱨᱢᱟ ᱫᱚ ᱛᱤᱱᱟᱹᱜ ᱪᱟᱸᱫᱚ? 12 ᱪᱟᱸᱫᱚ᱾ 12 ᱪᱟᱸᱫᱚ ᱨᱮ 12 ᱫᱷᱟᱣ ᱵᱚ ᱵᱚᱸᱜᱟᱜᱼᱟ᱾ ᱚᱱᱟ 12 ᱫᱷᱟᱣ ᱵᱚ ᱵᱚᱸᱜᱟᱜ ᱛᱮ ᱪᱮᱫ ᱵᱚ ᱢᱮᱱᱟ? ᱟᱫᱚ ᱚᱱᱟ ᱪᱟᱸᱫᱚ ᱠᱚ ᱵᱟᱝ ᱢᱮᱱ ᱠᱟᱛᱮ 12 ᱵᱚᱸᱜᱟ ᱵᱚ ᱢᱮᱱᱟ᱾ ᱱᱚᱝᱠᱟ ᱵᱚ ᱢᱮᱱᱟ ᱪᱮ? ᱟᱯᱮ ᱦᱚᱸ ᱠᱟᱹᱴᱤᱡ ᱦᱳᱭ ᱯᱮ ᱱᱟᱦᱟᱜ᱾ ᱚᱱᱠᱟ ᱜᱮᱵᱚ ᱢᱮᱱᱟ ᱪᱮ 12 ᱵᱚᱸᱜᱟ ᱦᱚᱸ? ᱟᱫᱚ ᱚᱱᱟ ᱪᱟᱸᱫᱚ ᱠᱚᱨᱮ ᱠᱷᱚᱱ ᱵᱚ ᱮᱦᱚᱵᱟ᱾ ᱟᱵᱚᱣᱟᱜ ᱪᱟᱸᱫᱚ ᱫᱚ ᱚᱠᱟ ᱥᱮᱨᱢᱟ ᱨᱮᱭᱟᱜ ᱚᱠᱟ ᱪᱟᱸᱫᱚ ᱠᱷᱚᱱ ᱮᱦᱚᱵᱚᱜᱼᱟ? ᱢᱟᱜᱽ ᱵᱚᱸᱜᱟ ᱠᱷᱚᱱ ᱮᱦᱚᱵᱚᱜᱼᱟ᱾ ᱟᱨ ᱤᱝᱞᱤᱥ ᱟᱜ ᱫᱚ ᱚᱠᱟ ᱠᱷᱚᱱ ᱮᱦᱚᱵᱚᱜᱼᱟ? ᱡᱟᱱᱩᱣᱟᱨᱤ ᱠᱷᱚᱱ ᱮᱦᱚᱵᱚᱜᱼᱟ᱾ ᱟᱨ ᱩᱲᱤᱭᱟᱹ ᱠᱚᱣᱟᱜ ᱱᱟᱣᱟ ᱥᱮᱨᱢᱟ ᱫᱚ ᱛᱤᱥ ᱯᱮ ᱵᱟᱲᱟᱭᱟ? ᱵᱟᱹᱭᱥᱟᱹᱠᱷ ᱠᱷᱚᱱ ᱮᱦᱚᱵᱚᱜᱼᱟ᱾ ᱚᱱᱮ ᱚᱱᱠᱟ ᱡᱟᱹᱛᱤ ᱟᱹᱱᱤᱡ, ᱫᱷᱚᱨᱚᱢ ᱟᱹᱱᱤᱡ ᱪᱟᱸᱫᱚ ᱞᱮᱠᱷᱟ ᱠᱚ ᱟᱞᱟᱜᱽ ᱟᱞᱟᱜᱽ ᱜᱮᱭᱟ᱾ ᱵᱩᱡᱷᱟᱹᱣ ᱠᱮᱜᱼᱟ ᱯᱮ? ᱢᱟᱱᱮ ᱦᱤᱱᱫᱩ ᱠᱚᱣᱟᱜ ᱫᱚ ᱵᱟᱹᱭᱥᱟᱹᱠᱷ ᱢᱟᱥ ᱠᱷᱚᱱ, ᱪᱟᱹᱛ ᱵᱚᱸᱜᱟ ᱠᱷᱚᱱ, ᱟᱨ ᱠᱷᱨᱤᱥᱴᱤᱭᱟᱱ ᱠᱚᱣᱟᱜ ᱫᱚ ᱡᱟᱱᱩᱣᱟᱨᱤ ᱪᱟᱸᱫᱚ ᱠᱷᱚᱱ, ᱟᱨ ᱟᱵᱚ ᱥᱟᱱᱛᱟᱲ ᱦᱚᱲᱟᱜ ᱫᱚ ᱢᱟᱜᱽ ᱠᱷᱚᱱᱟᱜ᱾ ᱮᱦᱚᱵ ᱠᱷᱚᱱ ᱵᱚ ᱤᱫᱤᱭᱟ ᱪᱮ? ᱚᱱᱮ ᱢᱤᱫᱴᱮᱡ ᱪᱟᱸᱫᱚ ᱫᱚ ᱟᱵᱚ ᱫᱚ ᱛᱤᱱ ᱠᱷᱚᱱ ᱵᱚ ᱞᱮᱠᱷᱟ ᱮᱦᱚᱵᱮᱜᱼᱟ? ᱡᱟᱦᱟᱸ ᱛᱤᱥᱮ ᱢᱩᱞᱩᱜ ᱮᱱᱟ, ᱦᱟᱱᱟ ᱧᱤᱨ ᱫᱷᱟᱹᱨᱤᱡ ᱫᱚ ᱢᱤᱫ ᱪᱟᱸᱫᱚ᱾ ᱢᱩᱞᱩᱜ ᱠᱷᱚᱱ ᱧᱤᱨ ᱫᱷᱟᱹᱨᱤᱡ ᱫᱚ ᱢᱤᱫ ᱪᱟᱸᱫᱚ, ᱛᱟᱞᱟᱨᱮ ᱠᱩᱱᱟᱹᱢᱤᱜᱼᱟᱭ᱾ ᱚᱱᱠᱟᱜᱮ 12 ᱜᱚᱴᱟᱝ ᱪᱟᱸᱫᱚ, ᱡᱮᱦᱮᱛᱩ 12 ᱫᱷᱟᱣᱮ ᱢᱩᱞᱩᱜᱚᱜᱼᱟ, 12 ᱫᱷᱟᱣ ᱟᱢᱵᱟᱵᱟᱹᱥᱭᱟᱹ, 12 ᱫᱷᱟᱣ ᱠᱩᱱᱟᱹᱢᱤ᱾ ᱱᱚᱣᱟ ᱠᱟᱛᱷᱟ ᱯᱮ ᱵᱩᱡᱷᱟᱹᱣ ᱠᱮᱜᱼᱟ? ᱚᱱᱟ ᱢᱟᱜᱽ ᱟᱵᱚᱣᱟᱜ ᱡᱟᱦᱟᱸ ᱵᱚᱸᱜᱟ ᱵᱩᱨᱩ ᱥᱮᱨᱣᱟ ᱢᱮᱱᱟᱜ ᱫᱚ, ᱟᱵᱚ ᱡᱟᱦᱟᱸ ᱵᱚᱸᱜᱟ ᱵᱩᱨᱩ ᱥᱮᱨᱣᱟ ᱢᱮᱱᱟᱜ ᱫᱚ, ᱢᱟᱜᱽ ᱠᱷᱚᱱ ᱜᱮᱵᱚ ᱮᱦᱚᱵᱟ, ᱢᱟᱜᱽ ᱪᱟᱸᱫᱚ ᱠᱷᱚᱱ᱾ ᱚᱱᱟ ᱪᱟᱸᱫᱚ ᱢᱟᱲᱟᱝ ᱮ ᱵᱚᱞᱚ ᱞᱮᱱ ᱮᱱᱟᱝ ᱟᱵᱚ ᱫᱚ ᱡᱟᱦᱟᱸ ᱥᱮᱨᱣᱟ ᱛᱟᱵᱚ ᱢᱮᱱᱟᱜᱼᱟ, ᱪᱟᱸᱫᱚ ᱢᱟᱲᱟᱝ ᱮ ᱵᱚᱞᱚᱱᱟ, ᱤᱱᱟᱹ ᱛᱟᱭᱚᱢ ᱵᱚ ᱱᱮᱸᱰᱟᱭᱟ, ᱤᱱᱟᱹ ᱛᱟᱭᱚᱢ ᱵᱚ ᱵᱚᱸᱜᱟᱜᱼᱟ ᱟᱨ ᱵᱚ ᱮᱱᱮᱡ ᱥᱮᱨᱮᱧᱟ᱾ ᱱᱚᱝᱠᱟ ᱪᱮ ᱮᱴᱟᱜ ᱞᱮᱠᱟ? ᱱᱚᱝᱠᱟ ᱜᱮ ᱪᱮ? ᱱᱚᱝᱠᱟ ᱜᱮ᱾ ᱛᱮᱦᱮᱧ ᱡᱚᱠᱷᱚᱱ ᱤᱧᱤᱧ ᱢᱮᱱᱟ, ᱛᱮᱦᱮᱧ ᱢᱟᱜᱽ ᱵᱚ ᱵᱚᱸᱜᱟᱜᱼᱟ, ᱵᱟᱠᱷᱟᱱ ᱛᱮᱦᱮᱧ ᱢᱮᱱᱟ ᱟᱹᱥᱟᱹᱲᱤᱭᱟᱹ ᱵᱚ ᱵᱚᱸᱜᱟᱜᱼᱟ, ᱜᱟᱱᱚᱜᱼᱟ? ᱟᱯᱮ ᱞᱟᱹᱭ ᱯᱮ, ᱜᱟᱱᱚᱜᱼᱟ ᱛᱮᱦᱮᱧ? ᱪᱮᱫ ᱞᱟᱹᱜᱤᱫ ᱵᱟᱭ ᱜᱟᱱᱚᱜᱼᱟ? ᱛᱮᱦᱮᱧ ᱫᱚ ᱟᱥᱟᱲ ᱪᱟᱸᱫᱚ ᱫᱚ ᱵᱟᱝ ᱠᱟᱱᱟ, ᱚᱱᱟᱛᱮ ᱟᱹᱥᱟᱹᱲᱤᱭᱟᱹ ᱵᱚᱸᱜᱟ ᱵᱟᱭ ᱜᱟᱱᱚᱜᱼᱟ᱾ ᱢᱟᱜᱽ ᱪᱟᱸᱫᱚ ᱵᱟᱝ ᱠᱟᱱᱟ, ᱚᱱᱟᱛᱮ ᱢᱟᱜᱽ ᱵᱚᱸᱜᱟ ᱵᱟᱭ ᱜᱟᱱᱚᱜᱼᱟ᱾ ᱪᱟᱸᱫᱚᱭ ᱵᱚᱞᱚ ᱞᱮᱱ ᱮᱱᱟᱝ ᱱᱮᱰᱟ ᱜᱟᱱᱚᱜᱼᱟ, ᱵᱚᱸᱜᱟ ᱜᱟᱱᱚᱜᱼᱟ, ᱮᱱᱮᱡ ᱥᱮᱨᱮᱧ ᱜᱟᱱᱚᱜᱼᱟ᱾ ᱱᱚᱣᱟ ᱯᱩᱥᱴᱟᱹᱣ ᱮᱱᱟ᱾ ᱟᱯᱮᱭᱟᱜ ᱠᱟᱛᱷᱟ ᱞᱮᱠᱟ ᱛᱮᱜᱮ ᱱᱟᱦᱟᱜ ᱤᱧᱤᱧ ᱞᱟᱹᱭᱮᱜᱼᱟ᱾ ᱦᱮᱸ, ᱱᱚᱜᱼᱚᱭ ᱛᱮᱦᱮᱧ ᱡᱟᱦᱟᱸ ᱪᱟᱸᱫᱚᱭ ᱦᱮᱡ ᱟᱠᱟᱱ ᱫᱚ, ᱵᱟ ᱛᱮᱦᱮᱧ ᱡᱟᱦᱟᱸ ᱜᱟᱞᱢᱟᱨᱟᱜ ᱞᱟᱹᱜᱤᱫᱚᱜ ᱠᱟᱱ ᱫᱚᱵᱚ, ᱱᱚᱣᱟ ᱫᱚ ᱱᱟᱦᱟᱜ ᱚᱱᱟ 12 ᱪᱟᱸᱫᱚ ᱵᱷᱤᱛᱟᱹᱨ ᱨᱮ 12 ᱫᱷᱟᱣ ᱵᱚ ᱵᱚᱸᱜᱟᱜ ᱨᱮᱦᱚᱸ ᱜᱮ ᱥᱟᱱᱛᱟᱲ ᱠᱚᱣᱟᱜ ᱫᱚ ᱵᱟᱨᱭᱟ ᱜᱮ ᱯᱟᱨᱟᱵᱽ ᱢᱮᱱᱟᱜᱼᱟ᱾ ᱚᱱᱟ ᱫᱚ ᱵᱟᱦᱟ ᱟᱨ ᱥᱚᱦᱨᱟᱭ᱾ ᱟᱨ ᱦᱟᱱᱟ ᱠᱚᱫᱚ ᱠᱷᱟᱹᱞᱤ ᱥᱩᱢᱟᱹᱫ ᱵᱚᱸᱜᱟ ᱵᱩᱨᱩ ᱜᱮᱵᱚ ᱯᱮᱨᱮᱡ ᱩᱢᱟᱹᱲ ᱠᱚᱣᱟ᱾ ᱚᱱᱟ ᱫᱚ ᱯᱟᱨᱟᱵᱽ ᱫᱚ ᱵᱟᱝ ᱠᱟᱱᱟ᱾ ᱡᱟᱦᱟᱸ ᱵᱟᱦᱟ ᱟᱨ ᱥᱚᱦᱨᱟᱭ ᱪᱷᱟᱰᱟ ᱠᱟᱛᱮ ᱡᱟᱦᱟᱸ ᱮᱴᱟᱜ ᱪᱟᱸᱫᱚ ᱠᱚ ᱡᱟᱦᱟᱸ ᱛᱟᱦᱮᱸᱭᱮᱱ ᱫᱚ, ᱚᱱᱟ ᱪᱟᱸᱫᱚ ᱠᱚᱨᱮ ᱫᱚ ᱵᱚᱸᱜᱟ ᱵᱩᱨᱩ ᱠᱚᱜᱮ ᱯᱮᱨᱮᱡ ᱩᱢᱟᱹᱲᱚᱜᱼᱟ ᱠᱚ᱾ ᱯᱟᱨᱟᱵᱽ ᱫᱚ ᱵᱟᱝ ᱠᱟᱱᱟ᱾ ᱯᱟᱨᱟᱵᱽ ᱚᱠᱟ ᱠᱚ ᱢᱮᱛᱟᱜᱼᱟ? ᱡᱟᱦᱟᱸ ᱡᱚᱛᱚ ᱦᱚᱲ ᱱᱚᱜᱼᱚᱭ ᱵᱚᱱ ᱱᱤᱛᱚᱜ ᱵᱚ ᱢᱮᱱᱮᱫ ᱞᱮᱠᱟ, ᱠᱩᱲᱤ ᱠᱚᱲᱟ ᱜᱤᱫᱽᱨᱟᱹ ᱯᱤᱫᱽᱨᱟᱹ ᱦᱟᱲᱟᱢ ᱦᱚᱲ ᱠᱚ ᱥᱟᱢᱤᱞᱚᱜᱼᱟ ᱟᱨ ᱵᱚᱸᱜᱟ ᱵᱩᱨᱩ ᱦᱩᱭᱩᱜᱼᱟ, ᱡᱚᱢ ᱧᱩ ᱦᱩᱭᱩᱜᱼᱟ, ᱮᱱᱮᱡ ᱥᱮᱨᱮᱧ ᱦᱩᱭᱩᱜᱼᱟ, ᱚᱱᱟ ᱫᱚᱠᱚ ᱢᱮᱛᱟᱜᱼᱟ ᱯᱟᱨᱟᱵᱽ᱾ ᱚᱱᱟ ᱫᱚᱠᱚ ᱢᱮᱛᱟᱜᱼᱟ ᱯᱟᱨᱟᱵᱽ᱾ ᱠᱷᱟᱹᱞᱤ ᱠᱚᱲᱟ ᱥᱩᱢᱩᱝ ᱠᱚ ᱵᱚᱸᱜᱟ ᱠᱮᱜᱼᱟ ᱠᱚ, ᱡᱚᱢ ᱠᱟᱛᱮ ᱠᱚ ᱦᱮᱡ ᱮᱱᱟ, ᱚᱱᱟ ᱫᱚ ᱯᱟᱨᱟᱵᱽ ᱫᱚ ᱵᱟᱝ ᱠᱟᱱᱟ᱾ ᱯᱟᱨᱟᱵᱽ ᱫᱚ ᱚᱠᱟ? ᱵᱚᱸᱜᱟ ᱵᱩᱨᱩᱭᱟᱵᱚ, ᱡᱚᱢ ᱧᱩᱭᱟᱵᱚ, ᱮᱱᱮᱡ ᱥᱮᱨᱮᱧᱟᱵᱚ, ᱢᱟᱱᱮ ᱡᱚᱛᱚ ᱢᱮᱥᱟ ᱞᱮᱠᱷᱟᱱ ᱫᱚ ᱯᱟᱨᱟᱵᱽ᱾ ᱟᱨ ᱡᱚᱛᱚ ᱦᱚᱲ ᱚᱸᱰᱮ ᱫᱚᱠᱚ ᱛᱟᱦᱮᱱᱟ᱾ ᱟᱨ ᱚᱱᱟ ᱵᱟᱨᱭᱟ ᱜᱮ ᱛᱟᱵᱚ ᱟᱵᱚᱣᱟᱜ ᱫᱚ ᱢᱮᱱᱟᱜᱼᱟ, ᱢᱤᱫᱴᱮᱡ ᱫᱚ ᱵᱟᱦᱟ ᱟᱨ ᱢᱤᱫᱴᱮᱡ ᱫᱚ ᱥᱚᱦᱨᱟᱭ᱾ ᱵᱟᱦᱟ ᱫᱚ ᱦᱟᱱᱟ ᱯᱷᱟᱹᱜᱩᱱ ᱵᱚᱸᱜᱟ ᱨᱮ, ᱟᱨ ᱥᱚᱦᱨᱟᱭ ᱫᱚ ᱥᱚᱦᱨᱟᱭ ᱵᱚᱸᱜᱟ ᱨᱮ᱾ ᱱᱤᱭᱟᱹ ᱵᱟᱨᱭᱟ ᱯᱟᱨᱟᱵᱽ ᱛᱟᱵᱚ ᱢᱮᱱᱟᱜᱼᱟ᱾ ᱡᱚᱠᱷᱚᱱ ᱵᱟᱦᱟ ᱠᱟᱛᱷᱟ ᱫᱚ ᱱᱚᱰᱮ ᱫᱚ ᱵᱟᱹᱧ ᱞᱟᱹᱭᱟ, ᱪᱤᱠᱟᱹᱛᱮ ᱥᱚᱦᱨᱟᱭ ᱠᱟᱛᱷᱟ ᱱᱤᱛᱚᱜ ᱥᱚᱦᱨᱟᱭ ᱪᱟᱹᱞᱩ ᱟᱠᱟᱱᱟ, ᱥᱚᱦᱨᱟᱭ ᱚᱠᱛᱚ ᱠᱟᱱᱟ, ᱚᱱᱟᱛᱮ ᱤᱧ ᱠᱷᱟᱴᱚ ᱧᱚᱜ ᱠᱟᱛᱮ ᱱᱟᱦᱟᱜ ᱱᱚᱣᱟ ᱠᱟᱛᱷᱟᱧ ᱞᱟᱹᱭᱟ᱾ ᱱᱚᱜᱼᱚᱭ ᱡᱟᱦᱟᱸ ᱛᱮᱦᱮᱧᱟᱜ ᱫᱤᱱ ᱫᱚ ᱟᱵᱚ ᱡᱚᱛᱚ ᱦᱚᱲ ᱱᱟᱦᱟᱜ ᱢᱮᱱᱟᱜ ᱵᱚᱱᱟ᱾ ᱤᱧ ᱚᱠᱟ ᱠᱚᱨᱮ ᱵᱷᱩᱞᱤᱧ ᱢᱮᱱᱠᱷᱟᱱ ᱫᱚ ᱚᱸᱰᱮ ᱫᱚ ᱵᱟᱝᱟ ᱢᱮᱱ ᱯᱮ, ᱟᱨ ᱴᱷᱤᱠᱤᱧ ᱢᱮᱱᱠᱷᱟᱱ ᱫᱚ ᱦᱳᱭ᱾ ᱦᱳᱭ ᱪᱮ? ᱛᱮᱦᱮᱧᱟᱜ ᱫᱤᱱ ᱫᱚ ᱪᱮᱫ ᱪᱟᱸᱫᱚ ᱠᱟᱱᱟ ᱞᱟᱹᱭ ᱯᱮ? ᱛᱮᱦᱮᱧ ᱫᱟᱸᱥᱟᱭ ᱵᱚᱸᱜᱟ ᱧᱤᱨ ᱠᱟᱱᱟ᱾ ᱩᱢᱟᱹᱥ ᱠᱟᱱᱟ᱾ ᱦᱳᱭ, ᱵᱟᱝᱟ, ᱴᱷᱤᱠ ᱜᱮᱭᱟ, ᱵᱟᱝ, ᱩᱢᱟᱹᱥ ᱠᱟᱛᱷᱟ ᱫᱚ ᱵᱟᱹᱧ ᱞᱟᱹᱭᱮᱜᱼᱟ, ᱪᱟᱸᱫᱚ ᱠᱟᱛᱷᱟᱧ ᱞᱟᱹᱭᱮᱜᱼᱟ᱾ ᱦᱮᱸ? ᱮᱱᱟᱝ, ᱵᱟᱝ, ᱱᱟᱥᱮᱱᱟᱜ, ᱮᱱᱟᱝ ᱨᱤᱧ ᱞᱟᱹᱭ ᱠᱮᱜᱼᱟ, ᱢᱤᱫᱴᱮᱡ ᱪᱟᱸᱫᱚ ᱫᱚ ᱢᱩᱞᱩᱜ ᱠᱷᱚᱱ ᱧᱤᱨ ᱫᱷᱟᱹᱨᱤᱡ ᱮᱱᱟᱝ ᱢᱤᱫᱴᱮᱡ ᱪᱟᱸᱫᱚᱭ ᱛᱟᱦᱮᱱ ᱠᱟᱱᱟ᱾ ᱚᱱᱮᱧ ᱮᱦᱚᱵ ᱟᱠᱟᱫ᱾ ᱮᱱᱠᱷᱟᱱ ᱡᱚᱠᱷᱚᱱ ᱛᱮᱦᱮᱧ ᱦᱚᱸ ᱟᱹᱣᱨᱤ ᱧᱤᱨᱟᱭ, ᱛᱮᱦᱮᱧ ᱦᱚᱸ ᱟᱹᱣᱨᱤ ᱧᱤᱨᱟᱭ, ᱜᱟᱯᱟᱭ ᱧᱤᱨᱟ᱾ ᱵᱩᱡᱷᱟᱹᱣᱮᱫᱼᱟ ᱛᱚᱯᱮ? 21 ᱛᱟᱹᱨᱤᱠᱷ ᱪᱮ ᱛᱮᱦᱮᱧ? 21 ᱛᱟᱹᱨᱤᱠᱷ ᱟᱢᱵᱟᱵᱟᱹᱥᱭᱟᱹ, ᱜᱟᱯᱟᱭ ᱧᱤᱨᱟ᱾ ᱮᱱᱠᱷᱟᱱ ᱫᱚ ᱱᱩᱭ ᱫᱚ ᱚᱠᱟ ᱪᱟᱸᱫᱚ ᱠᱟᱱᱟᱭ? ᱛᱮᱬᱩ ᱟᱵᱚ ᱫᱚ ᱚᱱᱟ ᱟᱢᱵᱟᱵᱟᱹᱥᱭᱟᱹ ᱠᱟᱛᱷᱟ ᱵᱟᱵᱚ ᱪᱟᱞᱟᱜᱼᱟ᱾ ᱟᱵᱚ ᱫᱚ ᱚᱱᱟ ᱢᱩᱞᱩᱜ ᱠᱷᱚᱱ ᱟᱯᱮ ᱟᱯᱮ ᱟᱞᱚᱯᱮ ᱠᱟᱛᱷᱟᱜ, ᱟᱯᱮ ᱟᱯᱮ ᱟᱞᱚᱯᱮ ᱠᱟᱛᱷᱟᱜ, ᱤᱧ ᱥᱟᱞᱟᱜ ᱠᱟᱛᱷᱟᱜ ᱯᱮ᱾ ᱤᱧᱟᱹᱜ ᱢᱮᱱ ᱫᱚ ᱢᱩᱞᱩᱜ ᱠᱷᱚᱱ ᱟᱢᱵᱟᱵᱟᱹᱥᱭᱟᱹ ᱫᱚ ᱢᱤᱫ ᱪᱟᱸᱫᱚ ᱠᱟᱱᱟᱭ, ᱯᱩᱥᱴᱟᱹᱣ ᱮᱱᱟ ᱯᱮ? ᱟᱨ ᱡᱮᱦᱮᱛᱩ ᱜᱟᱯᱟᱭ ᱧᱤᱨᱟ, ᱮᱱᱠᱷᱟᱱ ᱱᱩᱭ ᱫᱚ ᱚᱠᱟ ᱪᱟᱸᱫᱚ ᱠᱟᱱᱟᱭ? ᱫᱟᱸᱥᱟᱭ ᱪᱟᱸᱫᱚ ᱠᱟᱱᱟᱭ᱾ ᱱᱩᱭ ᱫᱚ ᱫᱟᱸᱥᱟᱭ ᱪᱟᱸᱫᱚ ᱠᱟᱱᱟᱭ᱾ ᱜᱟᱯᱟ ᱧᱤᱨ ᱫᱷᱟᱹᱨᱤᱡ ᱦᱚᱸ ᱫᱟᱸᱥᱟᱭ ᱪᱟᱸᱫᱚ ᱜᱮ᱾ ᱢᱩᱞᱩᱜ ᱞᱮᱱ ᱮᱱᱟᱝ ᱮ ᱥᱚᱦᱨᱟᱭ ᱪᱟᱸᱫᱚᱭ ᱦᱤᱡᱩᱜᱼᱟ᱾ ᱢᱮᱭᱟᱝ ᱮᱱᱟᱝ ᱥᱚᱦᱨᱟᱭ ᱪᱟᱸᱫᱚᱭ ᱵᱚᱞᱚᱱᱟ᱾ ᱜᱟᱯᱟ ᱫᱷᱟᱹᱨᱤᱡ ᱫᱚ ᱫᱟᱸᱥᱟᱭ ᱪᱟᱸᱫᱚ ᱜᱮ᱾ ᱮᱱᱠᱷᱟᱱ ᱱᱚᱜᱼᱚᱭ ᱡᱟᱦᱟᱸ ᱫᱟᱸᱥᱟᱭ ᱪᱟᱸᱫᱚ ᱠᱟᱱᱟᱭ, ᱱᱚᱜᱼᱚ ᱱᱚᱰᱮ ᱟᱵᱚᱨᱤᱱ ᱦᱚᱲ ᱠᱚᱵᱚ ᱯᱟᱨᱟᱵᱽ ᱦᱮᱡ ᱟᱠᱟᱱᱟ ᱵᱟ ᱯᱟᱹᱨᱠᱟᱹᱣ ᱦᱮᱡ ᱟᱠᱟᱱᱟ ᱥᱚᱦᱨᱟᱭ ᱵᱚᱸᱜᱟ᱾ ᱵᱩᱡᱷᱟᱹᱣᱮᱫᱼᱟ ᱯᱮ? ᱟᱯᱮ ᱫᱚ ᱵᱟᱹᱧ ᱫᱳᱥᱮᱫ ᱯᱮᱭᱟ ᱡᱮ ᱤᱧ ᱦᱚᱸ ᱟᱞᱚᱯᱮ ᱫᱳᱥᱤᱧᱟ᱾ ᱟᱵᱚᱨᱤᱱ ᱦᱚᱲ, ᱢᱟᱱᱮ ᱥᱟᱱᱛᱟᱲ ᱞᱟᱲᱠᱟ ᱡᱟᱦᱟᱸ ᱜᱮ ᱢᱮᱱᱟᱜ ᱠᱚ, ᱛᱤᱥ ᱵᱚ ᱯᱟᱨᱟᱵᱽ ᱦᱮᱡ ᱟᱠᱟᱱᱟ? ᱚᱱᱟ ᱫᱟᱸᱥᱟᱭ ᱵᱚᱸᱜᱟ ᱟᱢᱵᱟᱵᱟᱹᱥᱭᱟᱹ ᱨᱮ᱾ ᱤᱠᱷᱟᱹᱱ ᱟᱵᱚ ᱞᱮᱠᱟ ᱛᱮᱫᱚ ᱟᱵᱚ ᱫᱚ ᱵᱟᱵᱚ ᱵᱟᱲᱟᱭᱟ᱾ ᱱᱩᱠᱩ ᱡᱟᱦᱟᱸ ᱪᱷᱟᱹᱛᱤᱠ ᱠᱚᱠᱚ ᱱᱮᱰᱟ ᱟᱠᱟᱜᱼᱟ ᱠᱟᱹᱲᱤ ᱯᱩᱡᱟ, ᱟᱵᱚ ᱫᱚ ᱠᱟᱹᱲᱤ ᱯᱩᱡᱟ ᱨᱮ ᱵᱚᱸᱜᱟ ᱵᱚ ᱪᱷᱩᱴᱟᱹᱣ᱾ ᱱᱚᱜᱼᱚ ᱱᱟ ᱠᱷᱟᱱ ᱫᱚ ᱯᱩᱨᱟᱹ ᱵᱚ ᱯᱩᱥᱴᱟᱹᱜᱼᱟ᱾ ᱠᱟᱹᱲᱤ ᱯᱩᱡᱟ ᱠᱷᱟᱱ ᱫᱚ ᱯᱩᱨᱟᱹ ᱵᱚ ᱯᱩᱥᱴᱟᱹᱜᱼᱟ, ᱱᱚᱰᱮ ᱦᱚᱸᱞᱮ ᱥᱚᱦᱨᱟᱭᱚᱜ ᱠᱟᱱᱟ᱾ ᱟᱫᱚ ᱪᱟᱸᱫᱚ ᱫᱚ ᱞᱮᱠᱷᱟ ᱛᱮᱠᱷᱟᱱ ᱦᱤᱥᱟᱹᱵᱮ ᱠᱷᱟᱱ ᱱᱩᱭ ᱫᱚ ᱫᱟᱸᱥᱟᱭ ᱪᱟᱸᱫᱚ ᱠᱟᱱᱟᱭ᱾ ᱟᱨ ᱱᱚᱰᱮ ᱟᱵᱚ ᱵᱚ ᱯᱟᱨᱟᱵᱚᱜ ᱠᱟᱱᱟ ᱪᱮᱫ? ᱥᱚᱦᱨᱟᱭ᱾ ᱱᱚᱜᱼᱚ ᱱᱚᱣᱟ ᱠᱟᱛᱷᱟ ᱜᱮ ᱱᱟᱦᱟᱜ ᱵᱟᱭ ᱜᱟᱱᱚᱜ ᱠᱟᱱᱟ᱾ ᱢᱟᱱᱮ ᱫᱟᱸᱥᱟᱭ ᱪᱟᱸᱫᱚ ᱨᱮ ᱡᱩᱫᱤᱢ ᱵᱚᱸᱜᱟᱜ ᱠᱟᱱᱟ, ᱮᱱᱠᱷᱟᱱ ᱫᱟᱸᱥᱟᱭ ᱦᱩᱱᱟᱹᱝ ᱵᱚ ᱢᱮᱱ ᱠᱷᱟᱱ ᱫᱚ ᱚᱱᱟ ᱫᱚ ᱴᱷᱤᱠ ᱜᱮᱭᱟ᱾ ᱚᱱᱟ ᱫᱚ ᱴᱷᱤᱠ ᱜᱮᱭᱟ, ᱵᱷᱩᱞ ᱜᱮ ᱵᱟᱹᱱᱩᱜᱼᱟ᱾ ᱤᱠᱷᱟᱹᱱ ᱫᱟᱸᱥᱟᱭ ᱪᱟᱸᱫᱚ ᱠᱟᱱᱟᱭ, ᱟᱵᱚ ᱥᱚᱦᱨᱟᱭ ᱵᱚ ᱵᱚᱸᱜᱟᱜ ᱠᱟᱱᱟ, ᱱᱚᱜᱼᱚ ᱱᱚᱰᱮ ᱜᱮ ᱵᱷᱩᱞ ᱫᱚ ᱦᱩᱭᱩᱜ ᱠᱟᱱᱟ᱾ ᱡᱩᱫᱤ ᱥᱚᱦᱨᱟᱭ ᱧᱩᱛᱩᱢᱟᱱ ᱢᱤᱫ ᱪᱟᱸᱫᱚ ᱦᱩᱱᱟᱹᱝ ᱵᱟᱭ ᱛᱟᱦᱮᱱ, ᱱᱚᱣᱟ ᱫᱟᱸᱥᱟᱭ ᱛᱟᱭᱚᱢ ᱡᱟᱦᱟᱸ ᱱᱟᱦᱟᱜ ᱦᱤᱡᱩᱜᱼᱟ, ᱩᱱᱤ ᱢᱟ ᱥᱚᱦᱨᱟᱭ ᱪᱟᱸᱫᱚ ᱠᱟᱱᱟ, ᱚᱱᱟ ᱪᱟᱸᱫᱚ ᱧᱩᱛᱩᱢ ᱦᱩᱱᱟᱹᱝ ᱵᱟᱭ ᱛᱟᱦᱮᱱ, ᱮᱱᱠᱷᱟᱱ ᱫᱚ ᱯᱟᱞᱮ ᱤᱫᱩ ᱜᱟᱱ ᱠᱚᱜ ᱜᱮᱪᱚᱝ᱾ ᱦᱳᱭ, ᱮᱱᱠᱷᱟᱱ ᱱᱚᱜᱼᱚᱭ ᱨᱚᱲ, ᱦᱳᱭ, ᱟᱸᱡᱚᱢ ᱯᱮ, ᱱᱚᱜᱼᱚᱭ ᱨᱚᱲ, ᱟᱯᱮ ᱟᱞᱚᱯᱮ ᱜᱟᱞᱢᱟᱨᱟᱜᱼᱟ, ᱤᱧ ᱞᱟᱹᱭᱟᱫ ᱯᱮᱭᱟ, ᱨᱚᱲ ᱟᱨ ᱱᱚᱜᱼᱚᱭ ᱛᱟᱵᱚ ᱠᱟᱹᱢᱤ ᱵᱟᱭ ᱜᱟᱯᱟᱱ ᱠᱟᱱᱟ᱾ ᱪᱟᱸᱫᱚ ᱫᱚ ᱠᱷᱟᱡ ᱫᱟᱸᱥᱟᱭ, ᱠᱟᱹᱢᱤ ᱠᱟᱱᱟ ᱵᱚ ᱥᱚᱦᱨᱟᱭ᱾ ᱟᱨ ᱚᱠᱚᱭᱟᱜ ᱛᱟᱲᱟᱢ ᱠᱟᱛᱮ? ᱦᱟᱹᱱᱤ ᱱᱤ ᱠᱟᱹᱲᱤ ᱯᱩᱡᱟᱹ ᱦᱟᱜ ᱛᱟᱲᱟᱢ ᱠᱟᱛᱮ᱾ ᱟᱡ ᱡᱟᱦᱟᱸ ᱛᱤᱥᱮ ᱠᱟᱹᱲᱤ ᱯᱩᱡᱟᱹᱜᱼᱟ, ᱟᱢ ᱩᱱᱤᱭᱟᱜ ᱛᱟᱲᱟᱢ ᱠᱟᱛᱮ ᱱᱟᱦᱟᱜ ᱮᱢ ᱥᱚᱦᱨᱟᱭᱚᱜ ᱠᱟᱱᱟ᱾ ᱱᱚᱜᱼᱚ ᱱᱚᱣᱟ ᱵᱟᱭ ᱜᱟᱯᱟᱱ ᱠᱟᱱᱟ᱾ ᱟᱨ ᱟᱵᱚᱨᱤᱱ ᱦᱟᱯᱲᱟᱢ ᱠᱚᱫᱚ ᱱᱚᱣᱟ ᱠᱚ ᱞᱟᱹᱭ ᱟᱠᱟᱫᱼᱟ, ᱵᱚᱸᱜᱟ ᱵᱩᱨᱩ ᱨᱮᱭᱟᱜ ᱥᱮᱨᱣᱟ ᱫᱚ ᱢᱩᱞᱩᱜ ᱠᱷᱚᱱ ᱠᱩᱱᱟᱹᱢᱤ ᱵᱷᱤᱛᱨᱤ ᱨᱮ ᱱᱟᱯᱟᱭᱟᱜ ᱥᱟᱨ ᱥᱟᱹᱜᱩᱱ ᱠᱟᱹᱢᱤ, ᱵᱚᱸᱜᱟ ᱵᱩᱨᱩ ᱠᱟᱹᱢᱤ ᱫᱚ ᱥᱟᱹᱛ ᱨᱮᱭᱟᱜ ᱠᱟᱛᱷᱟ᱾ ᱢᱩᱞᱩᱜ ᱠᱷᱚᱱ ᱠᱩᱱᱟᱹᱢᱤ ᱵᱷᱤᱛᱨᱤ ᱨᱮ᱾ ᱚᱱᱟ ᱛᱮᱜᱮ ᱡᱟᱦᱟᱸ ᱛᱤᱥ ᱵᱟᱹᱦᱩ ᱧᱮᱞ ᱱᱟᱣᱟ ᱛᱮᱵᱚ ᱪᱟᱞᱟᱜᱼᱟ, ᱢᱩᱞᱩᱜ ᱠᱷᱚᱱ ᱠᱩᱱᱟᱹᱢᱤ ᱵᱷᱤᱛᱨᱤ ᱨᱮᱜᱮ ᱠᱚ ᱪᱟᱞᱟᱜᱼᱟ᱾ ᱮᱛᱚᱦᱚᱵ ᱡᱟᱦᱟᱸ ᱛᱤᱱᱟᱹᱜ ᱱᱟᱣᱟ ᱚᱲᱟᱜ ᱵᱚ ᱵᱮᱱᱟᱣᱟ, ᱢᱤᱫᱴᱟᱹᱜ ᱠᱷᱩᱱᱴᱤ ᱫᱚ ᱚᱱᱟ ᱢᱩᱞᱩᱜ ᱠᱷᱚᱱ ᱠᱩᱱᱟᱹᱢᱤ ᱵᱷᱤᱛᱨᱤ ᱨᱮᱠᱚ ᱵᱤᱫ ᱢᱟᱲᱟᱝᱟ, ᱡᱟᱦᱟᱸ ᱛᱤᱥ ᱜᱮ ᱦᱟᱱᱛᱮ ᱫᱚ ᱯᱩᱨᱟᱹᱣ᱾ ᱡᱟᱦᱟᱸ ᱦᱩᱲᱩ ᱠᱚᱵᱚ ᱢᱩᱴ ᱛᱟᱦᱮᱸᱫ ᱫᱚ ᱯᱟᱹᱦᱤᱞ, ᱚᱱᱟ ᱢᱩᱞᱩᱜ ᱠᱷᱚᱱ ᱠᱩᱱᱟᱹᱢᱤ ᱵᱷᱤᱛᱨᱤ ᱨᱮᱜᱮ ᱠᱚ ᱢᱩᱴᱟ᱾ ᱟᱨ ᱡᱟᱦᱟᱸ ᱵᱟᱸᱫᱤ ᱛᱟᱵᱚ ᱛᱟᱦᱮᱸ ᱫᱚ, ᱰᱷᱩᱞᱟᱹ ᱵᱟᱸᱫᱤ, ᱚᱱᱟ ᱡᱟᱦᱟᱸ ᱠᱚ ᱵᱚᱜᱚᱡᱟ ᱪᱮ ᱠᱚ ᱟᱞᱜᱟᱭᱟ, ᱚᱱᱟ ᱫᱚ ᱢᱩᱞᱩᱜ ᱠᱷᱚᱱ ᱠᱩᱱᱟᱹᱢᱤ ᱵᱷᱤᱛᱨᱤ ᱨᱮᱜᱮ ᱠᱚ ᱟᱞᱜᱟᱭ ᱛᱟᱦᱮᱸᱫ᱾ ᱚᱱᱠᱟᱜᱮ ᱟᱭᱳ ᱦᱚᱲ ᱠᱚᱦᱚᱸ ᱡᱟᱦᱟᱸ ᱪᱩᱞᱦᱟᱹ ᱦᱟᱥᱟ ᱠᱚ ᱵᱮᱱᱟᱣ ᱫᱚ, ᱪᱩᱞᱦᱟᱹ ᱦᱟᱥᱟ ᱠᱚ ᱟᱹᱜᱩᱭᱟ, ᱩᱱᱠᱩ ᱢᱩᱞᱩᱜ ᱠᱷᱚᱱ ᱠᱩᱱᱟᱹᱢᱤ ᱵᱷᱤᱛᱨᱤ ᱨᱮᱜᱮ ᱟᱹᱜᱩ ᱠᱟᱛᱮ ᱪᱩᱞᱦᱟᱹ ᱠᱚ ᱵᱮᱱᱟᱣᱟ, ᱠᱮᱪᱟᱜ ᱠᱟᱛᱮ ᱫᱚ ᱵᱟᱝ᱾ ᱱᱚᱣᱟ ᱫᱚ ᱦᱟᱯᱲᱟᱢ ᱠᱚᱣᱟᱜ ᱯᱟᱭᱛᱟᱨ ᱠᱟᱱᱟ᱾ ᱪᱮᱫ? ᱠᱩᱱᱟᱹᱢᱤ ᱠᱮᱪᱟᱜ ᱠᱷᱚᱱ ᱡᱩᱫᱤ ᱦᱟᱱᱛᱮᱢ ᱮᱦᱚᱵᱟ ᱠᱟᱹᱢᱤ, ᱚᱱᱟ ᱠᱟᱹᱢᱤ ᱫᱚ ᱛᱟᱢ ᱠᱮᱪᱟᱜ ᱠᱮᱪᱟᱜ ᱜᱮ ᱪᱟᱞᱟᱜᱼᱟ᱾ ᱯᱩᱨᱟᱹᱜᱼᱟ ᱪᱮ ᱵᱟᱭ ᱯᱩᱨᱟᱹᱜᱼᱟ, ᱱᱚᱣᱟ ᱫᱚ ᱯᱟᱹᱛᱭᱟᱹᱣ ᱵᱟᱹᱱᱩᱜᱼᱟ᱾ ᱟᱨ ᱟᱢᱵᱟᱵᱟᱹᱥᱭᱟᱹ ᱫᱚᱠᱚ ᱞᱟᱹᱭᱟ ᱚᱥᱟᱹᱜᱩᱱ ᱫᱤᱱ ᱠᱟᱱᱟ᱾ ᱟᱢᱵᱟᱵᱟᱹᱥᱭᱟᱹ ᱫᱚ ᱪᱮᱫ ᱠᱚ ᱢᱮᱱᱟ? ᱚᱥᱟᱹᱜᱩᱱ ᱫᱤᱱ ᱠᱟᱱᱟ᱾ ᱵᱟᱹᱦᱩ ᱧᱮᱞ ᱠᱚ ᱪᱮ ᱚᱱᱟ ᱥᱟᱨ ᱥᱟᱹᱜᱩᱱ ᱠᱟᱹᱢᱤ ᱫᱚ ᱵᱟᱠᱚ ᱠᱟᱹᱢᱤᱭᱟ᱾ ᱚᱥᱟᱹᱜᱩᱱ ᱫᱤᱱ ᱠᱟᱱᱟ ᱠᱚ ᱢᱮᱱᱟ᱾ ᱟᱨ ᱚᱱᱟ ᱡᱚᱦᱚᱜ ᱫᱚ ᱪᱮᱫ ᱠᱚᱠᱚ ᱠᱟᱹᱢᱤᱭᱟ? ᱡᱟᱦᱟᱸ ᱵᱟᱹᱲᱤᱡᱟᱜ ᱠᱚ ᱠᱟᱹᱢᱤᱭᱟ᱾ ᱵᱟᱹᱲᱤᱡᱟᱜ ᱫᱚ ᱢᱮᱱ ᱫᱚ ᱪᱮᱫ? ᱱᱩᱠᱩ ᱰᱟᱹᱱ ᱠᱚ, ᱵᱷᱩᱛ ᱠᱚ, ᱪᱩᱨᱜᱩᱲᱤ ᱠᱚ, ᱠᱩᱸᱫᱽᱨᱟᱹ ᱠᱚ, ᱱᱩᱠᱩ ᱠᱚᱠᱚ ᱪᱷᱟᱰᱟᱣ ᱠᱚᱣᱟ᱾ ᱚᱱᱟ ᱫᱚ ᱯᱟᱹᱴᱭᱟᱹ ᱨᱮ ᱤᱫᱤ ᱠᱟᱛᱮ ᱠᱚ ᱪᱷᱟᱰᱟᱣ ᱠᱚᱣᱟ᱾ ᱚᱱᱟ ᱵᱮᱥᱟᱜ ᱫᱚ ᱩᱱ ᱡᱚᱦᱚᱜ ᱫᱚ ᱵᱟᱠᱚ ᱠᱟᱹᱢᱤᱭᱟ, ᱵᱟᱹᱲᱤᱡᱟᱜ ᱠᱚ ᱠᱟᱹᱢᱤᱭᱟ᱾ ᱡᱚᱠᱷᱚᱱ ᱟᱵᱚ ᱢᱤᱫᱴᱟᱝ ᱯᱟᱨᱟᱵᱽ ᱞᱮᱠᱟᱱᱟᱜ ᱵᱚ ᱠᱟᱹᱢᱤ ᱠᱟᱱᱟ, ᱵᱟ ᱵᱚᱸᱜᱟ ᱵᱩᱨᱩ ᱵᱚ ᱠᱟᱹᱢᱤ ᱠᱟᱱᱟ, ᱵᱮᱥᱟᱜ ᱡᱚᱛᱚ ᱦᱚᱲ ᱛᱮᱵᱚ ᱠᱟᱹᱢᱤ ᱠᱟᱱᱟ, ᱠᱷᱟᱱ ᱱᱚᱜᱼᱚᱭ ᱡᱮ ᱟᱢᱵᱟᱵᱟᱹᱥᱭᱟᱹ ᱨᱮᱵᱚ ᱢᱟᱱᱟᱣᱮᱫ ᱫᱚ, ᱱᱚᱣᱟ ᱛᱤᱱᱟᱹᱜ ᱴᱷᱤᱠᱚᱜ ᱠᱟᱱᱟ? ᱦᱟᱱᱟ ᱦᱟᱯᱲᱟᱢ ᱠᱚᱣᱟᱜ ᱯᱟᱭᱛᱟᱨ ᱟᱨ ᱱᱚᱜᱼᱚᱭ ᱟᱵᱚ ᱵᱚ ᱯᱟᱹᱨᱠᱟᱹᱣ ᱦᱮᱡ ᱟᱠᱟᱱ ᱵᱚᱸᱜᱟ᱾ ᱜᱟᱱᱚᱜ ᱠᱟᱱᱟ? ᱵᱟᱭ ᱜᱟᱱᱚᱜ ᱠᱟᱱᱟ᱾ ᱮᱱᱟᱝ ᱢᱟ ᱪᱟᱸᱫᱚ ᱞᱮᱠᱷᱟᱛᱮ ᱵᱟᱭ ᱜᱟᱱ ᱞᱮᱱᱟ, ᱱᱤᱛᱚᱜ ᱢᱟ ᱠᱟᱹᱢᱤ ᱞᱮᱠᱟᱛᱮ ᱵᱟᱭ ᱜᱟᱱ ᱞᱮᱱᱟ᱾ ᱫᱚᱥᱟᱨ, ᱦᱟᱯᱲᱟᱢ ᱠᱚᱠᱚ ᱞᱟᱹᱭᱟ, ᱚᱱᱟ ᱟᱢᱵᱟᱵᱟᱹᱥᱭᱟᱹ ᱢᱟᱱᱮ ᱛᱟᱞᱟ ᱨᱮᱫᱚ ᱡᱟᱦᱟᱸ ᱦᱟᱺᱰᱤᱢ ᱦᱟᱹᱨ ᱠᱟᱜᱼᱟ, ᱚᱱᱟ ᱫᱚ ᱵᱟᱨ ᱪᱟᱸᱫᱚ ᱦᱩᱭᱩᱜᱼᱟ᱾ ᱟᱨ ᱵᱟᱨ ᱪᱟᱸᱫᱚ ᱨᱮᱭᱟᱜ ᱦᱟᱺᱰᱤ ᱵᱚᱸᱜᱟ ᱨᱮᱫᱚ ᱵᱟᱭ ᱜᱟᱱᱚᱜᱼᱟ᱾ ᱢᱟᱱᱮ ᱱᱟᱣᱟ ᱪᱟᱸᱫᱚ ᱟᱨᱦᱚᱸ ᱱᱟᱣᱟ ᱪᱟᱸᱫᱚ, ᱚᱱᱟ ᱵᱟᱨ ᱪᱟᱸᱫᱚ ᱢᱮᱥᱟ ᱞᱮᱱᱠᱷᱟᱱ ᱚᱱᱟ ᱦᱟᱺᱰᱤ ᱵᱚᱸᱜᱟ ᱵᱟᱭ ᱜᱟᱱᱚᱜᱼᱟ᱾ ᱟᱫᱚ ᱟᱵᱚ ᱡᱟᱦᱟᱸ ᱱᱚᱜᱼᱚᱭ ᱱᱟᱦᱟᱜ ᱡᱟᱦᱟᱸ ᱥᱚᱦᱨᱟᱭ ᱨᱮᱵᱚ ᱵᱚᱸᱜᱟᱭᱮᱫ ᱫᱚ, ᱚᱱᱟ ᱟᱢᱵᱟᱵᱟᱹᱥᱭᱟᱹ ᱨᱮ, ᱚᱱᱟ ᱫᱚ ᱛᱤᱥ ᱵᱚ ᱦᱟᱹᱨ ᱠᱟᱜ ᱠᱟᱱᱟ? ᱦᱚᱞᱟ ᱢᱟᱦᱫᱮᱨ ᱨᱮᱵᱚ ᱦᱟᱹᱨ ᱠᱟᱜᱼᱟ, ᱚᱱᱟ ᱛᱮᱜᱮ ᱥᱮ ᱜᱟᱯᱟ ᱵᱚ ᱵᱚᱸᱜᱟᱜᱼᱟ᱾ ᱦᱚᱞᱟ ᱢᱟᱦᱫᱮᱨ ᱨᱮ᱾ ᱟᱨᱦᱚᱸ ᱜᱟᱯᱟ ᱛᱟᱭᱚᱢ ᱢᱮᱭᱟᱝ ᱮᱸᱫᱽᱨᱟᱭ ᱫᱚ ᱪᱮᱫ ᱦᱩᱭᱩᱜᱼᱟ? ᱚᱱᱟ ᱜᱚᱲᱟ ᱵᱚᱸᱜᱟ ᱠᱚ, ᱚᱱᱟ ᱠᱷᱩᱱᱴᱟᱹᱣ ᱠᱚ, ᱮᱱᱠᱷᱟᱱ ᱩᱱᱤ ᱫᱚ ᱟᱨᱦᱚᱸ ᱦᱟᱱᱟ ᱪᱟᱸᱫᱚᱭ ᱵᱚᱞᱚᱭᱟ᱾ ᱟᱢᱵᱟᱵᱟᱹᱥᱭᱟᱹᱭ ᱞᱮᱵᱮᱫ ᱯᱟᱨᱚᱢ ᱠᱮᱫᱮᱭᱟ᱾ ᱟᱫᱚ ᱦᱟᱯᱲᱟᱢ ᱠᱚᱠᱚ ᱞᱟᱹᱭᱟ, ᱚᱱᱟ ᱵᱟᱨ ᱪᱟᱸᱫᱚ ᱨᱮᱭᱟᱜ ᱦᱟᱺᱰᱤ ᱫᱚ ᱵᱚᱸᱜᱟ ᱨᱮᱫᱚ ᱵᱟᱭ ᱜᱟᱱᱚᱜᱼᱟ᱾ ᱤᱠᱷᱟᱹᱱ ᱟᱵᱚ ᱱᱚᱣᱟ ᱠᱚ ᱵᱟᱵᱚ ᱵᱟᱲᱟᱭ ᱛᱤᱭᱳᱜ ᱫᱟᱲᱮᱭᱟᱜ ᱠᱟᱱᱟ, ᱪᱮᱫ ᱠᱚ ᱦᱟᱯᱲᱟᱢ ᱠᱚᱠᱚ ᱞᱟᱹᱭ ᱟᱠᱟᱫ ᱞᱮᱭᱟ ᱵᱟ ᱪᱮᱫ ᱠᱚᱠᱚ ᱩᱫᱩᱜ ᱦᱚᱴᱚ ᱟᱠᱟᱫ ᱞᱮᱭᱟ, ᱡᱮᱦᱮᱛᱩ ᱱᱚᱣᱟ ᱪᱟᱨᱪᱟ ᱜᱮ ᱵᱟᱭ ᱦᱩᱭᱩᱜᱼᱟ ᱪᱮ, ᱫᱩᱲᱩᱵ ᱠᱟᱛᱮ ᱟᱭᱳ ᱠᱚ ᱜᱤᱫᱽᱨᱟᱹ ᱠᱚ ᱪᱮ ᱵᱟᱵᱟ ᱠᱚ ᱥᱟᱞᱟᱜ ᱪᱟᱨᱪᱟ ᱜᱮ ᱵᱟᱭ ᱦᱩᱭᱩᱜᱼᱟ᱾ ᱮᱱᱠᱷᱟᱱ ᱫᱚ ᱡᱟᱦᱟᱸᱢ ᱧᱮᱞ ᱟᱠᱟᱫᱼᱟ, ᱟᱫᱚ ᱚᱱᱟᱜᱮᱢ ᱯᱚᱦᱚᱴ ᱟᱠᱟᱫᱼᱟ᱾ ᱟᱫᱚ ᱜᱟᱱᱚᱜ ᱜᱮᱭᱟ ᱭᱟ ᱢᱮᱱ ᱠᱮᱫ ᱠᱷᱟᱱ ᱜᱮ ᱜᱟᱱᱚᱜ ᱜᱮᱭᱟ, ᱪᱟᱹᱞᱩ ᱟᱠᱟᱱᱟ, ᱜᱟᱱᱚᱜ ᱠᱟᱱ ᱜᱮᱭᱟ᱾ ᱱᱚᱜᱼᱚ ᱱᱚᱣᱟ ᱠᱚ ᱡᱚᱠᱷᱚᱱ ᱠᱚ ᱧᱮᱞᱮᱜᱼᱟ ᱵᱟᱭ ᱜᱟᱱᱚᱜ ᱠᱟᱱᱟ, ᱚᱱᱟᱛᱮ ᱪᱮᱫ ᱪᱤᱠᱟᱹᱭᱮᱱᱟ? 1977 ᱨᱮ, ᱱᱚᱣᱟ ᱩᱭᱦᱟᱹᱨ ᱠᱟᱜ ᱯᱮ, ᱵᱮᱛᱠᱩᱸᱫᱽᱨᱤ ᱰᱟᱹᱦᱤ ᱨᱮ ᱵᱷᱟᱨᱚᱛ ᱡᱟᱠᱟᱛ ᱨᱤᱱ ᱥᱟᱱᱛᱟᱲ ᱠᱚ ᱡᱟᱣᱨᱟ ᱞᱮᱱ ᱛᱟᱦᱮᱸᱫ ᱟᱨ ᱚᱸᱰᱮ ᱜᱮ ᱱᱚᱣᱟ ᱯᱟᱨᱟᱵᱽ ᱯᱩᱱᱟᱹᱭ ᱠᱚᱨᱮᱱᱟᱜ ᱱᱮᱸᱰᱟ ᱜᱚᱸᱰᱟ ᱠᱚᱠᱚ ᱴᱷᱟᱹᱣᱠᱟᱹ ᱟᱠᱟᱫᱼᱟ᱾ ᱟᱞᱚᱯᱮ ᱵᱷᱟᱹᱵᱤᱭᱟ ᱱᱚᱣᱟ ᱫᱚ ᱦᱩᱨᱥᱤ ᱟᱡᱟᱜ ᱢᱚᱪᱟ ᱠᱷᱚᱱᱮ ᱢᱮᱱᱮᱜᱼᱟ᱾ ᱢᱚᱴᱮ ᱵᱟᱝ᱾ ᱚᱸᱰᱮ ᱡᱟᱦᱟᱸ ᱚᱞ ᱛᱚᱞ ᱛᱮ ᱢᱮᱱᱟᱜᱼᱟ, ᱚᱱᱟ ᱠᱟᱛᱷᱟᱧ ᱞᱟᱹᱭ ᱟᱯᱮ ᱠᱟᱱᱟ᱾ ᱡᱚᱠᱷᱚᱱ ᱟᱯᱮ ᱦᱚᱸ ᱚᱸᱰᱮ ᱠᱟᱛᱷᱟ ᱵᱟᱯᱮ ᱟᱸᱡᱚᱢ ᱟᱠᱟᱫ, ᱵᱮᱛᱠᱩᱸᱫᱽᱨᱤ ᱰᱟᱹᱦᱤ ᱠᱟᱛᱷᱟ, ᱪᱮ ᱵᱟᱯᱮ ᱧᱮᱞ ᱛᱤᱭᱳᱜ ᱟᱠᱟᱫ, ᱤᱧ ᱦᱚᱸ ᱵᱟᱹᱧ ᱧᱮᱞ ᱛᱤᱭᱳᱜ ᱟᱠᱟᱫ, ᱟᱫᱚ ᱚᱞ ᱛᱚᱞ ᱛᱮ ᱢᱮᱱᱟᱜᱼᱟ, ᱚᱱᱟᱜᱮ ᱡᱟᱦᱟᱱᱟᱜ ᱯᱟᱲᱦᱟᱣ ᱠᱟᱛᱮ ᱵᱚ ᱪᱮᱫ ᱟᱠᱟᱫᱼᱟ, ᱚᱱᱟᱜᱮ ᱦᱚᱲ ᱵᱚ ᱞᱟᱹᱭ ᱟᱠᱚ ᱠᱟᱱᱟ᱾ ᱡᱟᱦᱟᱸ ᱚᱞ ᱛᱚᱞ ᱛᱮ ᱩᱱᱠᱤᱱ ᱠᱤᱱ ᱢᱮᱱ ᱠᱟᱜ, ᱥᱚᱝᱵᱤᱫᱷᱟᱱ ᱨᱮ ᱡᱟᱦᱟᱸ ᱚᱞ ᱟᱠᱟᱱᱟ, ᱚᱱᱟ ᱞᱮ ᱞᱟᱹᱭᱮᱜᱼᱟ᱾ ᱚᱱᱠᱟ ᱢᱚᱪᱟ ᱛᱮᱫᱚ ᱵᱟᱞᱮ ᱞᱟᱹᱭᱮᱜᱼᱟ ᱟᱹᱛᱷᱟᱹᱲᱤ ᱫᱚ᱾ ᱟᱫᱚ ᱚᱸᱰᱮ ᱫᱚ ᱡᱟᱦᱟᱸ ᱛᱤᱱ ᱨᱮᱠᱚ ᱫᱩᱲᱩᱵ ᱞᱮᱱᱟ, 1977 ᱢᱚᱥᱤᱭᱟ ᱨᱮ, ᱯᱷᱮᱵᱽᱨᱩᱣᱟᱨᱤ ᱢᱟᱥ 18, 19, 20, ᱯᱮ ᱢᱟᱦᱟ ᱠᱚ ᱫᱩᱲᱩᱵ ᱞᱮᱱ ᱛᱟᱦᱮᱸᱫ᱾ ᱩᱱ ᱡᱚᱦᱚᱜ ᱠᱚ ᱜᱟᱞᱢᱟᱨᱟᱣ ᱠᱟᱱ ᱚᱠᱛᱚ ᱨᱮ ᱱᱚᱣᱟ ᱯᱟᱨᱟᱵᱽ ᱯᱩᱱᱟᱹᱭ ᱠᱚ, ᱡᱮ ᱟᱵᱚ ᱡᱩᱫᱤ ᱪᱟᱸᱫᱚ ᱯᱤᱪᱷᱤ ᱛᱟᱵᱚ ᱞᱮᱠᱷᱟ ᱢᱮᱱᱟᱜᱼᱟ, 12 ᱪᱟᱸᱫᱚ ᱢᱮᱱᱟᱜᱼᱟ, ᱟᱨ ᱪᱟᱸᱫᱚ ᱵᱚᱞᱚ ᱛᱟᱭᱚᱢ ᱮᱱᱟᱝ ᱵᱚᱸᱜᱟ ᱵᱩᱨᱩ ᱦᱩᱭᱩᱜᱼᱟ, ᱮᱱᱠᱷᱟᱱ ᱫᱚ ᱥᱚᱦᱨᱟᱭ ᱫᱚ ᱚᱠᱟ ᱞᱮᱠᱟ ᱵᱚ ᱵᱚᱸᱜᱟᱜ ᱠᱟᱱᱟ? ᱚᱸᱰᱮ ᱵᱷᱟᱨᱚᱛ ᱡᱟᱠᱟᱛ ᱨᱮᱱ ᱠᱚ ᱡᱟᱣᱨᱟ ᱞᱮᱱᱟ ᱥᱮ᱾ ᱟᱫᱚ ᱠᱤᱪᱷᱩ ᱫᱚ ᱚᱸᱰᱮ ᱪᱮᱫ ᱠᱚ ᱞᱟᱹᱭ ᱠᱮᱜᱼᱟ, ᱵᱟᱝᱟ, ᱟᱞᱮ ᱫᱚ ᱥᱚᱦᱨᱟᱭ ᱵᱚᱸᱜᱟ ᱟᱢᱵᱟᱵᱟᱹᱥᱭᱟᱹ ᱨᱮᱞᱮ ᱥᱚᱦᱨᱟᱭᱚᱜ ᱠᱟᱱᱟ᱾ ᱟᱠᱚ ᱚᱸᱰᱮ ᱪᱮᱫ ᱞᱮᱠᱟ ᱠᱚ ᱜᱟᱞᱢᱟᱨᱟᱜ ᱠᱟᱱᱟ, ᱚᱱᱟ ᱠᱟᱛᱷᱟᱧ ᱞᱟᱹᱭ ᱟᱯᱮ ᱠᱟᱱᱟ᱾ ᱟᱨ ᱠᱤᱪᱷᱩ ᱠᱚ ᱛᱟᱦᱮᱸ ᱠᱟᱱᱟ ᱦᱟᱱᱟ ᱥᱟᱱᱛᱟᱲ ᱯᱟᱨᱜᱟᱱᱟ ᱥᱮᱫ ᱨᱮᱱ, ᱩᱱᱠᱩ ᱫᱚᱠᱚ ᱞᱟᱹᱭ ᱠᱮᱜᱼᱟ, ᱟᱞᱮ ᱫᱚ ᱯᱩᱥ ᱵᱚᱸᱜᱟ ᱞᱮ ᱥᱚᱦᱨᱟᱭᱚᱜ ᱠᱟᱱᱟ᱾ ᱟᱨ ᱠᱤᱪᱷᱩ ᱱᱚᱛᱮᱱ ᱠᱚᱠᱚ ᱛᱟᱦᱮᱸ ᱠᱟᱱᱟ, ᱱᱩᱠᱩ ᱫᱚᱠᱚ ᱢᱮᱱᱮᱜᱼᱟ, ᱟᱞᱮ ᱫᱚ ᱫᱟᱸᱥᱟᱭ ᱵᱚᱸᱜᱟ ᱨᱮᱞᱮ ᱥᱚᱦᱨᱟᱭᱚᱜ᱾ ᱡᱚᱛᱚ ᱥᱟᱱᱛᱟᱲ ᱜᱮ ᱢᱤᱫᱴᱟᱹᱜ ᱜᱮ ᱧᱩᱛᱩᱢᱟᱱ ᱯᱟᱨᱟᱵᱽ ᱠᱚ ᱯᱟᱨᱟᱵᱚᱜ ᱠᱟᱱᱟ, ᱥᱚᱦᱨᱟᱭ ᱠᱚ ᱯᱟᱨᱟᱵᱚᱜ ᱠᱟᱱᱟ, ᱤᱠᱷᱟᱹᱱ ᱟᱯᱟᱱ ᱟᱹᱯᱤᱱ ᱪᱟᱸᱫᱚ ᱨᱮᱠᱚ ᱵᱚᱸᱜᱟᱜ ᱠᱟᱱᱟ᱾ ᱜᱟᱱᱚᱜ ᱠᱟᱱᱛᱮ, ᱡᱚᱠᱷᱚᱱ ᱵᱟᱭ ᱜᱟᱱᱚᱜ ᱠᱟᱱᱟ ᱠᱚ ᱵᱩᱡᱷᱟᱹᱣ ᱠᱮᱜᱼᱟ, ᱮᱱᱠᱷᱟᱱ ᱚᱠᱟ ᱛᱮᱠᱷᱟᱱ ᱵᱚ ᱢᱤᱫ ᱫᱟᱲᱮᱭᱟᱜᱼᱟ? ᱵᱟᱝᱟ, ᱚᱱᱟ ᱪᱟᱸᱫᱚ ᱨᱮ ᱩᱛᱟᱹᱨ ᱵᱚ ᱵᱚᱸᱜᱟᱜᱼᱟ᱾ ᱚᱨᱛᱷᱟᱛ ᱥᱚᱦᱨᱟᱭ ᱪᱟᱸᱫᱚ ᱨᱮ ᱩᱛᱟᱹᱨ ᱟᱵᱚ ᱵᱚ ᱵᱚᱸᱜᱟᱜᱼᱟ, ᱛᱚᱵᱮ ᱮᱱᱟᱝ ᱴᱷᱤᱠᱚᱜᱼᱟ ᱛᱟᱵᱚ, ᱨᱚᱲ ᱟᱨ ᱠᱟᱹᱢᱤ ᱴᱷᱤᱠᱚᱜᱼᱟ᱾ ᱮᱴᱟᱜ ᱦᱚᱲᱟᱜ ᱛᱮᱫᱚ ᱵᱟᱭ ᱜᱟᱱᱚᱜᱼᱟ᱾ ᱟᱫᱚ ᱱᱚᱜᱼᱚᱭ ᱡᱮ ᱟᱯᱟᱱ ᱟᱹᱯᱤᱱ ᱟᱠᱟᱱᱟ ᱵᱚ, ᱥᱟᱱᱛᱟᱲ ᱠᱟᱱ ᱜᱮᱭᱟ ᱠᱚ, ᱨᱚᱲ ᱦᱚᱸ ᱥᱚᱦᱨᱟᱭ ᱜᱮᱠᱚ ᱢᱮᱱᱮᱜᱼᱟ, ᱵᱚᱸᱜᱟ ᱚᱠᱛᱚ ᱠᱷᱟᱱ ᱫᱚ ᱟᱯᱟᱱ ᱫᱤᱱ ᱠᱚ ᱵᱚᱸᱜᱟ ᱤᱫᱤᱜ ᱠᱟᱱᱟ᱾ ᱜᱟᱱ ᱟᱠᱟᱱ ᱛᱮ? ᱵᱟᱭ ᱜᱟᱱ ᱟᱠᱟᱱᱟ᱾ ᱟᱫᱚ ᱛᱮᱦᱮᱧ ᱚᱱᱟ ᱠᱟᱛᱷᱟ ᱜᱮ ᱡᱟᱦᱟᱸ ᱛᱤᱱᱨᱮ ᱟᱹᱛᱩ ᱛᱮᱞᱮ ᱪᱟᱞᱟᱜ ᱠᱟᱱᱟ, ᱚᱱᱟ ᱞᱮ ᱞᱟᱹᱭ ᱟᱠᱚ ᱠᱟᱱᱟ ᱡᱮ ᱥᱟᱱᱛᱟᱲ ᱠᱟᱱ ᱜᱮᱭᱟ ᱵᱚ, ᱚᱠᱟ ᱨᱮᱪᱚ ᱚᱠᱟ ᱨᱮᱵᱚ ᱟᱫ ᱟᱠᱟᱱᱟ᱾ ᱟᱵᱚ ᱡᱟᱦᱟᱸ ᱵᱚ ᱠᱟᱹᱢᱤ ᱠᱟᱱᱟ, ᱟᱞᱚ ᱵᱚ ᱵᱷᱟᱹᱵᱤ ᱢᱟ ᱱᱚᱣᱟ ᱫᱚ ᱴᱷᱤᱠ ᱜᱮᱞᱮ ᱠᱟᱹᱢᱤ ᱠᱟᱱᱟ᱾ ᱟᱵᱚ ᱦᱚᱸ ᱚᱠᱟ ᱨᱮᱪᱚ ᱵᱚ ᱟᱫ ᱟᱠᱟᱱ, ᱟᱠᱚ ᱦᱚᱸ ᱚᱠᱟ ᱨᱮᱪᱚ ᱠᱚ ᱟᱫ ᱟᱠᱟᱱ, ᱚᱠᱟ ᱠᱚᱨᱮ ᱪᱚ ᱚᱠᱚᱭ ᱠᱚᱵᱚ ᱟᱫ ᱟᱠᱟᱱ᱾ ᱛᱚᱵᱮ ᱚᱠᱟ ᱡᱟᱦᱟᱸ ᱚᱱᱮ ᱠᱚ ᱜᱟᱞᱢᱟᱨᱟᱣ ᱜᱚᱴᱟ ᱠᱮᱫ ᱫᱚ, ᱩᱱ ᱡᱚᱦᱚᱜ ᱫᱚ ᱱᱚᱣᱟ ᱫᱚ ᱥᱚᱦᱨᱟᱭ ᱵᱚᱸᱜᱟ ᱨᱮ ᱵᱚᱸᱜᱟᱜ ᱢᱮᱱᱛᱮ ᱠᱚ ᱱᱮᱰᱟ ᱠᱮᱫᱟ᱾ ᱵᱩᱡᱷᱟᱹᱣ ᱠᱮᱜᱼᱟ ᱯᱮ? ᱚᱸᱰᱮ ᱫᱚ ᱟᱹᱰᱤ ᱡᱟᱦᱟᱸ ᱡᱚᱛᱚ ᱪᱟᱸᱫᱚ ᱨᱮᱭᱟᱜ ᱜᱮ ᱟᱹᱰᱤᱜᱟᱱ ᱯᱟᱨᱟᱵᱽ ᱵᱟ ᱟᱹᱰᱤᱜᱟᱱ ᱵᱚᱸᱜᱟ ᱵᱩᱨᱩ ᱢᱩᱞᱩᱜ 5 ᱢᱟᱦᱟ ᱜᱮᱠᱚ ᱱᱮᱰᱟ ᱠᱮᱜᱼᱟ᱾ ᱪᱮᱫ ᱪᱮᱫ? ᱢᱟᱜᱽ ᱫᱚ ᱢᱩᱞᱩᱜ 5 ᱢᱟᱦᱟ, ᱵᱟᱦᱟ ᱦᱚᱸ ᱢᱩᱞᱩᱜ 5 ᱢᱟᱦᱟ, ᱮᱨᱚᱜ ᱦᱚᱸ ᱢᱩᱞᱩᱜ 5 ᱢᱟᱦᱟ, ᱟᱹᱥᱟᱹᱲᱤᱭᱟᱹ ᱦᱚᱸ ᱢᱩᱞᱩᱜ 5 ᱢᱟᱦᱟ, ᱟᱥᱟᱲ ᱵᱚᱸᱜᱟ ᱨᱮ ᱟᱹᱥᱟᱹᱲᱤᱭᱟᱹ᱾ ᱱᱚᱜᱼᱚ ᱱᱚᱝᱠᱟ ᱢᱩᱞᱩᱜ 5 ᱢᱟᱦᱟ ᱜᱮ ᱟᱹᱰᱤ ᱟᱢᱫᱟ ᱯᱟᱨᱟᱵᱽ ᱠᱚ ᱱᱮᱰᱟ ᱠᱮᱜᱼᱟ᱾ ᱤᱠᱷᱟᱹᱱ ᱥᱚᱦᱨᱟᱭ ᱫᱚ ᱥᱚᱦᱨᱟᱭ ᱠᱩᱱᱟᱹᱢᱤ ᱢᱮᱱᱛᱮ ᱠᱚ ᱱᱮᱰᱟ ᱠᱮᱜᱼᱟ᱾ ᱢᱟᱱᱮ ᱢᱩᱞᱩᱜ 5 ᱢᱟᱦᱟ ᱫᱚ ᱵᱟᱠᱚ ᱱᱮᱰᱟ ᱞᱮᱫᱟ᱾ ᱚᱱᱟ ᱢᱩᱞᱩᱜ 5 ᱢᱟᱦᱟ ᱪᱮᱫᱟᱜ ᱚᱸᱰᱮ ᱠᱚ ᱱᱮᱰᱟ ᱠᱮᱜᱼᱟ, ᱱᱟᱥᱮ ᱱᱟᱥᱮ ᱦᱟᱱᱟ ᱠᱚ ᱱᱟᱣᱟ ᱠᱟᱹᱴᱤᱡ ᱤᱧ ᱞᱟᱹᱭ ᱛᱟᱨᱟ ᱟᱯᱮᱭᱟ᱾ ᱱᱚᱣᱟ ᱟᱹᱛᱩ ᱛᱮ ᱢᱤᱫ ᱫᱷᱟᱣ ᱤᱧ ᱦᱮᱡ ᱞᱮᱱ ᱜᱮᱭᱟ, ᱱᱚᱣᱟ ᱠᱟᱛᱷᱟ ᱠᱚᱦᱚᱸ ᱱᱚᱰᱮᱧ ᱪᱟᱨᱪᱟ ᱟᱠᱟᱫ ᱞᱮᱠᱟᱧ ᱩᱭᱦᱟᱹᱨ ᱫᱷᱟᱨᱟᱭᱮᱜᱼᱟ᱾ ᱮᱱᱛᱮ ᱨᱮᱦᱚᱸ ᱫᱚᱦᱲᱟ ᱟᱨᱦᱚᱸ ᱡᱮᱦᱮᱛᱩ ᱟᱭᱳ ᱦᱚᱲ ᱠᱚᱠᱚ ᱫᱩᱲᱩᱵ ᱟᱠᱟᱱᱟ, ᱩᱱᱠᱩ ᱠᱚ ᱛᱟᱞᱟᱨᱮ ᱪᱟᱨᱪᱟ ᱦᱩᱭᱩᱜ ᱠᱟᱱᱟ ᱡᱮ ᱟᱵᱚ ᱡᱚᱠᱷᱚᱱ ᱢᱩᱞᱩᱜᱚᱜᱼᱟᱭ, ᱮᱱ ᱮᱱᱟᱝ ᱵᱚ ᱱᱮᱰᱟᱭᱟ᱾ ᱥᱮᱨᱣᱟ ᱡᱟᱦᱟᱸᱭ ᱢᱮᱱᱮᱜᱼᱟ, ᱮᱱᱠᱷᱟᱱ ᱢᱩᱞᱩᱜ ᱮᱱ ᱦᱤᱞᱳᱜ ᱩᱱᱠᱩ ᱡᱩᱫᱤ ᱠᱚ ᱫᱩᱲᱩᱵᱼᱟ ᱢᱚᱬᱮ ᱦᱚᱲ ᱠᱚ, ᱤᱱᱟᱹ ᱦᱤᱞᱳᱜ ᱠᱚ ᱱᱮᱰᱟᱭᱟ᱾ ᱫᱚᱥᱟᱨ ᱦᱤᱞᱳᱜ ᱫᱚ ᱪᱮᱫ ᱮ ᱪᱤᱠᱟᱹᱭᱟ ᱜᱚᱰᱮᱛ ᱫᱚ? ᱪᱩᱨᱩᱡ ᱪᱟᱣᱞᱮ ᱩᱴᱷᱟᱹᱣᱟᱭ᱾ ᱮᱱᱠᱷᱟᱱ ᱛᱤᱱᱟᱹᱜ ᱫᱤᱱ ᱦᱩᱭᱱᱟ? ᱵᱟᱨᱥᱤᱧ᱾ ᱤᱱᱟᱹ ᱛᱟᱭᱚᱢ ᱩᱢ ᱯᱷᱩᱨᱪᱟᱹ ᱯᱷᱩᱨᱪᱤ ᱠᱟᱛᱮ ᱵᱚᱸᱜᱟᱭ ᱦᱟᱺᱰᱤ ᱦᱟᱹᱨ ᱠᱷᱟᱱ ᱫᱚ ᱚᱱᱟ ᱛᱤᱱᱟᱹᱜ ᱫᱤᱱ ᱨᱮ ᱤᱥᱤᱱᱚᱜᱼᱟ? 3 ᱢᱟᱦᱟ᱾ ᱮᱱᱠᱷᱟᱱ ᱛᱤᱱᱟᱹᱜ ᱦᱩᱭᱱᱟ? 5 ᱢᱟᱦᱟ᱾ ᱚᱱᱮ ᱚᱱᱟ ᱠᱷᱟᱹᱛᱤᱨ ᱛᱮ ᱚᱸᱰᱮ ᱫᱚ ᱚᱱᱟ ᱵᱚᱸᱜᱟ ᱵᱩᱨᱩ ᱠᱟᱹᱢᱤ ᱠᱚᱫᱚ 5 ᱢᱟᱦᱟ ᱢᱮᱱᱛᱮ ᱠᱚ ᱱᱮᱰᱟ ᱟᱠᱟᱫᱟ᱾ ᱟᱨ ᱱᱚᱜᱼᱚᱭ ᱡᱟᱦᱟᱸ ᱥᱚᱦᱨᱟᱭᱤᱧ ᱞᱟᱹᱭᱮᱫ ᱫᱚ, ᱱᱚᱣᱟ ᱥᱚᱦᱨᱟᱭ ᱫᱚ ᱢᱩᱞᱩᱜ 5 ᱢᱟᱦᱟ ᱫᱚ ᱵᱟᱠᱚ ᱱᱮᱰᱟ ᱞᱟᱜᱼᱟ᱾ ᱱᱚᱣᱟ ᱫᱚ ᱪᱮᱫ ᱠᱚ ᱱᱮᱰᱟ ᱠᱮᱜᱼᱟ? ᱥᱚᱦᱨᱟᱭ ᱠᱩᱱᱟᱹᱢᱤ ᱚᱠᱛᱚ ᱠᱚ ᱱᱮᱰᱟ ᱠᱮᱜᱼᱟ᱾ ᱟᱫᱚ ᱚᱸᱰᱮ ᱪᱮᱫᱟᱜ ᱱᱚᱣᱟ ᱠᱚ ᱱᱮᱰᱟ ᱠᱮᱜᱼᱟ ᱥᱚᱦᱨᱟᱭ ᱠᱩᱱᱟᱹᱢᱤ, ᱚᱱᱮ ᱚᱱᱟᱜᱮ ᱱᱟᱦᱟᱜ ᱠᱟᱹᱴᱤᱡ ᱤᱧ ᱞᱟᱹᱭᱟ᱾ ᱱᱚᱣᱟ ᱟᱹᱛᱩ ᱨᱮᱫᱚ ᱡᱟᱦᱟᱸ ᱚᱠᱛᱚ ᱜᱮ ᱱᱟᱦᱟᱜ ᱵᱚ ᱥᱚᱦᱨᱟᱭᱚᱜ ᱠᱟᱱᱟ, ᱚᱱᱟ ᱫᱚ ᱵᱷᱮᱜᱟᱨ ᱠᱟᱛᱷᱟ, ᱵᱟᱫ ᱠᱟᱛᱷᱟ ᱠᱟᱱᱟ᱾ ᱚᱸᱰᱮᱱᱟᱜ ᱠᱟᱛᱷᱟ ᱡᱟᱦᱟᱸ ᱚᱞ ᱛᱚᱞ ᱛᱮ ᱢᱮᱱᱟᱜᱼᱟ, ᱚᱱᱮ ᱚᱱᱟ ᱠᱟᱛᱷᱟ ᱱᱟᱦᱟᱜ ᱱᱚᱰᱮ ᱫᱚᱵᱚ ᱪᱟᱨᱪᱟ ᱠᱟᱱᱟ᱾ ᱚᱸᱰᱮ ᱫᱚ ᱟᱵᱚᱣᱟᱜ ᱠᱟᱛᱷᱟ ᱠᱚ ᱢᱟᱲᱟᱝ ᱱᱚᱜᱼᱚ ᱱᱚᱝᱠᱟ ᱚᱞ ᱛᱚᱞ ᱛᱮ ᱡᱚᱠᱷᱚᱱ ᱵᱟᱭ ᱛᱟᱦᱮᱸ ᱠᱟᱱᱟ, ᱮᱱᱠᱷᱟᱱ ᱪᱮᱫ ᱞᱮᱠᱟ ᱛᱮᱠᱚ ᱫᱚᱦᱚ ᱟᱹᱜᱩ ᱞᱟᱜᱼᱟ? ᱠᱩᱫᱩᱢ, ᱠᱟᱹᱦᱱᱤ, ᱛᱷᱩᱛᱤ, ᱯᱩᱦᱴᱤ, ᱵᱟᱠᱷᱮᱬ ᱵᱤᱱᱛᱤ ᱞᱮᱠᱟ ᱛᱮᱜᱮ ᱠᱚ ᱫᱚᱦᱚ ᱟᱹᱜᱩ ᱟᱠᱟᱫᱼᱟ᱾ ᱟᱫᱚ ᱚᱱᱟ ᱵᱟᱠᱷᱮᱬ ᱵᱤᱱᱛᱤ ᱛᱟᱞᱟ ᱠᱷᱚᱱ ᱜᱮ ᱢᱤᱫᱴᱟᱹᱜ ᱠᱟᱹᱦᱱᱤ ᱜᱮ ᱱᱟᱦᱟᱜ ᱤᱧ ᱞᱟᱹᱭᱟ᱾ ᱚᱸᱰᱮ ᱡᱚᱛᱚ ᱦᱚᱲ ᱱᱟᱦᱟᱜ ᱟᱸᱡᱚᱢ ᱯᱮ ᱪᱮᱫ ᱠᱚ ᱜᱟᱞᱢᱟᱨᱟᱣ ᱟᱠᱟᱫ᱾ ᱥᱮᱫᱟᱭ ᱡᱩᱜᱽ ᱨᱮᱠᱚ ᱢᱮᱱᱟ ᱡᱮ ᱡᱟᱦᱟᱸ ᱛᱤᱱ ᱨᱮᱵᱚ ᱟᱹᱰᱤ ᱥᱚᱠᱛᱚ ᱵᱚ ᱠᱤᱥᱟᱹᱬᱮᱱᱟ ᱵᱟ ᱫᱷᱚᱱ ᱥᱚᱢᱯᱚᱛᱤ ᱛᱮ ᱵᱚ ᱤᱭᱟᱹᱭᱮᱱᱟ, ᱥᱟᱸᱜᱮ ᱠᱮᱫ ᱠᱚᱣᱟ ᱵᱚ ᱢᱤᱦᱩ ᱢᱮᱨᱚᱢ ᱰᱟᱹᱝᱨᱤ ᱡᱚᱛᱚᱣᱟᱜ, ᱮᱠᱵᱟᱨ ᱠᱤᱥᱟᱹᱬᱮᱱᱟ ᱵᱚ, ᱩᱱ ᱡᱚᱦᱚᱜ ᱜᱮᱠᱚ ᱛᱟᱦᱮᱸᱭᱟ ᱠᱚ ᱢᱮᱱᱟ ᱠᱤᱥᱠᱩ ᱨᱟᱯᱟᱡᱽ, ᱢᱟᱹᱨᱰᱤ ᱠᱤᱥᱟᱹᱬ, ᱴᱩᱰᱩ ᱨᱩᱥᱤᱠᱟ, ᱥᱚᱨᱮᱱ ᱥᱤᱯᱟᱹᱦᱤ, ᱱᱚᱜᱼᱚ ᱱᱚᱝᱠᱟᱱ ᱟᱵᱚ ᱯᱟᱹᱨᱤᱥᱟᱱ ᱟᱹᱱᱤᱡ ᱠᱟᱹᱢᱤ ᱠᱚ ᱛᱟᱵᱚ ᱛᱟᱦᱮᱸᱭᱟ᱾ ᱟᱨ ᱪᱟᱹᱭ ᱪᱟᱢᱯᱟᱜᱟᱲ ᱠᱚᱨᱮ ᱯᱩᱨᱟᱹ ᱟᱱᱮᱡ ᱫᱷᱟᱱᱮᱡ ᱠᱤᱥᱟᱹᱬ ᱵᱚ ᱛᱟᱦᱮᱸᱭᱟ᱾ ᱟᱫᱚ ᱚᱱᱮ ᱠᱤᱥᱟᱹᱬ ᱞᱮᱱᱠᱷᱟᱱ ᱫᱚ ᱦᱚᱲ ᱠᱚ ᱢᱮᱱᱟ ᱤᱛᱤᱞ ᱰᱷᱮᱨᱚᱜᱼᱟ᱾ ᱤᱛᱤᱞ ᱰᱷᱮᱨ ᱮᱱ ᱠᱷᱟᱱ ᱪᱮᱫ ᱪᱤᱠᱟᱹᱜᱼᱟ? ᱱᱩᱠᱩ ᱟᱨ ᱦᱚᱲ ᱢᱮᱱᱛᱮ ᱦᱚᱲ ᱦᱚᱸ ᱵᱟᱢ ᱤᱭᱟᱹᱭᱟ, ᱪᱮ ᱱᱩᱠᱩ ᱰᱟᱹᱝᱨᱤ ᱠᱟᱰᱟ ᱢᱮᱱᱛᱮ ᱦᱚᱸ ᱵᱟᱢ ᱤᱭᱟᱹᱭᱟ᱾ ᱟᱫᱚ ᱚᱱᱮ ᱩᱱᱟᱹᱜ ᱚᱠᱛᱚ ᱨᱮᱜᱮ ᱱᱩᱠᱩ ᱰᱟᱹᱝᱨᱤ ᱠᱟᱰᱟ ᱠᱚ ᱪᱮᱛᱟᱱ ᱨᱮ ᱟᱹᱰᱤ ᱱᱟᱦᱟᱪᱟᱨ ᱵᱚ ᱠᱟᱹᱢᱤ ᱠᱮᱜᱼᱟ᱾ ᱱᱟᱦᱟᱪᱟᱨ ᱢᱮᱱᱠᱷᱟᱱ ᱪᱮᱫ? ᱚᱠᱟ ᱨᱮᱫᱚ ᱵᱚ ᱥᱤᱭᱟᱫ ᱠᱚᱣᱟ, ᱚᱠᱟ ᱨᱮᱫᱚ ᱵᱚ ᱠᱟᱨᱦᱟᱦᱟᱫ ᱠᱚᱣᱟ, ᱚᱠᱟ ᱨᱮᱫᱚ ᱵᱚ ᱜᱚᱦᱟᱲᱟᱫ ᱠᱚᱣᱟ, ᱚᱠᱟ ᱨᱮᱫᱚ ᱵᱚ ᱠᱩᱴᱟᱹᱢ ᱠᱮᱫ ᱠᱚᱣᱟ, ᱚᱠᱟ ᱨᱮᱫᱚ ᱵᱚ ᱡᱚᱢ ᱠᱮᱫ ᱠᱚᱣᱟ, ᱱᱚᱜᱼᱚ ᱱᱚᱝᱠᱟ ᱱᱟᱱᱟ ᱯᱨᱚᱠᱟᱨ ᱱᱟᱦᱟᱪᱟᱨ᱾ ᱟᱨ ᱜᱚᱲᱟ ᱚᱲᱟᱜ ᱠᱷᱚᱱ ᱦᱚᱸᱢ ᱧᱮᱞ ᱠᱷᱟᱱ ᱫᱚ ᱫᱷᱟᱫᱨᱟ ᱜᱮ ᱛᱟᱦᱮᱱᱟ, ᱴᱷᱤᱴᱲᱟᱹᱜ ᱠᱟᱱᱛᱮ ᱰᱷᱚᱰᱟ ᱠᱚᱜᱼᱟ᱾ ᱮᱠᱵᱟᱨ ᱩᱱᱠᱩᱣᱟᱜ ᱢᱟᱱᱮ ᱤᱭᱟᱹ, ᱨᱚᱠᱷᱚᱬ ᱵᱮᱠᱷᱚᱬ ᱡᱟᱦᱟᱸ ᱩᱲᱤᱭᱟ ᱛᱮᱠᱚ ᱢᱮᱱᱟ, ᱴᱷᱤᱠ ᱴᱷᱤᱠᱟᱹᱬᱟ ᱜᱮ ᱵᱟᱭ ᱛᱟᱦᱮᱸᱱᱟ, ᱡᱟᱦᱟᱸ ᱚᱱᱟ ᱜᱮᱠᱚ ᱢᱮᱛᱟᱜᱼᱟ ᱱᱟᱦᱟᱪᱟᱨ᱾ ᱡᱚᱠᱷᱚᱱ ᱱᱚᱜᱼᱚ ᱱᱚᱝᱠᱟᱱ ᱚᱠᱛᱚ ᱨᱮᱵᱚ ᱫᱚᱦᱚ ᱠᱮᱫ ᱠᱚᱣᱟ, ᱮᱱᱠᱷᱟᱱ ᱩᱱᱠᱩ ᱪᱮᱫ ᱠᱚ ᱪᱤᱠᱟ ᱠᱮᱜᱼᱟ? ᱡᱟᱦᱟᱸ ᱥᱤᱨᱡᱚᱱᱤᱭᱟᱹ, ᱡᱟᱦᱟᱸᱭ ᱟᱵᱚᱭ ᱵᱮᱱᱟᱣ ᱟᱠᱟᱫ ᱵᱚᱱᱟ, ᱡᱟᱦᱟᱸᱭ, ᱩᱱᱤ ᱴᱷᱮᱱ ᱠᱚ ᱨᱟᱜ ᱱᱮᱦᱚᱨᱮᱱᱟ ᱡᱮ ᱟᱞᱮ ᱱᱩᱠᱩ ᱢᱟᱹᱱᱢᱤ ᱛᱩᱞᱩᱡ ᱫᱚ ᱟᱞᱚᱢ ᱫᱚᱦᱚ ᱞᱮᱭᱟ᱾ ᱟᱞᱮ ᱚᱠᱟ ᱞᱮᱠᱟᱢ, ᱱᱩᱠᱩ ᱫᱚ ᱩᱛᱤ ᱥᱩᱛᱤ ᱠᱚ ᱱᱟᱦᱟᱪᱟᱨᱮᱫ ᱞᱮᱭᱟ ᱫᱤᱱ ᱜᱮ᱾ ᱟᱞᱮ ᱞᱮ ᱟᱨᱡᱟᱣᱟ, ᱟᱞᱮ ᱞᱮ ᱥᱤᱭᱟᱞᱮ, ᱠᱟᱨᱦᱟᱭᱟᱞᱮ, ᱟᱨᱡᱟᱣᱟᱞᱮ, ᱟᱞᱮᱭᱟᱜ ᱟᱨᱡᱟᱣ ᱠᱚ ᱡᱚᱢᱟ ᱠᱚ, ᱧᱩᱭᱟ ᱠᱚ, ᱮᱱᱮᱡ ᱟᱠᱚ, ᱥᱮᱨᱮᱧ ᱟᱠᱚ, ᱯᱟᱨᱟᱵᱚᱜᱼᱟ ᱠᱚ, ᱯᱩᱱᱟᱹᱭᱚᱜᱼᱟ ᱠᱚ᱾ ᱟᱞᱮ ᱫᱚ ᱢᱤᱫ ᱫᱤᱱ ᱠᱟᱛᱮ ᱡᱤᱨᱟᱹᱣ ᱪᱮ ᱟᱞᱮ ᱞᱟᱹᱜᱤᱫ ᱥᱮᱵᱟ ᱡᱚᱛᱚᱱ ᱪᱮᱫ ᱦᱚᱸ ᱵᱟᱠᱚ ᱮᱢᱟ ᱞᱮ ᱠᱟᱱᱟ᱾ ᱟᱫᱚ ᱚᱱᱟ ᱩᱱᱤ ᱥᱤᱨᱡᱚᱱᱤᱭᱟᱹ ᱟᱸᱡᱚᱢ ᱠᱮᱫ ᱠᱷᱟᱱ ᱵᱟᱲᱟᱭ ᱠᱮᱜᱼᱟ ᱱᱩᱠᱩ ᱫᱚ ᱥᱟᱹᱨᱤ ᱜᱮᱠᱚ ᱱᱟᱦᱟᱪᱟᱨᱮᱫ ᱠᱚᱣᱟ᱾ ᱛᱟᱭᱚᱢ ᱫᱚ ᱢᱤᱫ ᱫᱤᱱ ᱫᱚᱭ ᱫᱟᱱᱟᱝ ᱠᱟᱫ ᱠᱚᱣᱟ᱾ ᱚᱱᱟ ᱫᱟᱱᱟᱝ ᱠᱟᱜ ᱫᱤᱱ ᱫᱚ ᱦᱩᱭᱩᱜ ᱠᱟᱱᱟ ᱫᱟᱸᱥᱟᱭ ᱵᱚᱸᱜᱟ ᱟᱢᱵᱟᱵᱟᱹᱥᱭᱟᱹ᱾ ᱛᱤᱥᱮ ᱫᱟᱱᱟᱝ ᱠᱟᱫ ᱠᱚᱣᱟ? ᱫᱟᱸᱥᱟᱭ ᱵᱚᱸᱜᱟ ᱟᱢᱵᱟᱵᱟᱹᱥᱭᱟᱹ᱾ ᱟᱫᱚ ᱚᱱᱮ ᱫᱟᱸᱥᱟᱭ ᱵᱚᱸᱜᱟ ᱟᱢᱵᱟᱵᱟᱹᱥᱭᱟᱹ ᱫᱟᱱᱟᱝ ᱠᱮᱫ ᱠᱚ ᱠᱷᱟᱱ, ᱤᱱᱟᱹ ᱛᱟᱭᱚᱢ ᱦᱚᱲ ᱪᱮᱫ ᱵᱚ ᱪᱤᱠᱟᱹᱭᱟ? ᱟᱵᱚᱨᱮᱱ ᱦᱚᱸ ᱱᱤᱛᱚᱜ ᱡᱩᱫᱤ ᱰᱟᱹᱝᱨᱤ ᱠᱟᱰᱟ ᱠᱚ ᱟᱫᱚᱜ ᱠᱷᱟᱱ ᱪᱮᱫ ᱵᱚ ᱢᱮᱱᱟ? ᱯᱟᱱᱛᱮ ᱠᱚᱣᱟ ᱵᱚ ᱦᱟᱱᱟ ᱴᱚᱞᱟ ᱱᱟᱣᱟ ᱴᱚᱞᱟ᱾ ᱴᱷᱤᱠ ᱩᱱ ᱚᱠᱛᱚ ᱦᱚᱸ ᱚᱱᱠᱟ ᱜᱮᱠᱚ ᱯᱟᱱᱛᱮ ᱠᱮᱫ ᱠᱚᱣᱟ, ᱱᱚᱣᱟ ᱴᱚᱞᱟ ᱠᱷᱚᱱ ᱦᱟᱱᱟ ᱴᱚᱞᱟ, ᱦᱟᱱᱟ ᱴᱚᱞᱟ ᱠᱷᱚᱱ ᱦᱟᱱᱟ ᱴᱚᱞᱟ᱾ ᱪᱟᱞᱟᱜ ᱫᱚ ᱚᱸᱰᱮ ᱠᱚ ᱠᱩᱞᱤ ᱠᱚᱣᱟ, ᱟᱞᱮ ᱨᱮᱱ ᱦᱚᱸ ᱠᱚ ᱟᱫ ᱟᱠᱟᱱ᱾ ᱦᱟᱹᱱᱠᱩ ᱠᱚ ᱢᱮᱱᱟ, "ᱟᱞᱮ ᱨᱤᱱ ᱦᱚᱸᱠᱚ ᱟᱫ ᱟᱠᱟᱱ᱾" ᱱᱟᱣᱟ ᱴᱚᱞᱟ ᱨᱤᱱ ᱠᱚ ᱢᱮᱱᱮᱜᱼᱟ, "ᱟᱞᱮ ᱨᱤᱱ ᱦᱚᱸᱠᱚ ᱟᱫ ᱟᱠᱟᱱᱟ᱾" ᱟᱪᱪᱷᱟ, ᱟᱯᱮ ᱨᱤᱱ ᱫᱚ ᱚᱠᱟ ᱠᱷᱚᱱ ᱠᱚ ᱟᱫ ᱮᱱᱟ? ᱟᱞᱮ ᱨᱤᱱ ᱫᱚ ᱜᱚᱴ ᱠᱷᱚᱱ ᱜᱮᱠᱚ ᱟᱫ ᱮᱱᱟ᱾ ᱟᱯᱮ ᱨᱤᱱ ᱫᱚ ᱚᱠᱟ ᱠᱷᱚᱱ ᱠᱚ ᱟᱫ ᱮᱱᱟ? ᱟᱞᱮ ᱨᱤᱱ ᱫᱚ ᱜᱚᱲᱟ ᱠᱷᱚᱱ ᱜᱮᱠᱚ ᱟᱫ ᱮᱱᱟ᱾ ᱟᱯᱮ ᱨᱤᱱ ᱫᱚ ᱚᱠᱟ ᱠᱷᱚᱱ ᱠᱚ ᱟᱫ ᱮᱱᱟ? ᱜᱩᱯᱤ ᱠᱷᱚᱱ ᱠᱚ ᱟᱫ ᱮᱱᱟ᱾ ᱚᱠᱚᱭ ᱫᱚ ᱢᱮᱱᱟᱜᱼᱟ, ᱢᱟᱱᱮ ᱰᱟᱦᱟᱨ ᱠᱚᱨᱮ ᱠᱷᱚᱱ ᱠᱚ ᱟᱫ ᱮᱱᱟ᱾ ᱟᱫᱚ ᱱᱚᱜᱼᱚ ᱱᱚᱝᱠᱟ ᱡᱮᱛᱮ ᱵᱮᱲᱮ ᱚᱠᱟ ᱡᱚᱛᱚ ᱴᱚᱞᱟ ᱜᱮᱠᱚ ᱟᱫ ᱟᱠᱟᱱᱟ ᱠᱚ ᱢᱮᱱᱮᱜᱼᱟ, ᱛᱟᱭᱚᱢ ᱪᱮᱫ ᱠᱚ ᱵᱩᱫᱷᱤ? ᱴᱚᱞᱟ ᱨᱮᱢᱟ ᱵᱟᱠᱚ ᱧᱟᱢᱚᱜ ᱠᱟᱱᱟ, ᱮᱱᱠᱷᱟᱱ ᱫᱚ ᱩᱱ ᱡᱚᱦᱚᱜ ᱵᱩᱨᱩ ᱜᱮ ᱛᱟᱦᱮᱸᱭᱟ᱾ ᱛᱟᱭᱚᱢ ᱵᱩᱨᱩ ᱠᱚ ᱪᱟᱞᱟᱣᱮᱱᱟ ᱯᱟᱱᱛᱮ᱾ ᱥᱤᱧ ᱵᱤᱨ, ᱢᱟᱱ ᱵᱤᱨ, ᱢᱟᱸᱫᱮ ᱵᱤᱨ, ᱥᱟᱨᱟᱱᱟ ᱵᱤᱨ, ᱜᱚᱴᱟ ᱠᱚ ᱯᱟᱱᱛᱮ ᱠᱮᱫ ᱠᱚᱣᱟ ᱥᱤᱧ ᱧᱤᱫᱟᱹ᱾ 10 ᱥᱤᱧ 10 ᱧᱤᱫᱟᱹ ᱯᱟᱱᱛᱮ ᱠᱮᱫ ᱠᱚ ᱛᱟᱭᱚᱢ ᱦᱚᱸ ᱵᱟᱠᱚ ᱧᱟᱢ ᱞᱮᱫ ᱠᱚᱣᱟ᱾ ᱡᱚᱠᱷᱚᱱ ᱵᱟᱠᱚ ᱧᱟᱢ ᱞᱮᱫ ᱠᱚᱣᱟ, ᱛᱟᱭᱚᱢ ᱨᱩᱣᱟᱹᱲ ᱠᱟᱛᱮ ᱫᱚᱠᱚ ᱦᱮᱡ ᱮᱱᱟ ᱟᱨ ᱠᱚ ᱫᱩᱲᱩᱵ ᱮᱱᱟ, ᱪᱮᱫ ᱵᱚ ᱪᱤᱠᱟᱹᱭᱟ? ᱴᱚᱞᱟ ᱠᱚᱨᱮ ᱡᱮ ᱡᱟᱦᱟᱸ ᱫᱩᱲᱩᱵ ᱮᱱᱟ ᱠᱚ, ᱮᱱᱟ ᱠᱚ ᱵᱚᱸᱜᱟ ᱵᱩᱨᱩ ᱵᱚ ᱨᱩᱢ ᱰᱟᱠᱟᱣ ᱞᱮᱠᱚ ᱜᱮ᱾ ᱡᱚᱠᱷᱚᱱ ᱵᱚᱸᱜᱟ ᱵᱩᱨᱩ ᱠᱚ ᱨᱩᱢ ᱰᱟᱠᱟᱣ ᱠᱮᱫ ᱠᱚᱣᱟ, ᱟᱫᱚ ᱩᱱᱠᱩ ᱠᱚ ᱞᱟᱹᱭ ᱟᱠᱚ ᱠᱟᱱᱟ ᱡᱮ, "ᱵᱟᱝᱟ, ᱟᱯᱮ ᱱᱩᱠᱩ ᱪᱮᱛᱟᱱ ᱨᱮ ᱩᱱᱟᱹᱜ ᱵᱟᱹᱲᱛᱤ ᱱᱟᱦᱟᱪᱟᱨ ᱯᱮ ᱮᱢ ᱠᱮᱫ ᱫᱚ, ᱟᱞᱮ ᱜᱮᱞᱮ ᱤᱫᱤ ᱨᱩᱣᱟᱹᱲ ᱠᱮᱫ ᱠᱚᱣᱟ, ᱵᱟᱫᱟᱱᱟᱝ ᱠᱟᱜ᱾" ᱚᱱᱮ ᱤᱱᱟᱹ ᱦᱤᱞᱳᱜ ᱜᱮ ᱩᱱᱠᱩ ᱡᱟᱦᱟᱸ ᱵᱚᱸᱜᱟ ᱵᱩᱨᱩ ᱛᱩᱞᱩᱡ ᱠᱚ ᱨᱩᱢ ᱰᱟᱠᱟᱣᱮᱱ ᱫᱚ, ᱢᱟᱱᱮ ᱟᱫᱚ ᱠᱚ ᱢᱮᱛᱟ ᱠᱚ ᱠᱟᱱᱟ, "ᱟᱫᱚ ᱟᱞᱮ ᱢᱟ ᱵᱟᱞᱮ ᱟᱹᱥᱩᱞ ᱫᱟᱲᱮᱭᱟᱜ ᱫᱚ, ᱱᱩᱠᱩ ᱵᱟᱠᱚ ᱥᱤᱭᱟ ᱞᱮᱠᱷᱟᱱ ᱪᱮᱫ ᱞᱮᱠᱟ ᱫᱷᱚᱱ ᱥᱚᱢᱯᱚᱛᱤ ᱞᱮ ᱟᱨᱡᱟᱣᱟ?" ᱟᱫᱚ ᱟᱠᱚ ᱪᱮᱫ ᱞᱮᱠᱟ ᱯᱮ ᱦᱚᱭᱨᱟᱱ ᱟᱠᱟᱫ ᱠᱚᱣᱟ, ᱟᱯᱮ ᱢᱤᱫ ᱫᱷᱟᱣ ᱦᱚᱭᱨᱟᱱ ᱧᱚᱜᱚᱜ ᱯᱮ᱾ ᱟᱫᱚ ᱚᱱᱮ ᱩᱱ ᱡᱚᱦᱚᱜ ᱠᱚ ᱚᱠᱨᱟᱲ ᱟᱠᱟᱱᱟ ᱡᱮ, "ᱵᱟᱝᱟ, ᱟᱨ ᱵᱟᱞᱮ ᱦᱚᱭᱨᱟᱱ ᱠᱚᱣᱟ, ᱟᱞᱮ ᱥᱟᱞᱟᱜ ᱠᱚ ᱡᱟᱦᱟᱸ ᱛᱤᱥ ᱞᱮ ᱡᱤᱨᱟᱹᱜ ᱞᱟᱹᱜᱤᱫ ᱦᱚᱸ ᱚᱠᱛᱚ ᱞᱮ ᱮᱢᱟ ᱠᱚᱣᱟ, ᱟᱞᱮ ᱯᱟᱨᱟᱵᱚᱜ ᱡᱚᱦᱚᱜ ᱦᱚᱸ ᱟᱠᱚ ᱞᱮ ᱯᱟᱨᱟᱵᱽ ᱛᱟᱨᱟ ᱠᱚᱣᱟ᱾" ᱟᱫᱚ ᱚᱱᱮ ᱤᱱᱟᱹ ᱦᱤᱞᱳᱜ ᱜᱮ ᱛᱟᱭᱚᱢ ᱠᱚ ᱢᱮᱛᱟᱣ ᱠᱟᱱᱟ, "ᱟᱯᱮ ᱚᱠᱟ ᱚᱠᱟ ᱠᱷᱚᱱ ᱠᱚ ᱟᱫ ᱟᱠᱟᱱᱟ, ᱤᱱᱟᱹ ᱦᱤᱞᱳᱜ ᱚᱱᱟ ᱚᱱᱟ ᱡᱟᱭᱜᱟ ᱨᱮᱜᱮ ᱵᱚᱸᱜᱟᱭ ᱯᱮ᱾" ᱟᱫᱚ ᱱᱩᱠᱩ ᱟᱵᱚ ᱵᱚ ᱵᱚᱸᱜᱟ ᱵᱩᱨᱩᱜ ᱠᱷᱟᱱ ᱫᱚ ᱥᱚᱡ ᱥᱟᱯᱲᱟᱣ ᱦᱩᱭᱩᱜᱼᱟ᱾ ᱪᱮᱫ ᱠᱚ? ᱟᱫᱣᱟ ᱪᱟᱣᱞᱮ ᱠᱚ, ᱢᱟᱱᱮ ᱛᱚᱣᱟ ᱠᱚ ᱵᱟ ᱦᱟᱺᱰᱤ ᱠᱚ ᱮᱢᱟᱱ ᱠᱚ ᱡᱟᱦᱟᱸ ᱛᱤᱱᱟᱹᱜ ᱱᱟᱦᱟᱜ ᱵᱚ ᱵᱚᱸᱜᱟᱭᱮᱫᱼᱟ ᱱᱤᱛᱚᱜ᱾ ᱮᱱᱠᱷᱟᱱ ᱡᱚᱠᱷᱚᱱ ᱚᱱᱮ ᱡᱮ 10 ᱫᱤᱱ ᱨᱮᱠᱚ ᱫᱩᱲᱩᱵ ᱮᱱᱟ, ᱵᱚᱸᱜᱟ ᱵᱩᱨᱩ ᱠᱚ ᱥᱟᱞᱟᱜ ᱠᱚ ᱨᱚᱯᱚᱲᱮᱱ ᱫᱚ, ᱤᱱᱟᱹ ᱦᱤᱞᱳᱜ ᱜᱮ ᱛᱟᱭᱚᱢ ᱱᱩᱠᱩ ᱫᱚ ᱦᱟᱺᱰᱤ ᱠᱚ ᱦᱟᱹᱨ ᱠᱮᱜᱼᱟ᱾ ᱚᱱᱟ ᱛᱤᱱᱟᱹᱜ ᱫᱤᱱ ᱨᱮ ᱤᱥᱤᱱ ᱮᱱᱟ? 3 ᱫᱤᱱ ᱨᱮ᱾ ᱮᱱᱠᱷᱟᱱ ᱚᱱᱟ 12 ᱢᱟᱦᱟ ᱛᱮᱜᱮ ᱤᱥᱤᱱ ᱮᱱᱟ᱾ 10 ᱫᱤᱱ, ᱢᱩᱞᱩᱜ 10 ᱫᱤᱱ, 11 ᱫᱤᱱ, 10 ᱵᱟᱨᱥᱤᱧ᱾ ᱵᱩᱡᱷᱟᱹᱣᱮᱫᱼᱟ ᱯᱮ? ᱚᱱᱮ ᱡᱟᱦᱟᱸ ᱚᱱᱟ ᱚᱠᱛᱚ ᱨᱮ ᱤᱥᱤᱱ ᱮᱱᱟ, ᱦᱟᱺᱰᱤ ᱠᱚ ᱫᱚᱦᱚ ᱞᱟᱜᱼᱟ, ᱟᱨ ᱩᱱᱠᱩ ᱠᱚ ᱢᱮᱱᱮᱜᱼᱟ, "ᱢᱟᱲᱟᱝ ᱜᱚᱴ ᱨᱮᱜᱮ ᱵᱚ ᱵᱚᱸᱜᱟ ᱞᱮᱜᱮ᱾" ᱡᱟᱦᱟᱸ ᱞᱮᱠᱟ ᱜᱚᱴ ᱨᱮᱠᱚ ᱵᱚᱸᱜᱟ ᱟᱠᱟᱜᱼᱟ, ᱚᱱᱠᱟ ᱜᱮ ᱵᱩᱨᱩ ᱠᱷᱚᱱ ᱜᱟᱹᱭ ᱠᱟᱰᱟ ᱠᱚ ᱟᱬᱜᱚ ᱦᱮᱡ ᱟᱠᱟᱱᱟ᱾ ᱟᱫᱚ ᱚᱱᱟ ᱥᱮᱨᱣᱟ ᱜᱮ ᱚᱸᱰᱮ ᱩᱱᱠᱩ ᱠᱚ ᱜᱟᱯᱟᱞ ᱢᱟᱨᱟᱣ ᱮᱱᱟ᱾ ᱮᱱᱠᱷᱟᱱ ᱫᱚ ᱫᱚᱥᱟᱨ ᱦᱤᱞᱳᱜ ᱫᱚ ᱪᱮᱫ ᱠᱚ ᱪᱤᱠᱟ ᱠᱮᱜᱼᱟ? ᱜᱚᱲᱟ ᱨᱮᱠᱚ ᱵᱚᱸᱜᱟ ᱠᱮᱜᱼᱟ᱾ ᱟᱨ ᱛᱮᱥᱟᱨ ᱦᱤᱞᱳᱜ ᱫᱚ ᱡᱟᱦᱟᱸ ᱡᱟᱦᱟᱸ ᱨᱮᱠᱚ ᱟᱫ ᱞᱮᱱᱟ, ᱛᱮᱥᱟᱨ ᱦᱤᱞᱳᱜ ᱫᱚ ᱰᱟᱦᱟᱨ ᱨᱮᱫᱚ ᱚᱱᱮ ᱡᱟᱦᱟᱸ ᱵᱚ ᱠᱷᱩᱱᱴᱟᱹᱣᱮᱫ ᱠᱚ, ᱚᱱᱟ ᱡᱟᱭᱜᱟ ᱨᱮᱠᱚ ᱵᱚᱸᱜᱟ ᱠᱮᱜᱼᱟ ᱟᱨ ᱠᱚ ᱟᱲᱟᱜ ᱠᱟᱜ ᱠᱚᱣᱟ᱾ ᱟᱫᱚ ᱚᱱᱟ ᱥᱮᱨᱣᱟ ᱜᱮ ᱩᱱᱠᱩ ᱜᱟᱞᱢᱟᱨᱟᱣ ᱠᱟᱛᱮ ᱛᱟᱭᱚᱢ ᱫᱚᱠᱚ ᱢᱮᱱᱮᱜᱼᱟ, ᱠᱩᱱᱟᱹᱢᱤ ᱨᱮᱫᱚ ᱵᱚ ᱟᱲᱟᱜ ᱫᱟᱨᱟᱢ ᱠᱚᱣᱟ, ᱠᱩᱱᱟᱹᱢᱤ ᱛᱮᱫᱚ ᱟᱵᱚᱣᱟᱜ ᱵᱚᱸᱜᱟ ᱵᱩᱨᱩ ᱫᱚᱵᱚ ᱪᱟᱵᱟᱭᱟ᱾ ᱟᱨ ᱚᱱᱟ ᱛᱟᱭᱚᱢ ᱡᱟᱦᱟᱸ ᱛᱟᱦᱮᱱᱟ, ᱚᱱᱟ ᱠᱚ ᱡᱟᱡᱽᱞᱮ ᱠᱚ, ᱮᱱᱮᱡ ᱥᱮᱨᱮᱧ ᱠᱚ ᱛᱟᱦᱮᱱᱟ᱾ ᱚᱱᱟ ᱥᱮᱨᱣᱟ ᱫᱚᱦᱚ ᱠᱟᱛᱮ ᱜᱮ ᱟᱫᱚ ᱚᱱᱟ ᱵᱮᱛᱠᱩᱸᱫᱽᱨᱤ ᱨᱮᱭᱟᱜ ᱠᱟᱛᱷᱟ ᱜᱮ ᱚᱞ ᱛᱚᱞ ᱛᱮᱠᱚ ᱫᱚᱦᱚ ᱠᱮᱜᱼᱟ, ᱠᱩᱱᱟᱹᱢᱤ ᱨᱮᱫᱚ ᱟᱲᱟᱜ ᱫᱟᱨᱟᱢ, ᱢᱟᱱᱮ ᱠᱩᱱᱟᱹᱢᱤ ᱨᱮᱫᱚ ᱵᱚᱸᱜᱟ ᱵᱩᱨᱩ ᱠᱟᱛᱮ ᱟᱲᱟᱜ ᱠᱟᱠᱚ᱾ ᱟᱫᱚ ᱛᱮᱦᱮᱧ ᱟᱯᱮ ᱯᱮ ᱢᱮᱱᱟ, ᱟᱞᱮ ᱢᱟ ᱟᱢᱵᱟᱵᱟᱹᱥᱭᱟᱹ ᱨᱮᱜᱮ ᱞᱮ ᱥᱚᱦᱨᱟᱭ ᱦᱮᱡ ᱟᱠᱟᱱᱟ, ᱟᱵᱚ ᱡᱚᱛᱚ ᱦᱚᱲ ᱜᱮ ᱱᱟᱦᱟᱜ, ᱟᱯᱮ ᱥᱩᱢᱩᱝ ᱫᱚ ᱵᱟᱝ, ᱤᱧ ᱦᱚᱸ᱾ ᱵᱩᱡᱷᱟᱹᱣᱮᱫᱼᱟ ᱛᱚᱯᱮ? ᱟᱨ ᱪᱮᱫᱟᱜ ᱵᱟ ᱪᱮᱫ ᱞᱟᱹᱜᱤᱫ ᱵᱚᱱ ᱯᱟᱨᱟᱵᱽ ᱦᱮᱡ ᱟᱠᱟᱱᱟ, ᱚᱱᱟ ᱠᱟᱹᱴᱤᱡ ᱵᱟᱰᱟᱭ ᱞᱟᱹᱠᱛᱤᱜᱼᱟ᱾ ᱢᱤᱫᱴᱟᱝ ᱚᱠᱛᱚ ᱛᱟᱦᱮᱸ ᱠᱟᱱᱟ, ᱟᱵᱚ ᱵᱚ ᱵᱟᱲᱟᱭᱟ, ᱱᱚᱣᱟ ᱮᱱᱟᱝ ᱨᱮᱠᱤᱱ ᱞᱟᱹᱭ ᱠᱮᱜᱼᱟ, ᱱᱚᱣᱟ ᱫᱤᱥᱚᱢ ᱫᱚ ᱟᱹᱫᱤᱢ ᱠᱚᱣᱟᱜ ᱛᱟᱦᱮᱸ ᱠᱟᱱᱟ, ᱟᱹᱫᱤᱵᱟᱹᱥᱤ ᱢᱟᱲᱟᱝ ᱠᱚ ᱦᱮᱡᱼᱟ᱾ ᱚᱱᱟ ᱟᱹᱫᱤᱵᱟᱹᱥᱤ ᱦᱮᱡ ᱛᱟᱭᱚᱢ ᱛᱮ ᱱᱚᱣᱟ ᱫᱤᱥᱚᱢ ᱛᱮ ᱟᱹᱰᱤ ᱞᱮᱠᱟᱱ ᱡᱟᱹᱛ ᱠᱚ, ᱟᱹᱰᱤ ᱞᱮᱠᱟᱱ ᱫᱷᱚᱨᱚᱢᱟᱱ ᱦᱚᱲ ᱠᱚ ᱦᱮᱡ ᱮᱱᱟ᱾ ᱛᱤᱱ ᱡᱚᱦᱚᱜ ᱫᱚ ᱫᱨᱟᱵᱤᱲ ᱠᱚ ᱦᱮᱡ ᱮᱱᱟ, ᱛᱤᱱ ᱡᱚᱦᱚᱜ ᱫᱚ ᱟᱨᱡᱚ ᱠᱚ ᱦᱮᱡ ᱮᱱᱟ, ᱛᱤᱱ ᱡᱚᱦᱚᱜ ᱫᱚ ᱱᱩᱠᱩ ᱢᱩᱥᱚᱞᱢᱟᱱ ᱠᱚ ᱦᱮᱡ ᱮᱱᱟ, ᱛᱤᱱ ᱡᱚᱦᱚᱜ ᱫᱚ ᱱᱩᱠᱩ ᱵᱨᱤᱴᱤᱥ ᱠᱚᱠᱚ ᱦᱮᱡ ᱮᱱᱟ᱾ ᱱᱚᱜᱼᱚᱭ ᱡᱮ ᱟᱯᱟᱱ ᱟᱹᱯᱤᱱ ᱚᱠᱛᱚ ᱨᱮ ᱟᱯᱟᱱ ᱟᱹᱯᱤᱱ ᱫᱷᱟᱣ ᱠᱚ ᱦᱮᱡ ᱮᱱᱟ, ᱡᱚᱛᱚ ᱫᱷᱟᱣ ᱜᱮ ᱩᱱᱠᱩ ᱥᱟᱞᱟᱜ ᱛᱟᱯᱟᱢ ᱛᱩᱯᱩᱡ ᱦᱩᱭ ᱟᱠᱟᱱᱟ᱾ ᱟᱨ ᱯᱟᱞᱮᱧ ᱩᱭᱦᱟᱹᱨᱟ, ᱡᱚᱛᱚ ᱫᱷᱟᱣ ᱜᱮᱵᱚ ᱞᱟᱜᱟ ᱯᱩᱪᱩᱡ ᱦᱚᱪᱚ ᱟᱠᱟᱱᱟ᱾ ᱫᱟᱲᱮ ᱨᱮᱭᱟᱜ ᱢᱟᱱᱮ ᱤᱭᱟᱹ ᱫᱚ ᱱᱟᱦᱟᱜ ᱚᱱᱠᱟ ᱫᱚ ᱵᱟᱹᱧ ᱧᱮᱞᱟ᱾ ᱱᱟᱹᱭ ᱥᱟᱞᱟᱜ ᱮᱢ ᱛᱟᱯᱟᱢᱮᱱᱟ, ᱱᱟᱥᱮᱱᱟᱜ ᱮᱢ ᱫᱟᱲᱮ ᱧᱚᱜ ᱮᱱ ᱠᱷᱟᱱ ᱟᱨ ᱢᱤᱫᱴᱟᱝ ᱮ ᱦᱮᱡ ᱮᱱᱟ, ᱟᱨ ᱢᱤᱫᱴᱟᱝ ᱥᱟᱞᱟᱜ ᱛᱟᱯᱟᱢ᱾ ᱛᱟᱯᱟᱢ ᱟᱠᱟ ᱜᱮ ᱢᱮᱱᱟᱜ ᱵᱚᱱᱟ, ᱱᱤᱛᱚᱜ ᱦᱚᱸ ᱛᱟᱯᱟᱢ ᱟᱠᱟ ᱜᱮ ᱢᱮᱱᱟᱜ ᱟᱠᱟᱫ ᱵᱚᱱᱟ᱾ ᱟᱫᱚ ᱩᱱ ᱚᱠᱛᱚ ᱨᱮᱜᱮ ᱡᱚᱠᱷᱚᱱ ᱟᱵᱚ ᱚᱞ ᱛᱚᱞ ᱵᱟᱭ ᱛᱟᱦᱮᱸ ᱠᱟᱱᱟ, ᱟᱵᱚ ᱚᱞᱚᱜ ᱵᱟᱵᱚ ᱵᱟᱲᱟᱭᱟ, ᱟᱨ ᱟᱵᱚᱣᱟᱜ ᱠᱟᱛᱷᱟ, ᱟᱵᱚᱣᱟᱜ ᱱᱟᱜᱟᱢ ᱦᱚᱸ ᱟᱠᱚ ᱵᱟᱠᱚ ᱚᱞ ᱞᱟᱜᱼᱟ, ᱮᱱᱠᱷᱟᱱ ᱚᱱᱟ ᱠᱚᱫᱚ ᱵᱟᱵᱚ ᱵᱟᱲᱟᱭ ᱟᱠᱟᱫᱼᱟ᱾ ᱠᱷᱟᱹᱞᱤ ᱢᱤᱢᱤᱫᱴᱟᱹᱜ ᱥᱮᱨᱮᱧ ᱜᱮ ᱱᱚᱝᱠᱟ ᱵᱚ ᱟᱸᱡᱚᱢᱟ, ᱪᱟᱹᱭ ᱪᱟᱢᱯᱟᱜᱟᱲ ᱞᱤᱞᱤ ᱵᱤᱪᱷᱤ ᱵᱟᱫᱚᱞᱤ ᱠᱚᱭᱰᱟ ᱞᱤᱠᱷᱚᱱ ᱜᱚᱲᱦᱚᱱ ᱫᱟᱭᱟ ᱜᱮ ᱜᱟᱲ ᱢᱟᱵᱚ ᱵᱟᱹᱜᱤᱭᱟᱜ ᱠᱟᱱ᱾ ᱮᱱᱠᱷᱟᱱ ᱚᱱᱟ ᱥᱮᱨᱮᱧ ᱠᱚᱨᱮ ᱠᱷᱚᱱ ᱱᱚᱣᱟ ᱜᱮ ᱵᱩᱡᱷᱟᱹᱜᱼᱟ ᱡᱮ ᱚᱱᱟ ᱪᱟᱹᱭ ᱪᱟᱢᱯᱟ ᱜᱟᱲ ᱠᱚᱨᱮ ᱵᱚ ᱛᱟᱦᱮᱸ ᱠᱟᱱᱟ ᱟᱨ ᱯᱟᱞᱮ ᱵᱚ ᱛᱟᱯᱟᱢ ᱛᱩᱯᱩᱡ ᱨᱮᱵᱚ ᱦᱮᱨᱟᱣ ᱟᱠᱟᱱᱟ, ᱚᱱᱟ ᱛᱮᱜᱮ ᱥᱮ ᱚᱱᱟ ᱜᱟᱲ ᱠᱚᱵᱚ ᱵᱟᱹᱜᱤ ᱦᱚᱴᱚ ᱟᱠᱟᱱᱟ᱾ ᱟᱫᱚ ᱟᱵᱚ ᱚᱞᱚᱜ ᱫᱚ ᱛᱤᱥ ᱠᱷᱚᱱ ᱵᱚ ᱪᱮᱫ ᱠᱮᱜᱼᱟ? ᱡᱟᱦᱟᱸ ᱛᱤᱥ ᱨᱮ ᱱᱩᱠᱩ ᱵᱨᱤᱴᱤᱥ ᱠᱚᱠᱚ ᱦᱮᱡ ᱮᱱᱟ᱾ ᱵᱨᱤᱴᱤᱥ ᱠᱚᱫᱚ ᱛᱤᱱ ᱚᱠᱛᱚ ᱠᱚ ᱦᱮᱡ ᱮᱱᱟ? 1900 ᱥᱚᱛᱟᱵᱫᱤ ᱨᱮᱭᱟᱜ ᱢᱩᱪᱟᱹᱫ ᱚᱠᱛᱚ ᱨᱮᱠᱚ ᱦᱮᱡ ᱮᱱᱟ, ᱢᱟᱱᱮ ᱥᱚᱨᱤ, 1600 ᱥᱚᱛᱟᱵᱫᱤ ᱨᱮᱭᱟᱜ ᱢᱩᱪᱟᱹᱫ ᱚᱠᱛᱚ ᱨᱮ ᱟᱵᱚ ᱵᱷᱟᱨᱚᱛ ᱫᱤᱥᱚᱢ ᱛᱮᱠᱚ ᱦᱮᱡ ᱮᱱᱟ᱾ ᱱᱩᱠᱩ ᱡᱟᱦᱟᱸ ᱛᱤᱱ ᱨᱮᱠᱚ ᱦᱮᱡ ᱮᱱ ᱛᱟᱭᱚᱢ ᱟᱵᱚ ᱠᱚ ᱚᱞᱚᱜ ᱨᱮᱭᱟᱜ ᱢᱤᱫᱴᱮᱱ ᱫᱟᱣ ᱠᱚ ᱮᱢᱟᱫ ᱵᱚᱱᱟ᱾ ᱟᱠᱚ ᱚᱞᱚᱜ ᱥᱟᱶ ᱥᱟᱶᱛᱮ ᱟᱵᱚ ᱠᱚ ᱚᱞᱚᱜ ᱨᱮᱭᱟᱜ ᱫᱟᱣ ᱠᱚ ᱮᱢᱟᱫ ᱵᱚᱱᱟ᱾ ᱩᱱᱠᱩ ᱡᱟᱦᱟᱸ ᱟᱨᱡᱚ ᱠᱚ ᱪᱮ ᱟᱨ ᱢᱩᱥᱚᱞᱢᱟᱱ ᱠᱚᱠᱚ ᱛᱟᱦᱮᱸ ᱠᱟᱱ ᱚᱠᱛᱚ ᱨᱮᱫᱚ ᱟᱵᱚ ᱫᱚᱠᱚ ᱢᱮᱛᱟ ᱵᱚᱱᱟ ᱚᱪᱷᱩᱣᱟᱹ ᱡᱟᱹᱛᱤ, ᱱᱩᱠᱩ ᱫᱚ ᱯᱚᱪᱷᱩᱣᱟ ᱡᱟᱹᱛᱤ, ᱚᱞᱚᱜ ᱨᱮᱭᱟᱜ ᱛᱟᱠ ᱫᱚ ᱵᱟᱠᱚ ᱮᱢᱟ ᱵᱚᱱ ᱠᱟᱱᱟ᱾ ᱪᱤᱠᱟᱹᱛᱮ? ᱚᱱᱟ ᱢᱚᱦᱟᱵᱷᱟᱨᱚᱛ ᱠᱚᱨᱮ ᱵᱚ ᱵᱟᱰᱟᱭᱟ ᱡᱮ ᱮᱠᱚᱞᱚᱵᱽᱭᱚ ᱢᱮᱱᱛᱮ ᱢᱤᱫᱴᱮᱱ ᱟᱹᱫᱤᱵᱟᱹᱥᱤ ᱦᱚᱲᱮ ᱛᱟᱦᱮᱸᱭᱟ, ᱩᱱᱤ ᱚᱞᱚᱜ ᱞᱟᱹᱜᱤᱫ ᱫᱟᱣ ᱵᱟᱠᱚ ᱮᱢᱟ ᱫᱮᱭᱟ᱾ ᱢᱟᱱᱮ ᱚᱞᱚᱜ ᱞᱟᱹᱜᱤᱫ ᱫᱚ ᱫᱟᱣ ᱫᱚ ᱵᱟᱠᱚ ᱮᱢ ᱟᱠᱟᱫ ᱵᱚᱱᱟ᱾ ᱟᱨ ᱟᱵᱚ ᱦᱚᱸ ᱚᱞᱚᱜ ᱫᱚ ᱵᱟᱵᱚ ᱪᱮᱫᱚᱜ ᱠᱟᱱ ᱛᱟᱦᱮᱸᱫ ᱜᱮ᱾ ᱚᱱᱮ ᱚᱱᱟ ᱡᱟᱦᱟᱸ ᱵᱨᱤᱴᱤᱥ ᱥᱚᱢᱚᱭ ᱠᱷᱚᱱ ᱡᱟᱦᱟᱸ ᱚᱞ ᱛᱚᱞ ᱠᱮᱜᱼᱟ ᱠᱚ, ᱵᱟ ᱟᱠᱚ ᱟᱵᱚᱣᱟᱜ ᱠᱟᱛᱷᱟ ᱠᱚᱠᱚ ᱚᱞ ᱛᱚᱞ ᱠᱮᱜᱼᱟ, ᱚᱱᱟ ᱠᱚᱨᱮ ᱠᱷᱚᱱ ᱜᱮ ᱡᱟᱦᱟᱸ ᱵᱚ ᱵᱟᱰᱟᱭ ᱟᱠᱟᱫᱼᱟ ᱡᱮ ᱚᱱᱮ ᱥᱤᱫᱩ ᱠᱟᱹᱱᱦᱩ ᱦᱩᱞ, ᱵᱟᱠᱷᱟᱱ ᱵᱟᱵᱟ ᱛᱤᱞᱠᱟᱹ ᱦᱩᱞ, ᱵᱟᱠᱷᱟᱱ ᱵᱤᱨᱥᱟᱹ ᱢᱩᱱᱰᱟᱹ ᱦᱩᱞ, ᱱᱚᱜᱼᱚ ᱱᱚᱣᱟ ᱠᱚ ᱡᱟᱦᱟᱸ ᱯᱟᱲᱦᱟᱣ ᱠᱟᱛᱮ ᱟᱵᱚ ᱵᱚ ᱵᱟᱰᱟᱭᱮᱜᱼᱟ ᱡᱮ ᱚᱱᱮ ᱥᱤᱫᱩ ᱠᱟᱹᱱᱦᱩ ᱛᱤᱠᱤᱱᱟᱜ ᱦᱩᱞ ᱚᱠᱛᱚ ᱨᱮᱜᱮ ᱚᱱᱟ 1855 ᱡᱩᱱ 30, ᱛᱤᱥ? 1855 ᱡᱩᱱ 30᱾ ᱡᱩᱱ 30 ᱫᱚ ᱨᱚᱡᱚ ᱵᱟᱥᱠᱮ᱾ ᱡᱩᱱ 30 ᱫᱚ ᱨᱚᱡᱚ ᱵᱟᱥᱠᱮ, ᱟᱯᱮ ᱵᱩᱡᱷᱟᱹᱣ ᱞᱟᱹᱜᱤᱫ ᱛᱮ ᱦᱟᱸᱜ, ᱦᱮᱸ ᱡᱮ? ᱟᱨ ᱚᱱᱟ ᱞᱟᱹᱲᱦᱟᱹᱭ ᱫᱚ ᱰᱤᱥᱮᱢᱵᱚᱨ 22 ᱨᱮ ᱪᱟᱵᱟ ᱞᱮᱱᱟ᱾ ᱰᱤᱥᱮᱢᱵᱚᱨ 22 ᱢᱮᱱᱠᱷᱟᱱ ᱫᱚ ᱦᱟᱱᱟ ᱟᱜᱷᱟᱬ ᱵᱚᱸᱜᱟ, ᱢᱟᱱᱮ ᱟᱥᱟᱲ ᱵᱚᱸᱜᱟ ᱠᱷᱚᱱ ᱟᱜᱷᱟᱬ ᱵᱚᱸᱜᱟ ᱯᱩᱨᱟᱹ ᱡᱳᱨ ᱪᱟᱹᱞᱩ ᱞᱮᱱ ᱛᱟᱦᱮᱸᱫ᱾ ᱚᱱᱟ ᱢᱟᱲᱟᱝ ᱦᱚᱸᱠᱚ ᱞᱟᱹᱲᱦᱟᱹᱭ ᱠᱟᱱ ᱛᱟᱦᱮᱸᱫ ᱜᱮ, ᱦᱟᱱᱮ 1780 ᱠᱚᱨᱮ ᱵᱟᱵᱟ ᱛᱤᱞᱠᱟᱹᱭ ᱞᱟᱹᱲᱦᱟᱹᱭ ᱞᱟᱜᱼᱟ᱾ ᱤᱠᱷᱟᱹᱱ ᱚᱱᱟ ᱞᱟᱹᱲᱦᱟᱹᱭ ᱨᱮᱭᱟᱜ ᱩᱱᱟᱹᱜ ᱤᱭᱟᱹ ᱫᱚ ᱚᱞ ᱛᱚᱞ ᱵᱟᱹᱱᱩᱜ ᱟᱱᱟ᱾ ᱱᱚᱜᱼᱚᱭ ᱡᱮ ᱥᱤᱫᱩ ᱠᱟᱹᱱᱦᱩ ᱛᱤᱠᱤᱱᱟᱜ ᱦᱩᱞ ᱚᱠᱛᱚ ᱨᱮᱭᱟᱜ ᱫᱚ ᱟᱹᱰᱤ ᱡᱳᱨᱥᱳᱨ ᱪᱟᱹᱞᱩᱭᱮᱱᱟ᱾ ᱞᱟᱹᱭᱟᱠᱚ 10,000 ᱠᱷᱚᱱ ᱵᱤᱥᱛᱤ ᱥᱟᱱᱛᱟᱲ ᱠᱚ ᱜᱚᱡ ᱞᱮᱱ ᱛᱟᱦᱮᱸᱫ᱾ ᱟᱨ ᱩᱱᱟᱹᱜ ᱦᱚᱲ ᱠᱚ ᱜᱚᱡ ᱮᱱ ᱛᱟᱭᱚᱢ ᱦᱚᱸ ᱡᱚᱠᱷᱚᱱ ᱱᱚᱣᱟ ᱞᱟᱹᱲᱦᱟᱹᱭ ᱜᱮ ᱵᱟᱭ ᱦᱟᱹᱯᱤᱫᱚᱜ ᱠᱟᱱᱟ, ᱟᱫᱚ ᱩᱱᱠᱩ ᱵᱨᱤᱴᱤᱥ ᱠᱚᱠᱚ ᱩᱱ ᱚᱠᱛᱚ ᱨᱮᱜᱮ ᱱᱟᱦᱟᱜ ᱟᱵᱚᱨᱮᱱ ᱦᱚᱲ ᱫᱚ ᱯᱩᱨᱟᱹ ᱠᱚ ᱵᱤᱫᱤ ᱞᱮᱱᱟ᱾ ᱛᱟᱨᱟ ᱫᱚ ᱟᱥᱟᱢ ᱥᱮᱫ ᱠᱚ ᱪᱟᱞᱟᱣᱮᱱᱟ, ᱛᱟᱨᱟ ᱫᱚ ᱱᱮᱯᱟᱞ ᱥᱮᱫ ᱠᱚ ᱪᱟᱞᱟᱣᱮᱱᱟ, ᱛᱟᱨᱟ ᱫᱚ ᱦᱟᱱᱮ ᱵᱮᱝᱜᱚᱞ ᱥᱮᱫ ᱠᱚ ᱪᱟᱞᱟᱣᱮᱱᱟ, ᱛᱟᱨᱟ ᱫᱚ ᱱᱚᱜᱼᱚᱭ ᱩᱲᱤᱥᱥᱟ ᱥᱮᱫ ᱠᱚ ᱦᱮᱡ ᱮᱱᱟ᱾ ᱚᱸᱰᱮ ᱠᱷᱚᱱ ᱵᱚ ᱵᱤᱱ ᱪᱷᱤᱱ ᱮᱱᱟ᱾ ᱛᱟᱨ ᱢᱟᱱᱮ ᱡᱟᱦᱟᱸ ᱥᱟᱱᱛᱟᱲ ᱯᱟᱨᱜᱟᱱᱟ ᱮᱞᱟᱠᱟ ᱨᱮᱵᱚ ᱛᱟᱦᱮᱸ ᱠᱟᱱᱟ, ᱚᱸᱰᱮ ᱠᱷᱚᱱ ᱫᱚ ᱵᱤᱱ ᱪᱷᱤᱱ ᱮᱱᱟ᱾ ᱚᱱᱮ ᱚᱱᱟ ᱚᱠᱛᱚ ᱨᱮᱭᱟᱜ ᱠᱟᱛᱷᱟ ᱠᱟᱱᱟ᱾ ᱩᱱᱠᱩ ᱡᱟᱦᱟᱸ ᱠᱚ ᱚᱞ ᱟᱠᱟᱫ ᱞᱮᱠᱟ ᱛᱮᱜᱮ ᱟᱵᱚ ᱵᱚ ᱵᱟᱰᱟᱭᱮᱜᱼᱟ᱾ ᱛᱟᱨᱟ ᱢᱟᱱᱮ ᱟᱥᱟᱢ ᱠᱚ ᱪᱟᱞᱟᱣᱮᱱᱟ, ᱛᱟᱦᱟ ᱱᱮᱯᱟᱞ, ᱚᱱᱮ ᱚᱱᱠᱟ ᱠᱚ ᱪᱟᱞᱟᱣᱮᱱᱟ᱾ ᱩᱱ ᱡᱚᱦᱚᱜ ᱡᱟᱦᱟᱸ ᱛᱤᱨᱮ ᱩᱱᱟᱹᱜ ᱦᱚᱲ ᱠᱚ ᱜᱩᱡᱩᱜ ᱠᱟᱱ ᱨᱮᱦᱚᱸ ᱜᱮ ᱞᱟᱹᱲᱦᱟᱹᱭ ᱵᱟᱭ ᱦᱟᱹᱯᱤᱫ ᱞᱮᱱᱟ᱾ ᱟᱫᱚ ᱩᱱᱠᱩ ᱠᱚ ᱴᱷᱤᱠᱟᱹ ᱠᱮᱜᱼᱟ, ᱱᱩᱠᱩ ᱥᱟᱱᱛᱟᱲ ᱠᱚ ᱴᱷᱮᱱ ᱫᱚ ᱴᱷᱮᱸᱜᱟ ᱟᱨ ᱟᱜᱼᱥᱟᱨ ᱛᱮ ᱵᱟᱵᱚ ᱫᱟᱲᱮᱭᱟᱜ ᱠᱟᱱᱟ, ᱟᱨ ᱟᱵᱚ ᱴᱷᱮᱱ ᱢᱟ ᱵᱟᱱᱫᱩᱠ ᱠᱚ ᱢᱮᱱᱟᱜᱼᱟ, ᱵᱟᱹᱨᱩᱫ ᱠᱚ ᱢᱮᱱᱟᱜᱼᱟ, ᱚᱥᱛᱨᱚ ᱥᱚᱥᱛᱨᱚ ᱢᱮᱱᱟᱜᱼᱟ, ᱯᱷᱟᱹᱫ ᱠᱚ ᱢᱮᱱᱟᱜ ᱠᱚᱣᱟ, ᱥᱚৈᱱᱭᱚ ᱥᱟᱢᱚᱱᱛᱚ, ᱟᱨ ᱵᱟᱵᱚ ᱫᱟᱲᱮᱭᱟᱜ ᱠᱟᱱᱟ᱾ ᱴᱷᱤᱠᱟᱹ ᱠᱮᱜᱼᱟ ᱠᱚ ᱥᱟᱱᱛᱟᱲ ᱠᱚ ᱴᱷᱮᱱ ᱢᱤᱫᱴᱮᱱ ᱵᱚᱸᱜᱟ ᱫᱟᱲᱮ ᱢᱮᱱᱟᱜᱼᱟ᱾ ᱪᱮᱫ ᱢᱮᱱᱟᱜᱼᱟ? ᱵᱚᱸᱜᱟ ᱫᱟᱲᱮ ᱢᱮᱱᱟᱜᱼᱟ᱾ ᱵᱟᱵᱟ ᱛᱤᱞᱠᱟᱹ ᱡᱟᱦᱟᱸ ᱛᱤᱨᱮ 1780 ᱢᱚᱥᱤᱦᱟ ᱨᱮᱠᱚ ᱯᱚᱨᱤᱠᱠᱷᱟ ᱞᱮᱫᱮᱭᱟ, ᱡᱮ ᱢᱤᱫᱴᱮᱱ ᱢᱮᱬᱦᱮᱫ ᱨᱤᱱᱤᱡ ᱢᱮᱨᱚᱢ ᱠᱚ ᱤᱫᱤᱭᱟᱫ ᱛᱮ ᱛᱟᱦᱮᱸᱫ, ᱢᱮᱛᱟᱭ ᱠᱟᱱᱟ ᱠᱚ, "ᱢᱟᱥᱮ ᱢᱟᱜ ᱛᱚᱯᱟᱜ ᱫᱟᱲᱮᱭᱟᱜᱼᱟ, ᱟᱯᱮ ᱨᱮᱱ ᱵᱚᱸᱜᱟ ᱡᱩᱫᱤ ᱩᱱᱟᱹᱜ ᱠᱚ ᱫᱟᱲᱮᱭᱟᱜᱼᱟ, ᱱᱩᱭ ᱢᱮᱨᱚᱢᱮ ᱢᱟᱜ ᱛᱚᱯᱟᱜ ᱮ ᱯᱮ᱾" ᱟᱫᱚ ᱩᱱᱤ ᱩᱱ ᱡᱚᱦᱚᱜ ᱠᱚ ᱞᱟᱹᱭᱟ, ᱛᱤᱨᱭᱳ ᱛᱮ ᱩᱱᱤ ᱢᱮᱨᱚᱢᱮ ᱢᱟᱜ ᱛᱚᱯᱟᱜ ᱞᱮᱫᱮᱭᱟ, ᱟᱨ ᱚᱱᱟ ᱢᱮᱬᱦᱮᱫ ᱢᱮᱨᱚᱢ ᱠᱷᱚᱱᱟᱜ ᱰᱤᱧ ᱰᱟᱹᱵᱩᱨ ᱢᱟᱭᱟᱢ ᱡᱤᱨᱟᱹᱣ ᱞᱮᱱ ᱛᱟᱭᱟ᱾ ᱚᱱᱮ ᱚᱱᱟ ᱡᱟᱦᱟᱸ ᱠᱟᱛᱷᱟ, ᱚᱱᱟ ᱢᱟ ᱟᱨᱦᱚᱸ 100 ᱢᱟᱲᱟᱝ ᱨᱮᱭᱟᱜ ᱠᱟᱛᱷᱟ᱾ ᱟᱫᱚ ᱱᱚᱜᱼᱚ ᱱᱩᱱ ᱡᱚᱦᱚᱜ ᱦᱚᱸ ᱱᱩᱠᱩ ᱠᱚ ᱩᱭᱦᱟᱹᱨ ᱛᱤᱭᱳᱜ ᱠᱮᱜᱼᱟ, ᱱᱩᱠᱩ ᱥᱟᱱᱛᱟᱲ ᱴᱷᱮᱱ ᱵᱚᱸᱜᱟ ᱫᱟᱲᱮ ᱢᱤᱫᱴᱟᱝ ᱢᱮᱱᱟᱜ ᱜᱮᱭᱟ᱾ ᱠᱷᱟᱱ ᱪᱮᱫ ᱠᱚ ᱪᱤᱠᱟ ᱠᱮᱜᱼᱟ? ᱡᱟᱦᱟᱸ ᱥᱟᱱᱛᱟᱲ ᱡᱟᱦᱮᱨ ᱛᱟᱦᱮᱸ ᱠᱟᱱᱟ, ᱡᱚᱛᱚ ᱨᱮ ᱟᱠᱚ ᱵᱨᱤᱴᱤᱥ ᱞᱚ ᱞᱮᱠᱟ ᱛᱮᱫᱚ ᱢᱟᱨᱥᱟᱞ ᱞᱚ ᱠᱚ ᱞᱟᱹᱜᱩ ᱠᱮᱜᱼᱟ᱾ ᱢᱟᱨᱥᱟᱞ ᱞᱚ ᱫᱚ ᱱᱤᱛᱚᱝᱟᱜ ᱞᱮᱠᱟ ᱛᱮᱫᱚ ᱱᱟᱦᱟᱜ ᱠᱚ ᱢᱮᱛᱟᱜᱼᱟ 144 ᱠᱚ ᱡᱟᱹᱨᱤ ᱠᱮᱜᱼᱟ᱾ 144 ᱡᱟᱹᱨᱤ ᱞᱮᱠᱷᱟᱱ ᱫᱚ ᱵᱟᱨ ᱦᱚᱲ ᱠᱷᱚᱱ ᱵᱤᱥᱛᱤ ᱵᱟᱢ ᱥᱮᱱ ᱫᱟᱲᱮᱭᱟᱜᱼᱟ᱾ ᱟᱨ ᱟᱠᱚᱣᱟᱜ ᱚᱱᱟ ᱢᱟᱨᱥᱟᱞ ᱞᱚ ᱫᱚ ᱢᱤᱫ ᱦᱚᱲ ᱦᱚᱸ ᱚᱱᱟ ᱡᱟᱦᱮᱨ ᱛᱮ ᱵᱟᱢ ᱵᱚᱞᱚ ᱫᱟᱲᱮᱭᱟᱜᱼᱟ᱾ ᱡᱚᱠᱷᱚᱱ ᱵᱟᱢ ᱵᱚᱞᱚ ᱫᱟᱲᱮᱭᱟᱜᱼᱟ, ᱮᱱᱠᱷᱟᱱᱮᱢ ᱵᱚᱸᱜᱟ ᱵᱩᱨᱩ ᱫᱟᱲᱮᱭᱟᱜᱼᱟ? ᱵᱟᱢ ᱵᱚᱸᱜᱟ ᱵᱩᱨᱩ ᱫᱟᱲᱮᱭᱟᱜᱼᱟ᱾ ᱟᱫᱚ ᱚᱱᱮ ᱡᱟᱦᱟᱸ ᱟᱥᱟᱲ ᱵᱚᱸᱜᱟ ᱠᱷᱚᱱ ᱟᱜᱷᱟᱬ ᱵᱚᱸᱜᱟ ᱵᱷᱤᱛᱨᱤ ᱨᱮ ᱡᱟᱦᱟᱸ ᱯᱟᱨᱟᱵᱽ ᱯᱩᱱᱟᱹᱭ ᱛᱟᱦᱮᱸᱭᱮᱱᱟ, ᱟᱨ ᱱᱩᱠᱩ ᱫᱚ ᱵᱟᱠᱚ ᱵᱚᱸᱜᱟ ᱵᱩᱨᱩ ᱫᱟᱲᱮᱭᱟᱜᱼᱟ, ᱵᱟᱠᱚ ᱵᱚᱞᱚ ᱫᱟᱲᱮᱭᱟᱜᱼᱟ᱾ ᱯᱩᱨᱟᱹ ᱡᱚᱛᱚ ᱥᱟᱱᱛᱟᱲ ᱡᱟᱦᱮᱨ ᱨᱮ ᱚᱱᱟ ᱢᱟᱨᱥᱟᱞ ᱞᱚ ᱞᱟᱹᱜᱩᱭᱮᱱᱟ, ᱢᱤᱫ ᱦᱚᱲ ᱦᱚᱸ ᱚᱸᱰᱮ ᱵᱟᱢ ᱵᱚᱞᱚ ᱫᱟᱲᱮᱭᱟᱜᱼᱟ, ᱪᱤᱠᱟᱢ ᱵᱚᱸᱜᱟᱭᱟ? ᱠᱷᱟᱱ ᱟᱵᱚᱨᱤᱱ ᱦᱚᱲ ᱱᱚᱛᱮ ᱛᱟᱯᱟᱢ ᱛᱩᱯᱩᱫ ᱛᱮ ᱟᱨ ᱱᱚᱛᱮ ᱨᱮᱸᱜᱮᱡ ᱛᱮ ᱨᱩᱣᱟᱹ ᱨᱟᱵᱟᱝ ᱨᱮᱠᱚ ᱯᱟᱲᱟᱣᱮᱱᱟ, ᱟᱹᱰᱤ ᱟᱢᱫᱟ ᱦᱚᱲ ᱠᱚ ᱜᱚᱡ ᱮᱱᱟ, ᱟᱹᱰᱤ ᱟᱢᱫᱟ ᱦᱚᱲ ᱠᱚ ᱜᱚᱡ ᱮᱱᱟ᱾ ᱟᱨ ᱩᱱ ᱡᱚᱦᱚᱜ ᱫᱚ ᱱᱚᱝᱠᱟ ᱰᱟᱠᱛᱚᱨ ᱪᱮ ᱤᱭᱟᱹ ᱨᱟᱱ ᱦᱚᱸ ᱵᱟᱭ ᱛᱟᱦᱮᱸ ᱠᱟᱱᱟ, ᱠᱷᱟᱹᱞᱤ ᱚᱡᱷᱟ ᱟᱨ ᱨᱮᱦᱮᱫ ᱨᱟᱱ᱾ ᱚᱡᱷᱟ ᱠᱚᱠᱚ ᱠᱷᱟᱹᱲᱤ ᱦᱚᱪᱚ ᱠᱮᱫ ᱠᱷᱟᱱ ᱪᱮᱫ ᱠᱚ ᱞᱟᱹᱭᱟᱫ ᱠᱚᱣᱟ? ᱵᱟᱝᱟ, ᱟᱯᱮ ᱢᱟ ᱵᱚᱸᱜᱟ ᱵᱩᱨᱩ ᱢᱟᱯᱮ ᱵᱟᱹᱜᱤ ᱟᱠᱟᱫ, ᱟᱨ ᱪᱮᱫ ᱵᱚᱸᱜᱟ ᱵᱩᱨᱩ ᱴᱷᱮᱱ ᱥᱟᱹᱠᱭᱟᱹᱛ ᱯᱮ ᱠᱷᱚᱡᱚᱜ ᱠᱟᱱᱟ? ᱮᱱᱠᱷᱟᱱ ᱪᱮᱫ ᱞᱮ ᱪᱤᱠᱟᱹᱭᱟ? ᱵᱟᱝᱟ ᱡᱟᱦᱮᱨ ᱠᱚᱨᱮ ᱵᱚᱸᱜᱟ ᱵᱩᱨᱩ ᱯᱮ, ᱡᱟᱦᱮᱨ ᱠᱚᱨᱮ ᱫᱟᱜ ᱫᱩᱞ ᱯᱮ᱾ ᱟᱨ ᱱᱟᱛᱮ 144 ᱡᱟᱹᱨᱤ ᱟᱠᱟᱱᱟ, ᱚᱸᱰᱮ ᱢᱟ ᱯᱩᱞᱤᱥ ᱠᱚ ᱦᱚᱨᱦᱚ ᱟᱠᱟᱜᱼᱟ, ᱪᱤᱠᱟᱢ ᱵᱚᱸᱜᱟᱭᱟ? ᱟᱫᱚ ᱡᱟᱦᱟᱸᱭ ᱠᱚ ᱟᱵᱚᱨᱤᱱ ᱦᱚᱲ ᱦᱚᱸ ᱱᱤᱛᱚᱜ ᱡᱟᱦᱟᱸ ᱞᱮᱠᱟ ᱢᱮᱱᱟᱜ ᱵᱚᱱᱟ ᱥᱚᱨᱠᱟᱨᱤ ᱠᱚᱲᱚ ᱠᱚᱨᱮ, ᱩᱱ ᱡᱚᱦᱚᱜ ᱦᱚᱸ ᱛᱤᱱᱟᱹᱜ ᱜᱟᱱ ᱫᱚ ᱚᱱᱟ ᱠᱷᱟᱡᱽᱱᱟ ᱩᱴᱷᱟᱹᱣ ᱠᱚ ᱮᱢᱟᱱ ᱚᱱᱟ ᱴᱷᱮᱸᱜᱟ ᱥᱟᱵ ᱪᱟᱹᱠᱨᱤ ᱠᱚᱫᱚ ᱠᱚ ᱠᱟᱹᱢᱤ ᱠᱟᱱ ᱛᱟᱦᱮᱸᱫ ᱜᱮ, ᱡᱟᱦᱟᱸ ᱠᱚ ᱢᱮᱛᱟ ᱠᱚᱣᱟ ᱯᱟᱨᱜᱟᱱᱟ ᱠᱚᱠᱚ ᱛᱟᱦᱮᱸ ᱠᱟᱱᱟ᱾ ᱟᱫᱚ ᱩᱱᱠᱩ ᱢᱟᱫᱽᱫᱷᱚᱢ ᱛᱮᱜᱮ ᱠᱚ ᱢᱮᱛᱟ ᱠᱚ ᱠᱟᱱᱟ, ᱵᱟᱝᱜᱮ, ᱵᱚᱸᱜᱟ ᱜᱮᱞᱮ ᱵᱚᱸᱜᱟ ᱧᱚᱜᱟ, ᱵᱚᱸᱜᱟ ᱠᱚᱞᱮ ᱯᱮᱨᱮᱡ ᱩᱢᱟᱹᱲ ᱠᱚᱣᱟ, ᱡᱮᱢᱚᱱ ᱨᱩᱣᱟᱹ ᱦᱟᱹᱥᱩ ᱠᱷᱚᱱ ᱞᱮ ᱵᱟᱧᱪᱟᱣ ᱛᱟᱦᱮᱱ ᱢᱟ᱾ ᱟᱫᱚ ᱴᱷᱤᱠ ᱩᱱ ᱡᱚᱦᱚᱜ ᱟᱫᱚ ᱩᱱᱠᱩ ᱠᱚ ᱢᱮᱛᱟ ᱠᱚ ᱠᱟᱱᱟ, ᱟᱯᱮ ᱥᱟᱱᱛᱟᱲ ᱫᱚ ᱵᱚᱸᱜᱟ ᱵᱩᱨᱩ ᱟᱯᱮ ᱢᱟᱱᱮ ᱮᱱᱮᱡ ᱥᱮᱨᱮᱧ ᱟᱯᱮ, ᱟᱨ ᱮᱱᱮᱡ ᱥᱮᱨᱮᱧ ᱟᱯᱮ ᱧᱤᱫᱟᱹ, ᱟᱨᱦᱚᱸ ᱪᱮᱫ ᱠᱚᱪᱚ ᱯᱮ ᱡᱩᱢᱤᱫᱚᱜᱼᱟ, ᱜᱟᱯᱟ ᱥᱮᱛᱟᱜ ᱠᱷᱟᱱ ᱟᱨᱦᱚᱸ ᱟᱞᱮ ᱥᱟᱞᱟᱜ ᱯᱮ ᱞᱟᱹᱲᱦᱟᱹᱭᱟ ᱱᱟᱦᱟᱜ᱾ ᱩᱱᱟᱹᱜ ᱮᱱᱮᱡ ᱵᱚᱸᱜᱟ ᱵᱩᱨᱩ ᱵᱟᱝ ᱦᱩᱭ ᱫᱟᱲᱮᱭᱟᱜᱼᱟ᱾ ᱟᱫᱚ ᱱᱩᱠᱩ ᱟᱹᱰᱤ ᱱᱮᱦᱚᱨ ᱡᱚᱦᱟᱨ ᱟᱛᱮ ᱠᱚ ᱤᱭᱟᱹ ᱟᱠᱟᱫ ᱠᱚᱣᱟ, ᱵᱟᱝᱟ, ᱵᱚᱸᱜᱟ ᱜᱮᱞᱮ ᱵᱚᱸᱜᱟᱭᱟ, ᱟᱯᱮ ᱥᱟᱞᱟᱜ ᱫᱚ ᱵᱟᱞᱮ ᱞᱟᱹᱲᱦᱟᱹᱭᱟ᱾ ᱟᱫᱚ ᱠᱚ ᱢᱮᱛᱟ ᱠᱚ ᱠᱟᱱᱟ ᱢᱤᱫᱴᱮᱡ ᱥᱚᱨᱛᱚ ᱨᱮ, ᱪᱮᱫ? ᱟᱞᱮ ᱛᱤᱥ ᱞᱮ ᱵᱚᱸᱜᱟᱜᱼᱟ, ᱟᱯᱮ ᱩᱱ ᱡᱚᱦᱚᱜ ᱜᱮ ᱵᱚᱸᱜᱟᱜ ᱯᱮ, ᱟᱨ ᱟᱞᱮ ᱵᱩᱡᱷᱟᱹᱜ ᱞᱮᱠᱟ ᱮᱱᱮᱡ ᱥᱮᱨᱮᱧ ᱯᱮ᱾ ᱪᱮᱫ ᱠᱚ ᱢᱮᱛᱟᱫ ᱠᱚᱣᱟ? ᱟᱞᱮ ᱛᱤᱥ ᱞᱮ ᱵᱚᱸᱜᱟᱜᱼᱟ, ᱩᱱ ᱡᱚᱦᱚᱜ ᱜᱮ ᱵᱚᱸᱜᱟᱜ ᱯᱮ, ᱟᱨ ᱟᱞᱮ ᱵᱩᱡᱷᱟᱹᱜ ᱞᱮᱠᱟ ᱮᱱᱮᱡ ᱥᱮᱨᱮᱧ ᱯᱮ᱾ ᱟᱨ ᱵᱟᱠᱷᱟᱱ ᱫᱚ ᱟᱯᱮ ᱛᱮᱯᱮ ᱮᱱᱮᱡ ᱥᱮᱨᱮᱧᱟ ᱱᱟᱦᱟᱜ, ᱪᱮᱫ ᱠᱚᱪᱚ ᱯᱮ ᱡᱩᱢᱤᱫᱚᱜᱼᱟ ᱧᱤᱫᱟᱹ ᱵᱷᱤᱛᱨᱤ ᱛᱮ, ᱟᱨᱦᱚᱸ ᱜᱟᱯᱟ ᱥᱮᱛᱟᱜ ᱟᱞᱮ ᱥᱟᱞᱟᱜ᱾ ᱟᱫᱚ ᱚᱱᱟᱛᱮ ᱱᱩᱠᱩ ᱦᱚᱸ ᱚᱱᱟ ᱞᱮᱠᱟ ᱛᱟᱭᱚᱢ ᱫᱚᱠᱚ ᱦᱮᱸ ᱥᱩᱠᱟᱹᱨ ᱮᱱᱟ, ᱦᱳᱭ ᱛᱚᱵᱮ ᱞᱮ ᱚᱱᱠᱟ ᱜᱮᱞᱮ ᱠᱟᱹᱢᱤᱭᱟ᱾ ᱟᱫᱚ ᱚᱱᱮ ᱡᱟᱦᱟᱸ ᱟᱥᱟᱲ ᱠᱷᱚᱱ ᱟᱸᱜᱷᱟᱬ ᱛᱟᱦᱮᱸᱭᱮᱱᱟ, ᱛᱟᱭᱚᱢ ᱫᱚ ᱚᱱᱟ ᱞᱮᱠᱟᱜᱮ ᱱᱩᱠᱩ ᱱᱚᱛᱮ ᱡᱟᱦᱟᱸ ᱠᱚ ᱛᱟᱦᱮᱸᱭᱮᱱᱟ, ᱩᱱᱠᱩ ᱵᱨᱤᱴᱤᱥ ᱠᱚᱣᱟᱜ ᱨᱟᱡᱽᱜᱟᱲ ᱫᱚ ᱛᱟᱦᱮᱸᱭᱟ ᱠᱟᱞᱠᱟᱛᱟ᱾ ᱟᱨ ᱚᱱᱟ ᱠᱟᱞᱠᱟᱛᱟ ᱨᱮ ᱡᱟᱦᱟᱸᱭ ᱠᱚ ᱛᱟᱦᱮᱸᱭᱟ ᱟᱠᱚᱨᱮᱱ ᱚᱯᱷᱤᱥᱚᱨ ᱠᱚ, ᱩᱱᱠᱩ ᱫᱚ ᱮᱠᱷᱮᱱ ᱵᱚᱝᱜᱟᱲᱤ ᱠᱚ ᱛᱟᱦᱮᱸᱭᱟ᱾ ᱪᱤᱞᱤ ᱠᱚ ᱛᱟᱦᱮᱸᱭᱟ? ᱵᱚᱝᱜᱟᱲᱤ ᱠᱚ ᱛᱟᱦᱮᱸᱭᱟ᱾ ᱢᱟᱱᱮ ᱡᱟᱦᱟᱸ ᱠᱚᱞᱮᱠᱴᱚᱨ ᱠᱚ, SDO ᱠᱚ, ᱡᱟᱦᱟᱸ ᱯᱩᱞᱤᱥ ᱠᱚ ᱪᱮ ᱯᱷᱚᱨᱮᱥᱴᱚᱨ ᱜᱟᱨᱰ ᱠᱚ ᱡᱟᱦᱟᱸ ᱵᱚ ᱢᱮᱱᱮᱜᱼᱟ, ᱱᱩᱠᱩ ᱫᱚ ᱮᱠᱷᱮᱱ, ᱡᱟᱦᱟᱸ ᱞᱮᱠᱟ ᱱᱤᱛᱚᱜ ᱩᱲᱤᱥᱥᱟ ᱨᱮ ᱟᱵᱚ ᱢᱮᱱᱟᱜ ᱵᱚᱱᱟ, ᱪᱤᱞᱤ ᱢᱮᱱᱟᱜ ᱠᱚᱣᱟ? ᱮᱠᱷᱮᱱ ᱩᱲᱤᱭᱟᱹ ᱛᱮ ᱨᱚᱲ ᱠᱚᱜᱮ ᱢᱮᱱᱟᱜ ᱠᱚᱣᱟ᱾ ᱴᱷᱤᱠ ᱚᱱᱠᱟ ᱜᱮ ᱡᱮᱦᱮᱛᱩ ᱠᱟᱞᱠᱟᱛᱟ ᱨᱮ ᱨᱟᱡᱽᱜᱟᱲ ᱛᱟᱦᱮᱸᱭᱟ ᱵᱨᱤᱴᱤᱥ ᱠᱚᱣᱟᱜ, ᱮᱱᱠᱷᱟᱱ ᱩᱱᱠᱩ ᱨᱤᱱ ᱡᱟᱦᱟᱸ ᱯᱨᱚᱥᱟᱥᱚᱱᱤᱠ ᱠᱚᱲᱚ ᱠᱚ ᱛᱟᱦᱮᱸᱭᱟ, ᱱᱩᱠᱩ ᱫᱚ ᱵᱟᱝᱜᱟᱞᱤ ᱛᱮᱜᱮ ᱠᱚ, ᱱᱚᱣᱟ ᱩᱲᱤᱥᱥᱟ ᱠᱚ, ᱵᱤᱦᱟᱨ ᱠᱚ, ᱱᱚᱣᱟ ᱠᱚ ᱢᱮᱥᱟ ᱠᱟᱛᱮ ᱱᱚᱣᱟ ᱫᱚ ᱵᱚᱝᱜᱚ ᱯᱨᱚᱫᱮᱥ ᱠᱚ ᱢᱮᱛᱟᱜ ᱠᱟᱱ ᱛᱟᱦᱮᱸᱫ᱾ ᱵᱤᱦᱟᱨ ᱫᱚ 1919 ᱨᱮ ᱥᱣᱟᱫᱷᱤᱱ ᱮᱱᱟ ᱟᱨ ᱩᱲᱤᱥᱥᱟ ᱫᱚ 1936 ᱨᱮ ᱥᱣᱟᱫᱷᱤᱱ ᱟᱠᱟᱱᱟ᱾ ᱱᱚᱣᱟ ᱠᱚᱫᱚ ᱦᱳᱭ, ᱢᱟᱱᱮ ᱦᱟᱱᱟ ᱫᱚ 1912 ᱨᱮ ᱟᱨ ᱱᱚᱣᱟ ᱫᱚ 1936 ᱨᱮ᱾ ᱱᱚᱣᱟ ᱠᱚᱫᱚ ᱢᱮᱥᱟ ᱠᱟᱛᱮ ᱜᱮ ᱛᱟᱦᱮᱸ ᱠᱟᱱᱟ᱾ ᱟᱨ ᱩᱱ ᱚᱠᱛᱚ ᱨᱮᱭᱟᱜ ᱠᱟᱛᱷᱟ ᱠᱟᱱᱟ ᱱᱚᱣᱟ ᱫᱚ᱾ ᱮᱱᱠᱷᱟᱱ ᱱᱚᱣᱟ ᱴᱚᱴᱷᱟ ᱡᱟᱦᱟᱸ ᱵᱚ ᱦᱮᱡ ᱮᱱᱟ, ᱢᱟᱱᱮ ᱠᱚᱞᱠᱟᱛᱟ ᱟᱲᱮᱛᱮ ᱱᱚᱛᱮ ᱡᱟᱦᱟᱸ ᱵᱚ ᱦᱮᱡ ᱮᱱᱟ, ᱱᱩᱠᱩ ᱠᱚᱫᱚ ᱵᱚ ᱵᱚᱸᱜᱟᱭᱮᱱᱟ ᱟᱠᱚᱣᱟᱜ ᱠᱟᱛᱷᱟ ᱞᱮᱠᱟ ᱛᱮᱜᱮ, ᱪᱮᱫ? ᱦᱳᱭ, ᱵᱚᱸᱜᱟ ᱜᱮᱞᱮ ᱵᱚᱸᱜᱟᱜᱼᱟ, ᱟᱯᱮ ᱛᱤᱥ ᱯᱮ ᱱᱮᱰᱟ ᱟᱠᱟᱜᱼᱟ, ᱟᱞᱮ ᱞᱮ ᱵᱚᱸᱜᱟᱜᱼᱟ, ᱟᱨ ᱟᱯᱮ ᱵᱩᱡᱷᱟᱹᱜ ᱞᱮᱠᱟ ᱜᱮᱞᱮ ᱮᱱᱮᱡ ᱥᱮᱨᱮᱧᱟ᱾ ᱚᱱᱟᱛᱮ ᱱᱚᱣᱟ ᱠᱟᱞᱠᱟᱛᱟ ᱨᱮᱫᱚ ᱪᱤᱞᱤ ᱠᱚ ᱵᱚᱸᱜᱟᱭᱟ ᱯᱮ ᱵᱟᱲᱟᱭᱟ? ᱠᱟᱹᱲᱤ ᱠᱚ ᱵᱚᱸᱜᱟᱜᱼᱟ, ᱢᱟᱱᱮ ᱠᱟᱹᱲᱤ ᱯᱩᱡᱟᱹ ᱛᱟᱠᱚ ᱵᱤᱥᱛᱤ᱾ ᱱᱟᱛᱮ ᱱᱚᱨᱛᱷ ᱠᱚ ᱥᱮᱫ ᱪᱟᱞᱟᱜ ᱢᱮ, ᱱᱟᱛᱮ ᱤᱥᱴ ᱠᱚ ᱥᱮᱫ ᱪᱟᱞᱟᱜ ᱢᱮ, ᱵᱟᱝ ᱤᱥᱴ ᱢᱮᱱᱟᱜᱼᱟ, ᱥᱟᱣᱩᱛᱷ ᱥᱮᱫ ᱪᱟᱞᱟᱜ ᱢᱮ, ᱚᱱᱛᱮ ᱫᱚ ᱠᱟᱹᱲᱤ ᱯᱩᱡᱟᱹ ᱫᱚ ᱵᱟᱹᱱᱩᱜᱼᱟ᱾ ᱚᱠᱟᱨᱮ ᱠᱟᱹᱲᱤ ᱯᱩᱡᱟᱹ ᱫᱚ ᱵᱤᱥᱛᱤ ᱢᱮᱱᱟᱜᱼᱟ? ᱱᱚᱜᱼᱚ ᱱᱟ ᱠᱟᱞᱠᱟᱛᱟ ᱡᱟᱭᱜᱟ ᱨᱮ, ᱤᱥᱴ ᱥᱮᱫ ᱨᱮ᱾ ᱮᱱᱠᱷᱟᱱ ᱱᱩᱠᱩ ᱡᱮᱦᱮᱛᱩ ᱟᱠᱚᱣᱟᱜ ᱵᱚᱸᱜᱟ ᱯᱟᱨᱟᱵᱽ ᱠᱟᱱᱟ, ᱛᱟᱭᱚᱢ ᱫᱚ ᱟᱵᱚ ᱦᱳᱭ ᱚᱱᱟ ᱨᱮᱜᱮ ᱵᱚ ᱯᱟᱨᱟᱵᱽ᱾ ᱟᱞᱮ ᱦᱚᱸ ᱩᱱ ᱡᱚᱦᱚᱜ ᱞᱮ ᱵᱚᱸᱜᱟᱜᱼᱟ᱾ ᱟᱠᱚ ᱫᱚᱠᱚ ᱠᱟᱹᱲᱤ ᱯᱩᱡᱟᱹ ᱠᱮᱜᱼᱟ, ᱟᱵᱚ ᱫᱚ ᱛᱟᱭᱚᱢ ᱫᱚ ᱚᱸᱰᱮ ᱜᱮᱵᱚ ᱥᱚᱦᱨᱟᱭ ᱠᱟᱜᱼᱟ᱾ ᱪᱮᱫᱟᱜ? ᱱᱚᱣᱟ ᱱᱟᱦᱟᱜ ᱤᱧ ᱞᱟᱹᱭ ᱟᱯᱮ ᱠᱟᱱᱟ᱾ ᱚᱱᱮ ᱟᱠᱚ ᱵᱩᱡᱷᱟᱹᱜ ᱞᱮᱠᱟ ᱜᱮᱵᱚ ᱮᱱᱮᱡ ᱥᱮᱨᱮᱧ ᱠᱮᱜᱼᱟ᱾ ᱦᱮᱸ? ᱵᱟᱝᱜᱟᱞᱤ ᱛᱮᱜᱮ᱾ ᱡᱟᱦᱟᱸᱭ ᱠᱚ ᱨᱤᱸᱡᱷᱟᱹ ᱮᱱᱮᱡ ᱯᱮ ᱵᱟᱲᱟᱭᱟ, ᱱᱚᱣᱟ ᱜᱚᱢᱦᱟ ᱨᱮ ᱡᱟᱦᱟᱸ ᱠᱚ ᱮᱱᱮᱡᱼᱟ, ᱮᱠᱷᱮᱱ ᱵᱟᱝᱜᱟᱞᱤ ᱛᱮᱜᱮ᱾ ᱰᱟᱱᱴᱟ ᱠᱚᱦᱚᱸ ᱚᱱᱠᱟᱜᱮ, ᱜᱟᱹᱭ ᱫᱟᱬᱟ ᱠᱚᱦᱚᱸ ᱚᱱᱠᱟᱜᱮ, ᱠᱩᱲᱤ ᱠᱚᱣᱟᱜ ᱥᱮᱨᱮᱧ ᱠᱚᱦᱚᱸ᱾ ᱪᱮ ᱵᱟᱝᱟ? ᱵᱟᱝᱞᱟ ᱛᱮᱜᱮ᱾ ᱪᱮᱫ ᱞᱮᱠᱟ ᱠᱚ ᱥᱮᱨᱮᱧᱟ, ᱚᱱᱟ ᱠᱟᱹᱴᱤᱡ ᱠᱟᱹᱴᱤᱡ ᱢᱤᱢᱤᱫᱴᱟᱝ ᱤᱧ ᱞᱟᱹᱭ ᱟᱯᱮ, ᱢᱟᱱᱮ ᱟᱯᱮ ᱯᱟᱹᱛᱭᱟᱹᱜ ᱞᱟᱹᱜᱤᱫ ᱛᱮ᱾ ᱦᱮᱸ? ᱟᱭᱳ ᱦᱚᱲ ᱠᱚᱫᱚ ᱱᱚᱜᱼᱚ ᱱᱚᱝᱠᱟ ᱛᱟᱠᱚ ᱥᱮᱨᱮᱧ ᱢᱮᱱᱟᱜᱼᱟ᱾ ᱜᱟᱹᱭᱱᱤ, ᱜᱟᱹᱭᱱᱤ, ᱜᱟᱹᱭᱱᱤ ᱦᱚᱨᱤᱱᱤ, ᱜᱟᱹᱭᱱᱤ ᱡᱮᱜᱚ ᱜᱚᱱᱮ ᱪᱚᱨᱮᱞᱚ᱾ ᱭᱟᱹᱜᱩ ᱭᱟᱹᱜᱩ ᱠᱩᱭᱞᱤ ᱜᱟᱹᱭ, ᱛᱟᱹᱦᱩ ᱯᱤᱪᱷᱩ ᱫᱷᱤᱱᱩᱨ ᱜᱟᱹᱭ, ᱰᱟᱦᱟᱨᱮ ᱛᱚ ᱞᱤᱞᱚ ᱫᱷᱤᱱᱩᱨ ᱜᱟᱹᱭ᱾ ᱱᱟ ᱠᱟᱸᱫᱚ, ᱱᱟ ᱠᱟᱸᱫᱚ ᱨᱮ ᱵᱟᱜᱚᱞ ᱵᱮᱴᱟ, ᱠᱟᱹᱨᱤ ᱜᱟᱹᱭ ᱛᱚ ᱵᱚᱱᱮ ᱦᱚᱨᱮᱞᱚ᱾ ᱢᱟᱱᱮ ᱵᱩᱨᱩ ᱨᱮ ᱱᱟᱦᱟᱜ ᱟᱫ ᱦᱚᱴᱚ ᱟᱠᱟᱫ ᱮᱭᱟ᱾ ᱢᱟᱱᱮ ᱜᱩᱯᱤ ᱜᱤᱫᱽᱨᱟᱹᱭ ᱨᱟᱜ ᱨᱟᱜ ᱛᱮ ᱦᱤᱡᱩᱜ ᱠᱟᱱᱟᱭ ᱥᱮ, ᱠᱤᱥᱟᱹᱬ ᱦᱟᱸᱜ ᱮ ᱨᱩᱦᱤᱫ ᱮᱭᱟ᱾ ᱟᱫᱚ ᱠᱚ ᱢᱮᱛᱟᱭ ᱠᱟᱱᱟ, "ᱟᱞᱚᱢ ᱨᱟᱜᱟᱭᱟ, ᱩᱱᱤ ᱫᱚ ᱵᱩᱨᱩ ᱨᱮ ᱟᱫ ᱟᱠᱟᱱᱟ᱾" ᱟᱨ ᱡᱟᱦᱟᱸ ᱛᱤᱱ ᱨᱮ ᱩᱱᱤ ᱚᱲᱟᱜ ᱮᱨᱟ ᱱᱟᱦᱟᱜ ᱜᱟᱹᱭ ᱪᱩᱢᱟᱹᱲᱟᱭ ᱪᱟᱞᱟᱜ ᱠᱟᱱᱟ, ᱪᱮᱫ ᱞᱮᱠᱟᱭ ᱥᱮᱨᱮᱧᱮᱜᱼᱟ? ᱜᱷᱚᱨᱮ ᱛᱚ ᱞᱳᱠ ᱱᱟᱭᱚ, ᱜᱳᱦᱟᱞᱮ ᱛᱚ ᱚᱵᱚᱞᱟ, ᱡᱮ ᱡᱟᱦᱟᱸᱭ ᱵᱟᱠᱚ ᱨᱚᱲᱟ ᱩᱱᱠᱩ ᱫᱚ ᱚᱵᱚᱞᱟ ᱠᱚ ᱢᱮᱛᱟ ᱠᱚᱣᱟ᱾ ᱮᱠ ᱢᱩᱴᱷᱟᱹ ᱟᱫᱣᱟ ᱪᱟᱣᱞᱮ, ᱮᱠ ᱢᱩᱴᱷᱟᱹ ᱫᱷᱩᱵᱤ ᱛᱟᱥᱟ, ᱠᱟᱹᱨᱤ ᱜᱟᱹᱭ ᱛᱚ ᱱᱟ ᱪᱩᱢᱟᱹᱲᱟᱞᱚ᱾ ᱢᱟᱱᱮ ᱩᱱᱤ ᱢᱟ ᱟᱫ ᱟᱠᱟᱱᱟ ᱛᱚ, ᱵᱟᱭ ᱪᱩᱢᱟᱹᱲᱟ ᱫᱟᱲᱮᱭᱟᱫᱮᱭᱟ᱾ ᱟᱨ ᱪᱮᱫ ᱮ ᱢᱮᱱᱮᱜᱼᱟ? ᱠᱟᱹᱨᱤ ᱜᱟᱹᱭ ᱛᱚ ᱱᱟ ᱪᱩᱢᱟᱹᱲᱟᱞᱚᱢ, ᱵᱟᱹᱧ ᱪᱩᱢᱟᱹᱲᱟ ᱫᱟᱲᱮᱭᱟᱫᱮᱭᱟ᱾ ᱟᱨ ᱵᱟᱵᱟ ᱦᱚᱲ ᱠᱚᱢᱟ ᱱᱟᱦᱟᱜ ᱟᱯᱮ ᱩᱭᱦᱟᱹᱨ ᱯᱮ, ᱟᱞᱮ ᱡᱮᱦᱮᱛᱩ ᱴᱚᱞᱟ ᱴᱚᱞᱟ ᱞᱮ ᱫᱟᱬᱟᱱᱟ, ᱠᱩᱞᱤ ᱠᱚᱣᱟᱞᱮ, "ᱪᱮᱫ ᱛᱮᱯᱮ ᱥᱮᱨᱮᱧᱟ?" "ᱵᱟᱝᱟ, ᱵᱟᱝᱜᱟᱞᱤ ᱛᱮᱜᱮᱞᱮ ᱥᱮᱨᱮᱧᱟ᱾" ᱢᱤᱫᱴᱮᱡ ᱚᱱᱟ ᱵᱷᱤᱛᱨᱤ ᱠᱷᱚᱱ ᱪᱮᱫ ᱞᱮᱠᱟ ᱠᱚ ᱥᱮᱨᱮᱧ ᱤᱧ ᱞᱟᱹᱭ ᱟᱯᱮ ᱠᱟᱱᱟ᱾ ᱚᱱᱟ ᱥᱤᱢ ᱨᱟᱜ ᱚᱠᱛᱚ, "ᱠᱩᱠᱩᱰᱟ ᱢᱟ ᱰᱟᱠᱤᱭᱟᱞᱚ, ᱢᱤᱡᱩᱨᱟ ᱢᱟ ᱩᱴᱷᱤᱭᱟᱞᱚ, ᱩᱴᱷᱚ ᱯᱩᱛᱟ ᱩᱴᱷᱚ, ᱛᱚᱫᱩᱣᱟᱨᱮ ᱠᱤᱭᱟ ᱯᱚᱨᱚᱵᱽ, ᱵᱟᱹᱛᱤ ᱛᱚ ᱫᱷᱟᱞᱟ ᱯᱮ ᱫᱩᱞᱩ ᱯᱮ, ᱩᱭᱨᱮ ᱨᱮ ᱨᱮ᱾" ᱱᱚᱝᱠᱟ ᱠᱚ ᱥᱮᱨᱮᱧᱟ ᱪᱮ ᱵᱟᱝ? ᱱᱤᱛ ᱦᱚᱸᱠᱚ ᱥᱮᱨᱮᱧᱮᱫ ᱜᱮᱭᱟ ᱡᱚᱛᱚ ᱴᱚᱞᱟ ᱨᱮ᱾ ᱮᱱᱠᱷᱟᱱ ᱱᱚᱜᱼᱚᱭ ᱡᱟᱦᱟᱸ ᱯᱟᱹᱨᱠᱟᱹᱣ, ᱟᱯᱮᱭᱟᱜ ᱱᱮᱸᱰᱟ ᱨᱮᱜᱮ, ᱟᱞᱮᱭᱟᱜ ᱱᱮᱸᱰᱟ ᱛᱮ ᱨᱮᱜᱮ ᱯᱟᱨᱟᱵᱚᱜ ᱯᱮ ᱟᱨ ᱟᱞᱮ ᱵᱩᱡᱷᱟᱹᱜ ᱞᱮᱠᱟᱜᱮ ᱮᱱᱮᱡ ᱥᱮᱨᱮᱧ ᱯᱮ᱾ ᱟᱨ ᱡᱟᱦᱟᱸᱭ ᱱᱚᱣᱟ ᱴᱚᱴᱷᱟ ᱨᱮᱫᱚ ᱵᱟᱝᱟ, ᱦᱟᱱᱛᱮ ᱨᱮᱠᱚ ᱛᱟᱦᱮᱸᱭᱮᱱᱟ, ᱡᱟᱦᱟᱸᱭ ᱠᱚ ᱞᱟᱹᱲᱦᱟᱹᱭ ᱚᱠᱛᱚ ᱨᱮᱠᱚ ᱛᱟᱦᱮᱸᱭᱮᱱᱟ, ᱞᱟᱹᱲᱦᱟᱹᱭ ᱴᱚᱴᱷᱟ ᱨᱮ, ᱢᱟᱱᱮ ᱥᱟᱱᱛᱟᱲ ᱯᱟᱨᱜᱟᱱᱟ ᱥᱮᱫ ᱨᱮ, ᱰᱩᱢᱠᱟᱹ ᱡᱮᱞᱟᱹ ᱥᱮᱫ ᱨᱮ, ᱩᱱᱠᱩ ᱫᱚ ᱵᱟᱠᱚ ᱵᱚᱸᱜᱟ ᱫᱟᱲᱮᱭᱟᱜᱼᱟ᱾ ᱡᱚᱠᱷᱚᱱ ᱵᱟᱠᱚ ᱵᱚᱸᱜᱟ ᱫᱟᱲᱮᱭᱟᱜᱼᱟ, ᱩᱱᱠᱩ ᱫᱚ ᱵᱚᱸᱜᱟ ᱦᱟᱹᱯᱤᱫ ᱮᱱᱟ ᱛᱤᱥ? ᱦᱟᱱᱮ ᱟᱸᱜᱷᱟᱲ ᱵᱚᱸᱜᱟ᱾ ᱚᱱᱟ ᱛᱟᱭᱚᱢ ᱛᱟᱭᱚᱢ ᱫᱚᱠᱚ ᱯᱟᱨᱟᱵᱽ ᱮᱱᱟ, ᱡᱮᱦᱮᱛᱩ ᱥᱟᱱᱛᱟᱲᱟᱜ ᱵᱟᱨᱭᱟ ᱜᱮ ᱢᱟᱨᱟᱝ ᱯᱟᱨᱟᱵᱽ᱾ ᱮᱱᱠᱷᱟᱱ ᱚᱱᱟ ᱚᱠᱛᱚ ᱨᱮ ᱡᱮᱦᱮᱛᱩ ᱥᱚᱦᱨᱟᱭ ᱜᱮ ᱵᱟᱠᱚ ᱵᱚᱸᱜᱟ ᱟᱠᱟᱜᱼᱟ, ᱮᱱᱠᱷᱟᱱ ᱫᱚ ᱩᱱᱠᱩ ᱫᱚ ᱦᱟᱱᱮ ᱯᱩᱥ ᱵᱚᱸᱜᱟ ᱨᱮᱠᱚ ᱥᱚᱦᱨᱟᱭᱮᱱᱟ᱾ ᱟᱫᱚ ᱚᱱᱟ ᱯᱚᱦᱚᱴ ᱜᱮ ᱩᱱᱠᱩ ᱫᱚ ᱛᱮᱦᱮᱧ ᱦᱚᱸ ᱯᱩᱥ ᱵᱚᱸᱜᱟ ᱨᱮᱜᱮ ᱠᱚ ᱥᱚᱦᱨᱟᱭᱚᱜ ᱠᱟᱱᱟ, ᱟᱨ ᱟᱵᱚ ᱫᱚ ᱚᱱᱟ ᱠᱟᱹᱲᱤ ᱯᱩᱡᱟ ᱨᱮᱜᱮ ᱵᱚ ᱥᱚᱦᱨᱟᱭᱚᱜ ᱠᱟᱱᱟ᱾ ᱵᱩᱡᱷᱟᱹᱣ ᱠᱮᱜᱼᱟ ᱪᱮ ᱯᱮ ᱵᱟᱝ ᱜᱮ? ᱦᱮᱸ? ᱟᱨ ᱩᱱ ᱡᱚᱦᱚᱜ ᱵᱤᱦᱟᱨ ᱛᱟᱦᱮᱸ ᱠᱟᱱᱟ, ᱵᱤᱦᱟᱨ ᱨᱮᱫᱚ ᱪᱮᱫ ᱛᱮᱠᱚ ᱨᱚᱲᱟ? ᱦᱤᱱᱫᱤ ᱛᱮᱠᱚ ᱨᱚᱲᱟ᱾ ᱟᱵᱚ ᱡᱟᱦᱟᱸ ᱩᱲᱤᱥᱥᱟ ᱨᱮᱱ ᱦᱚᱲ ᱫᱚ ᱪᱮᱫ ᱛᱮᱵᱚ ᱨᱚᱲᱟ? ᱩᱲᱤᱭᱟᱹ ᱛᱮ᱾ ᱢᱤᱫᱴᱟᱹᱜ ᱜᱟᱱ ᱦᱚᱸ ᱦᱤᱱᱫᱤ ᱛᱮ ᱪᱮ ᱩᱲᱤᱭᱟᱹ ᱛᱮ ᱥᱟᱱᱛᱟᱲ ᱥᱟᱶᱛᱟ ᱛᱟᱞᱟᱨᱮ ᱢᱤᱫᱴᱟᱹᱜ ᱜᱟᱱ ᱥᱮᱨᱮᱧ ᱵᱟᱢ ᱧᱟᱢᱟ᱾ ᱢᱮᱱᱟᱜᱼᱟ? ᱵᱟᱹᱱᱩᱜ ᱟᱱᱟ᱾ ᱢᱤᱫᱴᱟᱹᱜ ᱜᱟᱱ ᱥᱟᱱᱛᱟᱲ ᱛᱮ ᱪᱮ ᱦᱤᱱᱫᱤ ᱛᱮ ᱥᱮᱨᱮᱧ ᱫᱚ ᱵᱟᱢ ᱧᱟᱢᱟ᱾ ᱤᱠᱷᱟᱹᱱ ᱵᱟᱝᱜᱟᱞᱤ ᱛᱮ ᱥᱮᱨᱮᱧ ᱫᱚ ᱛᱮᱦᱮᱧ ᱦᱚᱸ ᱢᱮᱱᱟᱜ ᱜᱮᱭᱟ᱾ ᱟᱨ ᱛᱮᱦᱮᱧ ᱡᱩᱫᱤ ᱠᱚ ᱟᱹᱨᱩ ᱧᱚᱜ ᱟᱠᱟᱫ, ᱱᱚᱜᱼᱚᱭ ᱥᱣᱟᱫᱷᱤᱱ ᱠᱟᱛᱮ, ᱜᱩᱨᱩ ᱜᱚᱢᱠᱮ ᱚᱞᱪᱤᱠᱤ ᱚᱰᱚᱠ ᱠᱟᱛᱮ, ᱠᱤᱪᱷᱤ ᱠᱤᱪᱷᱤ ᱥᱮᱨᱮᱧ ᱠᱚ ᱥᱟᱱᱛᱟᱲ ᱛᱮᱠᱚ ᱟᱹᱨᱩ ᱯᱷᱮᱨᱟᱣ ᱤᱫᱤ ᱟᱠᱟᱫᱟ᱾ ᱵᱟᱠᱷᱟᱱ ᱫᱚ ᱚᱱᱟ ᱢᱟᱨᱮ ᱥᱮᱨᱮᱧ ᱡᱩᱫᱤᱢ ᱯᱟᱱᱛᱮᱭᱟ, ᱡᱚᱛᱚ ᱜᱮ ᱵᱟᱝᱜᱟᱞᱤ ᱛᱮᱜᱮ ᱢᱮᱱᱟᱜᱼᱟ᱾ ᱢᱟᱱᱮ ᱟᱥᱟᱲ ᱠᱷᱚᱱ ᱟᱸᱜᱷᱟᱲ ᱵᱷᱤᱛᱨᱤ ᱨᱮ, ᱢᱟᱱᱮ ᱚᱱᱟ ᱡᱟᱦᱟᱸ ᱜᱚᱢᱦᱟ ᱨᱤᱸᱡᱟᱹ ᱮᱱᱮᱡ ᱦᱩᱭᱮᱱ, ᱤᱸᱫᱤ ᱯᱟᱨᱟᱵᱽ ᱦᱩᱭᱮᱱ, ᱰᱟᱱᱴᱟ ᱦᱩᱭᱮᱱ, ᱥᱚᱦᱨᱟᱭ ᱦᱩᱭᱮᱱ, ᱱᱚᱣᱟ ᱠᱚᱫᱚ ᱡᱚᱛᱚ ᱵᱟᱝᱜᱟᱞᱤ ᱛᱮᱜᱮ ᱢᱮᱱᱟᱜᱼᱟ᱾ ᱚᱱᱟ ᱫᱚᱠᱚ ᱵᱚᱫᱚᱞ ᱠᱮᱜᱼᱟ, ᱵᱚᱫᱚᱞ ᱠᱮᱜᱼᱟ ᱠᱚ᱾ ᱟᱫᱚ ᱚᱱᱮ ᱩᱱ ᱡᱚᱦᱚᱜ ᱯᱚᱨᱟ, ᱟᱫᱚ ᱟᱵᱚ ᱫᱚ ᱛᱮᱦᱮᱧ ᱫᱚ ᱪᱮᱫ, ᱥᱣᱟᱫᱷᱤᱱ ᱟᱠᱟᱱᱟ ᱛᱚᱵᱚ, ᱟᱵᱚ ᱵᱟᱵᱚ ᱩᱭᱦᱟᱹᱨ ᱛᱤᱭᱳᱜ ᱫᱟᱲᱮᱭᱟᱜ ᱠᱟᱱᱟ ᱩᱱ ᱡᱚᱦᱚᱜ ᱪᱮᱫ ᱞᱮᱠᱟ ᱦᱟᱨᱠᱮᱛ ᱥᱟᱥᱮᱛ ᱛᱮ ᱩᱱᱠᱩ ᱠᱚ ᱛᱟᱦᱮᱸ ᱠᱟᱱᱟ᱾ ᱩᱱ ᱡᱚᱦᱚᱜ ᱫᱚ ᱱᱚᱝᱠᱟ ᱫᱚ ᱵᱟᱵᱚ ᱫᱩᱲᱩᱵ ᱫᱟᱲᱮᱭᱟᱜᱼᱟ, ᱛᱮᱦᱮᱧ ᱡᱟᱦᱟᱸ ᱞᱮᱠᱟ ᱫᱩᱲᱩᱵ ᱠᱟᱛᱮ ᱵᱚ ᱜᱟᱞᱢᱟᱨᱟᱜ ᱠᱟᱱᱟ ᱪᱮ, ᱞᱟᱜᱟ᱾ ᱟᱨ ᱡᱟᱦᱟᱸ ᱤᱧᱤᱧ ᱨᱚᱲ ᱠᱟᱱᱟ ᱪᱮ, ᱤᱧᱟᱹᱜ ᱫᱚ ᱦᱚᱴᱚᱜ ᱫᱚᱠᱚ ᱠᱷᱟᱹᱱᱰᱤᱭᱟᱹ ᱠᱮᱭᱟ᱾ ᱨᱟᱡᱟ ᱥᱟᱥᱚᱱ, ᱵᱨᱤᱴᱤᱥ ᱥᱟᱥᱚᱱ ᱫᱚ ᱵᱟᱢ ᱨᱚᱲ ᱫᱟᱲᱮᱭᱟᱜᱼᱟ᱾ ᱪᱮᱫ ᱮ ᱢᱮᱛᱟᱢ ᱠᱟᱱᱟ, ᱟᱢ ᱚᱱᱟ ᱢᱟᱱᱟᱣ ᱛᱮ ᱦᱩᱭᱩᱜᱼᱟ᱾ ᱱᱚᱜᱼᱚ ᱱᱚᱝᱠᱟ ᱛᱟᱦᱮᱸ ᱠᱟᱱᱟ᱾ ᱛᱮᱦᱮᱧ ᱫᱚ ᱟᱵᱚ ᱫᱚ ᱥᱣᱟᱫᱷᱤᱱ ᱠᱟᱛᱮ ᱛᱤᱱᱟᱹᱜ ᱥᱮᱨᱢᱟ ᱦᱩᱭᱱᱟ? 78 ᱵᱚᱨᱥᱚ ᱦᱩᱭᱱᱟ᱾ ᱟᱫᱚ ᱱᱤᱛᱚᱜ ᱞᱮᱠᱟᱜᱮ ᱯᱟᱞᱮ ᱵᱚ ᱵᱩᱡᱷᱟᱹᱣᱮᱫᱼᱟ᱾ ᱵᱨᱤᱴᱤᱥ ᱠᱚ ᱛᱤᱱᱟᱹᱜ ᱫᱤᱱ ᱠᱚ ᱥᱟᱥᱚᱱ ᱞᱮᱫ ᱵᱚᱱᱟ ᱵᱟᱲᱟᱭ ᱟᱠᱟᱫ ᱪᱚ ᱵᱟᱝ? 200 ᱵᱚᱨᱥᱚ ᱠᱚ ᱥᱟᱥᱚᱱ ᱞᱮᱫ ᱵᱚᱱᱟ᱾ ᱦᱳᱭ, ᱢᱟᱱᱮ 200 ᱥᱮᱨᱢᱟ ᱵᱨᱤᱴᱤᱥ ᱠᱚᱠᱚ ᱥᱟᱥᱚᱱ ᱞᱮᱫ ᱵᱚᱱᱟ᱾ ᱟᱨ ᱥᱣᱟᱫᱷᱤᱱ ᱠᱟᱛᱮ ᱛᱮᱦᱮᱧ ᱛᱤᱱᱟᱹᱜ ᱦᱩᱭᱱᱟ? 78 ᱵᱚᱨᱥᱚ ᱦᱩᱭᱱᱟ᱾ ᱞᱟᱹᱭ ᱞᱟᱵᱟᱲ 300 ᱥᱮᱨᱢᱟ ᱦᱩᱭᱱᱟ᱾ 300 ᱥᱮᱨᱢᱟ ᱨᱮᱫᱚ ᱢᱚᱬᱮ ᱜᱚᱴᱟᱝ ᱜᱟᱱ ᱜᱚᱲᱚᱢ ᱦᱟᱲᱟᱢ ᱠᱚ ᱯᱟᱨᱚᱢ ᱟᱠᱟᱱᱟ᱾ ᱛᱤᱱᱟᱹᱜ? ᱢᱚᱬᱮ ᱜᱚᱴᱟᱝ ᱜᱟᱱ᱾ 60 ᱵᱚᱨᱥᱚ ᱠᱟᱛᱮ ᱵᱚ ᱦᱤᱥᱟᱹᱵ ᱠᱷᱟᱱ ᱫᱚ ᱢᱚᱬᱮ ᱜᱚᱴᱟᱝ ᱜᱚᱲᱚᱢ ᱦᱟᱲᱟᱢ ᱠᱚ ᱯᱟᱨᱚᱢ ᱟᱠᱟᱱᱟ᱾ ᱡᱚᱠᱷᱚᱱ ᱢᱚᱬᱮ ᱜᱚᱴᱟᱝ ᱜᱚᱲᱚᱢ ᱦᱟᱲᱟᱢ ᱵᱟᱵᱚ ᱧᱮᱞ ᱟᱠᱟᱫ ᱠᱚᱣᱟ, ᱟᱨ ᱟᱵᱚ ᱵᱚ ᱞᱟᱹᱭᱟ, "ᱥᱮᱫᱟᱭ ᱠᱷᱚᱱ ᱞᱮ ᱧᱮᱞ ᱟᱹᱜᱩ ᱟᱠᱟᱫᱼᱟ᱾" ᱢᱚᱬᱮ ᱜᱚᱴᱟᱝ ᱜᱚᱲᱚᱢ ᱦᱟᱲᱟᱢ ᱧᱮᱞ ᱟᱠᱟᱫ ᱠᱚᱣᱟ? ᱵᱟᱵᱚ ᱧᱮᱞ ᱟᱠᱟᱫ ᱠᱚᱣᱟ᱾ ᱢᱤᱫᱴᱟᱹᱜ ᱜᱚᱲᱚᱢ ᱦᱟᱲᱟᱢ ᱧᱮᱞᱛᱮ ᱚᱴᱷᱟ ᱴᱷᱤᱠ᱾ ᱵᱩᱡᱷᱟᱹᱣᱮᱫᱼᱟ ᱛᱚᱯᱮ? ᱟᱨ ᱛᱮᱦᱮᱧ ᱡᱟᱦᱟᱸ ᱵᱚ ᱧᱮᱞᱮᱜᱼᱟ ᱥᱳᱥᱟᱞ ᱢᱤᱰᱤᱭᱟ ᱠᱚᱨᱮ, ᱢᱟᱱᱮ ᱥᱣᱟᱫᱷᱤᱱ ᱛᱟᱭᱚᱢ ᱦᱚᱸ, ᱚᱱᱟ ᱢᱟ ᱱᱟᱦᱟᱜ ᱥᱣᱟᱫᱷᱤᱱ ᱢᱟᱲᱟᱝ ᱨᱮᱭᱟᱜ ᱠᱟᱛᱷᱟ ᱠᱟᱱᱟ, ᱯᱚᱨᱟᱫᱷᱤᱱ ᱛᱟᱦᱮᱱ ᱨᱮ᱾ ᱥᱣᱟᱫᱷᱤᱱ ᱛᱟᱭᱚᱢ ᱦᱚᱸ ᱟᱵᱚ ᱥᱟᱶᱛᱟ ᱛᱟᱞᱟᱛᱮ ᱞᱮᱠᱟᱱ ᱞᱮᱠᱟᱱ ᱵᱚᱸᱜᱟ ᱵᱩᱨᱩ ᱠᱚ ᱥᱚᱲᱚ ᱵᱚᱞᱚᱭᱮᱱᱟ᱾ ᱪᱤᱞᱤ ᱠᱚ? ᱚᱠᱟ ᱨᱮᱫᱚ ᱵᱤᱥᱥᱚᱠᱚᱨᱢᱟ, ᱚᱠᱟ ᱨᱮᱫᱚ ᱜᱚᱬᱮᱥ, ᱚᱠᱟ ᱨᱮᱫᱚ ᱥᱚᱨᱚᱥᱚᱛᱤ, ᱚᱠᱟ ᱨᱮᱫᱚ ᱞᱚᱠᱷᱢᱤ᱾ ᱱᱚᱝᱠᱟ ᱠᱚ ᱵᱚᱸᱜᱟᱭᱮᱫᱼᱟ ᱪᱮ ᱵᱟᱝᱟ ᱟᱹᱛᱩ ᱫᱤᱥᱚᱢ ᱨᱮ? ᱛᱮᱦᱮᱧ ᱫᱚ ᱵᱟᱠᱚ ᱵᱟᱫᱽᱫᱷᱚ ᱟᱠᱟᱫ ᱵᱚᱱᱟ, ᱤᱠᱷᱟᱹᱱ ᱤᱱᱟᱹ ᱦᱤᱞᱳᱜ ᱫᱚᱠᱚ ᱵᱟᱫᱽᱫᱷᱚ ᱞᱮᱫ ᱵᱚᱱᱟ᱾ ᱛᱮᱦᱮᱧ ᱠᱚ ᱥᱚᱲᱚ ᱵᱚᱞᱚ ᱟᱠᱟᱱᱟ ᱡᱚᱛᱚ ᱟᱹᱛᱩ ᱨᱮ᱾ ᱡᱟᱦᱟᱸᱭ ᱜᱮᱠᱚ ᱜᱟᱹᱰᱤ ᱟᱠᱟᱫ, ᱡᱚᱛᱚ ᱜᱮ ᱵᱤᱥᱥᱚᱠᱚᱨᱢᱟ ᱠᱚ ᱵᱚᱸᱜᱟᱭᱮᱫᱼᱟ᱾ ᱵᱚᱸᱜᱟᱭᱮᱫᱼᱟ ᱪᱮ ᱠᱚ ᱵᱟᱝᱟ? ᱦᱮᱸ? ᱚᱠᱚᱭ ᱞᱟᱹᱭᱟᱫ ᱢᱮᱭᱟ? ᱟᱢ ᱵᱟᱵᱟ ᱠᱩᱞᱤᱭᱮᱢ ᱡᱮ ᱵᱤᱥᱥᱚᱠᱚᱨᱢᱟ ᱫᱚ ᱟᱢᱮᱢ ᱵᱚᱸᱜᱟᱭᱮᱫ ᱛᱟᱦᱮᱸᱫ ᱪᱮ? ᱞᱟᱹᱭᱟᱭ, ᱵᱚᱸᱜᱟᱭᱮᱫ ᱛᱟᱦᱮᱸᱫ ᱤᱧ? ᱵᱟᱭ ᱞᱟᱹᱭᱟ᱾ ᱟᱢ ᱫᱚ ᱚᱠᱟ ᱠᱷᱚᱱᱮᱢ ᱪᱮᱫ ᱮᱱᱟ? ᱟᱢ ᱫᱚ ᱩᱱᱠᱩ ᱫᱤᱠᱩ ᱧᱮᱞ ᱛᱮᱜᱮ, ᱡᱟᱦᱟᱸᱭ ᱥᱟᱥᱚᱱᱮᱫ ᱢᱮᱭᱟ, ᱩᱱᱤᱭᱟᱜ ᱧᱮᱞ ᱛᱮᱜᱮᱢ ᱪᱮᱫ ᱮᱱᱟ᱾ ᱤᱠᱷᱟᱹᱱ ᱩᱱᱤ ᱵᱟᱭ ᱵᱚᱲᱦᱮ ᱟᱠᱟᱫ ᱢᱮᱭᱟ ᱵᱚᱸᱜᱟᱭ ᱢᱮ ᱢᱮᱱᱛᱮ᱾ ᱟᱢ ᱛᱮᱜᱮᱢ ᱞᱮᱞᱦᱟ ᱟᱠᱟᱱᱟ᱾ ᱮᱴᱟᱜ ᱫᱷᱚᱨᱚᱢᱟᱱ ᱦᱚᱲ ᱠᱚ ᱧᱮᱞ ᱠᱚᱯᱮ, ᱢᱟᱱᱮ ᱢᱩᱥᱞᱟᱹ ᱧᱮᱞ ᱠᱚᱯᱮ, ᱠᱷᱨᱤᱥᱴᱤᱭᱟᱱ ᱧᱮᱞ ᱠᱚᱯᱮ, ᱟᱨ ᱩᱱᱠᱩ ᱥᱤᱠᱷ ᱠᱚ ᱧᱮᱞ ᱠᱚᱯᱮ, ᱩᱱᱠᱩ ᱫᱚ ᱵᱟᱠᱚ ᱵᱚᱸᱜᱟᱦᱟ᱾ ᱜᱚᱬᱮᱥ ᱥᱚᱨᱚᱥᱚᱛᱤ ᱵᱟᱠᱚ ᱵᱚᱸᱜᱟᱦᱟ, ᱵᱤᱥᱥᱚᱠᱚᱨᱢᱟ ᱵᱟᱠᱚ ᱵᱚᱸᱜᱟᱦᱟ᱾ ᱱᱚᱣᱟ ᱵᱟᱲᱟᱭ ᱞᱟᱹᱠᱛᱤᱜᱼᱟ ᱛᱮᱦᱮᱧ᱾ ᱟᱞᱮ ᱞᱮ ᱞᱮᱞᱦᱟᱦᱟ, ᱪᱮ ᱟᱠᱚ ᱠᱚ ᱥᱮᱭᱟᱱᱟ? ᱡᱟᱦᱟᱸᱭ ᱠᱚ ᱢᱟᱨᱟᱝ ᱢᱟᱨᱟᱝ ᱩᱰᱟᱹᱜ ᱜᱟᱹᱰᱤ ᱠᱚ ᱮᱢᱟᱱ ᱠᱚ ᱯᱷᱮᱠᱴᱨᱤ ᱠᱚᱠᱚ ᱵᱮᱱᱟᱣᱮᱫᱼᱟ, ᱦᱟᱱᱟ ᱥᱮᱨᱢᱟ ᱪᱚᱴ ᱨᱮᱠᱚ ᱫᱤᱥᱚᱢ ᱠᱮᱫ ᱜᱮᱭᱟ, ᱩᱱᱠᱩ ᱵᱤᱥᱥᱚᱠᱚᱨᱢᱟ ᱵᱟᱠᱚ ᱵᱚᱸᱜᱟᱭᱟ᱾ ᱟᱢᱮᱨᱤᱠᱟ ᱨᱮ, ᱡᱟᱯᱟᱱ ᱨᱮ, ᱨᱩᱥᱤᱭᱟ ᱨᱮ ᱱᱩᱠᱩ ᱵᱤᱥᱥᱚᱠᱚᱨᱢᱟ ᱵᱟᱠᱚ ᱵᱚᱸᱜᱟᱭᱟ᱾ ᱱᱚᱣᱟ ᱠᱚᱨᱮ ᱦᱚᱸ ᱡᱟᱦᱟᱸᱭ ᱠᱚ ᱠᱷᱨᱤᱥᱴᱤᱭᱟᱱ ᱟᱠᱟᱱᱟ ᱫᱩᱸᱰᱷᱟ, ᱩᱱᱠᱩ ᱵᱤᱥᱥᱚᱠᱚᱨᱢᱟ ᱵᱟᱠᱚ ᱵᱚᱸᱜᱟᱦᱟ, ᱪᱮ ᱜᱚᱬᱮᱥ ᱥᱚᱨᱚᱥᱚᱛᱤ ᱵᱟᱠᱚ ᱵᱚᱸᱜᱟ᱾ ᱜᱚᱬᱮᱥ ᱥᱚᱨᱚᱥᱚᱛᱤ ᱵᱟᱠᱚ ᱵᱚᱸᱜᱟᱭᱟ ᱢᱟᱱᱮ ᱟᱠᱚᱨᱮᱱ ᱜᱤᱫᱽᱨᱟᱹ ᱵᱟᱠᱚ ᱚᱞᱚᱜ ᱠᱟᱱᱛᱮ? ᱚᱞᱚᱜ ᱠᱟᱱ ᱜᱮᱭᱟ ᱠᱚ᱾ ᱟᱵᱚ ᱠᱷᱚᱱ ᱫᱚ ᱟᱹᱰᱤ ᱪᱚᱨᱚᱠ, ᱟᱹᱰᱤ ᱱᱟᱯᱟᱭ, ᱟᱹᱰᱤ ᱠᱮᱴᱮᱡ ᱠᱚ ᱚᱞᱚᱜ ᱠᱟᱱᱟ᱾ ᱡᱟᱦᱟᱸ ᱤᱝᱞᱤᱥ ᱢᱤᱰᱤᱭᱟᱢ ᱠᱚ ᱚᱞᱚᱜ ᱠᱟᱱᱟ, ᱟᱹᱰᱤ ᱠᱮᱴᱮᱡ ᱠᱚ ᱚᱞᱚᱜ ᱠᱟᱱᱟ᱾ ᱟᱵᱚ ᱵᱟᱵᱚ ᱴᱷᱤᱠᱟᱹ ᱡᱚᱝ ᱠᱟᱱᱟ᱾ ᱟᱨ ᱚᱠᱚᱭ ᱞᱟᱹᱭᱟᱢᱟ ᱱᱚᱣᱟ ᱠᱟᱛᱷᱟ ᱦᱚᱸ? ᱟᱢᱟᱜ ᱦᱟᱹᱱᱤ ᱜᱮᱢ ᱠᱚᱭᱚᱜ ᱟᱠᱟᱫ᱾ ᱟᱨ ᱟᱵᱚᱨᱤᱱ ᱡᱟᱦᱟᱸᱭ ᱠᱚ ᱚᱞ ᱯᱟᱲᱦᱟᱣᱮᱱᱟ, ᱤᱧ ᱞᱮᱠᱟ, ᱱᱩᱠᱩ ᱫᱚ ᱚᱞ ᱠᱷᱚᱵᱟ᱾ ᱪᱮᱫᱟᱜ? ᱩᱲᱤᱭᱟᱹ ᱛᱮᱠᱚ ᱚᱞ ᱠᱮᱜᱼᱟ᱾ ᱡᱟᱦᱟᱸᱭ ᱥᱟᱥᱚᱱᱮᱫ ᱢᱮᱭᱟ, ᱩᱱᱤᱭ ᱚᱞ ᱟᱠᱟᱫᱼᱟ ᱪᱮ, ᱩᱱᱤ ᱞᱟᱹᱭᱟᱢ ᱠᱟᱱᱟᱭ ᱡᱟᱦᱟᱸ ᱵᱚᱸᱜᱟᱭ ᱵᱩᱨᱩᱭ ᱢᱮ, ᱪᱟᱹᱞᱩ ᱠᱮᱜᱼᱟᱢ ᱚᱱᱟ᱾ ᱤᱠᱷᱟᱹᱱ ᱵᱟᱭ ᱵᱚᱲᱦᱮ ᱟᱠᱟᱫ ᱢᱮᱭᱟ ᱡᱮ ᱟᱢ ᱩᱱᱤ ᱵᱚᱸᱜᱟᱭᱮᱢ ᱢᱮᱱᱛᱮ᱾ ᱵᱩᱡᱷᱟᱹᱣᱮᱫᱼᱟ ᱛᱚᱯᱮ? ᱛᱮᱦᱮᱧ ᱫᱚ ᱟᱵᱚᱨᱤᱱ ᱦᱚᱲ ᱫᱚ ᱱᱚᱜᱼᱚ ᱱᱚᱝᱠᱟ ᱩᱱᱠᱩ ᱯᱟᱸᱡᱟ ᱠᱟᱛᱮ ᱜᱮ ᱚᱱᱠᱟ ᱜᱮᱵᱚ ᱤᱭᱟᱹ᱾ ᱟᱨ ᱥᱳᱥᱟᱞ ᱢᱤᱰᱤᱭᱟ ᱠᱚᱨᱮᱢ ᱧᱮᱞ ᱠᱷᱟᱱ, ᱚᱱᱟ ᱡᱟᱦᱟᱸ ᱜᱚᱬᱮᱥ ᱯᱩᱡᱟ ᱠᱚ ᱪᱮ ᱡᱟᱦᱟᱸ ᱵᱤᱥᱥᱚᱠᱚᱨᱢᱟ ᱯᱩᱡᱟ ᱠᱚᱨᱮ ᱠᱚ ᱠᱩᱞᱤᱭᱮᱫ ᱠᱚ ᱠᱷᱟᱱ ᱪᱮᱫ ᱠᱚ ᱞᱟᱹᱭᱮᱫᱼᱟ ᱩᱱᱠᱩ ᱯᱮ ᱵᱟᱲᱟᱭᱟ? ᱟᱞᱮ ᱫᱚ ᱥᱮᱫᱟᱭ ᱠᱷᱚᱱ ᱜᱮ ᱥᱚᱨᱚᱥᱚᱛᱤ ᱞᱮ ᱵᱚᱸᱜᱟᱭᱟ, ᱚᱱᱠᱟᱭᱮᱫᱼᱟ᱾ ᱢᱟ ᱵᱩᱡᱷᱟᱹᱣ ᱢᱮ᱾ ᱚᱱᱟ ᱵᱟᱞᱮᱥᱚᱨ ᱨᱮ ᱢᱤᱫᱴᱮᱡ ᱠᱚ ᱠᱩᱞᱤᱭᱮ ᱠᱟᱱᱟ, "ᱛᱤᱥ ᱠᱷᱚᱱ ᱯᱮ ᱵᱚᱸᱜᱟᱭᱮᱫᱼᱟ?" "ᱵᱟᱝ, ᱟᱞᱮ ᱥᱮᱫᱟᱭ ᱠᱷᱚᱱ ᱜᱮ ᱨᱟᱢ ᱱᱚᱵᱚᱢᱤ ᱞᱮ ᱵᱚᱸᱜᱟᱭᱟ᱾" ᱢᱟ ᱵᱩᱡᱷᱟᱹᱣ ᱢᱮ, ᱥᱟᱱᱛᱟᱲ ᱠᱚ ᱨᱟᱢ ᱱᱚᱵᱚᱢᱤ ᱠᱚ ᱵᱚᱸᱜᱟᱭᱟ᱾ ᱟᱫᱚ ᱩᱱᱠᱩ ᱱᱟᱯᱟᱭ ᱜᱮᱭᱟ, ᱟᱵᱚ ᱫᱚ ᱵᱟᱵᱚ ᱵᱤᱨᱳᱫᱮᱫ ᱠᱚᱣᱟ᱾ ᱤᱠᱷᱟᱹᱱ ᱟᱵᱚᱨᱤᱱ ᱦᱚᱲ ᱱᱚᱜᱼᱚᱭ ᱡᱮ ᱮᱴᱟᱜ ᱫᱷᱚᱨᱚᱢ ᱨᱤᱱ ᱵᱚᱸᱜᱟ ᱵᱩᱨᱩ ᱛᱮ ᱥᱚᱲᱚ ᱵᱚᱞᱚ ᱠᱟᱛᱮ ᱟᱵᱚᱣᱟᱜ ᱫᱷᱚᱨᱚᱢ ᱠᱚᱨᱚᱢ ᱵᱚ ᱵᱟᱹᱜᱤᱭᱟᱜ ᱠᱟᱱᱟ, ᱱᱚᱜᱼᱚ ᱱᱚᱣᱟ ᱜᱮ ᱟᱵᱚ ᱞᱟᱹᱜᱤᱫ ᱛᱮᱫᱚ ᱢᱟᱱᱮ ᱟᱹᱰᱤ ᱢᱟᱨᱟᱝ ᱢᱩᱦᱤᱢ ᱚᱠᱛᱚ ᱫᱚ᱾ ᱱᱚᱜᱼᱚ ᱱᱚᱣᱟ ᱠᱷᱟᱹᱛᱤᱨ ᱛᱮᱜᱮ ᱩᱱ ᱡᱚᱦᱚᱜ ᱜᱩᱨᱩ ᱜᱚᱢᱠᱮ ᱛᱟᱹᱠᱤᱱ ᱠᱤᱱ ᱢᱮᱱ ᱞᱟᱜᱼᱟ ᱪᱮ, ᱡᱟᱹᱛᱤ ᱫᱷᱚᱨᱚᱢ ᱴᱚᱞᱚᱢᱚᱞᱚ ᱜᱩᱡᱩᱜ ᱞᱮᱠᱟ ᱧᱮᱞᱚᱜ, ᱡᱮᱛᱮ ᱛᱮᱫᱚ ᱡᱤᱣᱤ ᱡᱟᱹᱛᱤ ᱫᱚᱵᱚᱱ ᱫᱚᱦᱚᱭᱟ, ᱡᱟᱹᱛᱤ ᱵᱚ ᱵᱮᱨᱮᱫᱟ, ᱫᱷᱚᱨᱚᱢ ᱵᱚ ᱫᱚᱦᱚᱭᱟ, ᱚᱱᱟ ᱛᱮᱜᱮ ᱡᱤᱣᱤ ᱡᱟᱹᱛᱤ ᱫᱚᱵᱚᱱ ᱫᱚᱦᱚᱭᱟ᱾ ᱟᱨ ᱡᱟᱹᱛᱤ ᱫᱚ ᱪᱮᱫ? ᱢᱤᱫᱴᱮᱡ ᱢᱟᱱᱮ ᱚᱠᱚᱭ ᱠᱟᱱᱟᱭ? ᱱᱚᱜᱼᱚ ᱱᱚᱝᱠᱟ ᱡᱚᱛᱚ ᱦᱚᱲ ᱵᱚ ᱫᱩᱲᱩᱵ ᱮᱱ ᱠᱷᱟᱱ ᱜᱮ ᱢᱤᱫᱴᱮᱡ ᱥᱟᱱᱛᱟᱲ ᱡᱟᱹᱛᱤ ᱨᱮᱱ ᱦᱚᱲ ᱠᱚ ᱡᱟᱣᱨᱟᱜᱼᱟ᱾ ᱟᱨ ᱩᱱᱠᱩ ᱵᱚ ᱵᱮᱨᱮᱫ ᱠᱚᱣᱟ᱾ ᱱᱚᱜᱼᱚ ᱱᱚᱝᱠᱟ ᱜᱟᱞᱢᱟᱨᱟᱣ ᱠᱟᱛᱮ ᱵᱚ ᱞᱟᱹᱭ ᱟᱠᱚᱣᱟ, ᱪᱤᱨᱜᱟᱹᱞ ᱠᱚᱣᱟ ᱵᱚ᱾ ᱮᱱ ᱮᱱᱟᱝ ᱫᱷᱚᱨᱚᱢ ᱠᱚ ᱩᱨᱩᱢᱟ ᱟᱨ ᱠᱚ ᱴᱷᱤᱠᱟᱹᱭᱟ᱾ ᱵᱟᱠᱷᱟᱱ ᱫᱚ ᱚᱱᱠᱟ ᱜᱮᱠᱚ ᱪᱷᱤᱱᱜᱟᱹᱜᱼᱟ᱾ ᱟᱨ ᱱᱤᱛᱚᱜ ᱱᱚᱝᱠᱟ ᱟᱠᱟᱱᱟ, ᱩᱱ ᱚᱠᱛᱚ ᱨᱮ ᱡᱟᱦᱟᱸ ᱞᱮᱠᱟ ᱵᱨᱤᱴᱤᱥ ᱠᱚ ᱥᱟᱥᱚᱱᱮᱫ ᱵᱚᱱ ᱛᱟᱦᱮᱸᱫ, ᱩᱱᱠᱩ ᱟᱠᱚᱣᱟᱜ ᱫᱷᱚᱨᱚᱢ ᱛᱮᱠᱚ ᱠᱚᱱᱵᱷᱟᱨᱴ ᱮᱫ ᱵᱚᱱ ᱛᱟᱦᱮᱸᱫ᱾ ᱵᱩᱡᱷᱟᱹᱣᱮᱫᱼᱟ ᱯᱮ? ᱡᱟᱦᱟᱸᱭ ᱡᱟᱦᱟᱸᱭ ᱠᱚᱠᱚ ᱥᱟᱥᱚᱱ ᱟᱠᱟᱫ ᱵᱚᱱᱟ, ᱢᱩᱜᱷᱞᱟᱹ ᱠᱚᱠᱚ ᱥᱟᱥᱚᱱ ᱟᱠᱟᱫ ᱵᱚᱱᱟ, ᱟᱠᱚᱣᱟᱜ ᱫᱷᱚᱨᱚᱢ ᱛᱮᱠᱚ ᱠᱚᱱᱵᱷᱟᱨᱴ ᱟᱠᱟᱫ ᱵᱚᱱᱟ᱾ ᱟᱵᱚᱨᱮᱱ ᱥᱟᱱᱛᱟᱲ ᱦᱚᱲ ᱦᱚᱸ ᱢᱩᱥᱚᱞᱢᱟᱱ ᱫᱷᱚᱨᱚᱢ ᱠᱚ ᱦᱟᱛᱟᱣ ᱟᱠᱟᱫᱟ᱾ ᱟᱨ ᱱᱤᱛᱚᱜ ᱦᱤᱱᱫᱩ ᱠᱚᱠᱚ ᱥᱟᱥᱚᱱᱮᱫ ᱵᱚᱱᱟ, ᱵᱟ ᱱᱩᱠᱩ ᱟᱨᱡᱚ ᱠᱚᱠᱚ ᱥᱟᱥᱚᱱᱮᱫ ᱵᱚᱱᱟ, ᱟᱵᱚᱨᱮᱱ ᱦᱚᱲ ᱱᱟᱛᱮ ᱠᱚ ᱚᱨᱮᱫ ᱠᱚᱣᱟ᱾ ᱮᱱᱠᱷᱟᱱ ᱟᱨ ᱥᱟᱱᱛᱟᱲ ᱥᱟᱶᱛᱟ ᱞᱮᱠᱟᱛᱮ ᱪᱮ ᱟᱹᱫᱤᱵᱟᱹᱥᱤ ᱞᱮᱠᱟᱛᱮ ᱟᱢᱮᱢ ᱵᱟᱧᱪᱟᱣ ᱛᱟᱦᱮᱸ ᱫᱟᱲᱮᱭᱟᱜᱼᱟ? ᱦᱟᱱᱛᱮ ᱤᱫᱤ ᱠᱮᱫ ᱢᱮᱭᱟ ᱦᱤᱱᱫᱩ ᱠᱤᱪᱷᱤ, ᱱᱟᱛᱮ ᱤᱫᱤ ᱠᱮᱫ ᱢᱮᱭᱟ ᱠᱷᱨᱤᱥᱴᱟᱱ ᱠᱤᱪᱷᱤ, ᱦᱟᱱᱛᱮ ᱤᱫᱤ ᱠᱮᱫ ᱢᱮᱭᱟ ᱢᱩᱥᱚᱞᱢᱟᱱ ᱠᱤᱪᱷᱤ, ᱟᱨᱮᱢ ᱛᱟᱦᱮᱸ ᱫᱟᱲᱮᱭᱟᱜᱼᱟ? ᱟᱫᱚᱜᱼᱟ, ᱢᱩᱪᱟᱹᱫᱚᱜᱼᱟ᱾ ᱱᱚᱜᱼᱚ ᱱᱚᱣᱟ ᱠᱷᱟᱹᱛᱤᱨ ᱛᱮᱜᱮ ᱱᱚᱜᱼᱚ ᱱᱚᱝᱠᱟᱱ ᱟᱠᱷᱲᱟ ᱠᱚᱨᱮ ᱫᱩᱲᱩᱵ ᱠᱟᱛᱮ ᱟᱞᱮ ᱠᱤᱪᱷᱤ ᱠᱤᱪᱷᱤ ᱞᱮ ᱪᱤᱨᱜᱟᱹᱞᱮᱫ ᱠᱚᱣᱟ᱾ ᱡᱮᱦᱮᱛᱩ ᱟᱵᱚ ᱫᱚᱵᱚ ᱟᱹᱫᱤᱵᱟᱹᱥᱤ ᱠᱟᱱᱟ, ᱥᱟᱱᱛᱟᱲ ᱠᱟᱱᱟ ᱵᱚ, ᱟᱵᱚᱣᱟᱜ ᱟᱹᱨᱤᱪᱟᱹᱞᱤ ᱢᱮᱱᱟᱜᱼᱟ, ᱵᱚᱸᱜᱟ ᱵᱩᱨᱩ ᱢᱮᱱᱟᱜᱼᱟ, ᱟᱵᱚᱨᱤᱱ ᱵᱚᱸᱜᱟ ᱨᱮᱜᱮ ᱢᱟᱱᱟᱣ᱾ ᱜᱩᱨᱩ ᱜᱚᱢᱠᱮ ᱪᱮᱫ ᱮ ᱢᱮᱱ ᱠᱮᱭᱟ ᱵᱟᱲᱟᱭ ᱯᱮ? ᱮᱴᱟᱜ ᱫᱷᱚᱨᱚᱢ ᱵᱚᱸᱜᱟ ᱵᱟᱵᱚ ᱥᱮᱵᱟ ᱠᱚᱣᱟ, ᱟᱵᱚᱨᱤᱱ ᱠᱚ ᱵᱚᱸᱜᱟ ᱨᱮᱜᱮ ᱢᱚᱱ ᱵᱚ ᱫᱚᱦᱚᱭᱟ᱾ ᱡᱟᱦᱟᱸ ᱞᱮᱠᱟ ᱮᱴᱟᱜ ᱡᱟᱹᱛᱤ ᱠᱚ, ᱩᱱᱠᱩ ᱠᱷᱨᱤᱥᱴᱟᱱ ᱠᱚ, ᱱᱩᱠᱩ ᱦᱤᱱᱫᱩ ᱵᱚᱸᱜᱟ ᱵᱟᱠᱚ ᱵᱚᱸᱜᱟ ᱟᱠᱚ᱾ ᱩᱱᱠᱩ ᱦᱤᱱᱫᱩ ᱢᱤᱫ ᱫᱤᱱ ᱜᱟᱱ ᱟᱸᱡᱚᱢ ᱟᱠᱟᱫ ᱛᱟᱭᱟ ᱯᱮ, ᱦᱤᱨᱞᱟᱹ ᱢᱟᱨᱟᱝ ᱵᱩᱨᱩ ᱢᱮᱱᱟᱭ, ᱵᱚᱸᱜᱟᱭᱟ, ᱡᱮ ᱡᱟᱦᱮᱨ ᱟᱭᱳ ᱡᱟᱭ ᱡᱤᱱᱮ ᱢᱮᱱᱟ? ᱩᱱᱤ ᱟᱞᱞᱟᱦᱮ ᱟᱠᱵᱚᱨᱮ ᱢᱮᱱᱟ, ᱱᱟᱹᱭ ᱦᱚᱸ ᱡᱚᱭ ᱥᱨᱤᱨᱟᱢᱮ ᱢᱮᱱᱟ ᱵᱚᱨᱚᱝ, ᱮᱱᱦᱚᱸ ᱢᱟᱨᱟᱝ ᱵᱩᱨᱩ ᱦᱤᱨᱞᱟᱹ ᱫᱚ ᱵᱟᱭ ᱢᱮᱫ ᱢᱮᱱᱟ᱾ ᱤᱠᱷᱟᱹᱱ ᱟᱵᱚ ᱫᱚ ᱪᱮᱫ ᱵᱚ ᱢᱮᱱᱟ ᱵᱟᱲᱟᱭᱟ ᱯᱮ? ᱦᱚᱨᱤ ᱵᱳᱞ ᱦᱚᱨᱤ ᱵᱚ ᱢᱮᱱᱟ᱾ ᱚᱠᱟᱨᱮ ᱵᱷᱟᱹᱭ ᱦᱚᱨᱤᱭᱟᱜ ᱤᱭᱟᱹ ᱢᱮᱱᱟᱜᱼᱟ, ᱵᱚᱸᱜᱟ ᱴᱷᱟᱶ? ᱚᱠᱟᱨᱮ ᱢᱮᱱᱟᱜᱼᱟ? ᱞᱟᱹᱭᱟᱹᱧ ᱯᱮᱥᱮ, ᱴᱟᱺᱰᱤ ᱵᱚᱸᱜᱟ ᱨᱮ ᱪᱮ ᱜᱚᱲᱟ ᱵᱚᱸᱜᱟ ᱨᱮ ᱪᱮ ᱦᱟᱱᱟ ᱤᱭᱟᱹ ᱡᱟᱦᱮᱨ ᱨᱮ ᱪᱮ ᱜᱚᱥᱟᱬᱮ ᱨᱮ? ᱢᱟᱨᱟᱝ ᱵᱩᱨᱩ ᱥᱮᱵᱟ ᱦᱚᱲ ᱠᱟᱱᱟ ᱵᱚ, ᱡᱟᱦᱮᱨ ᱟᱭᱳ ᱥᱮᱵᱟ ᱦᱚᱲ ᱠᱟᱱᱟ ᱵᱚ᱾ ᱟᱫᱚ ᱟᱵᱚ ᱫᱚ ᱵᱩᱡᱷᱟᱹᱣ ᱵᱟᱝᱟ, ᱡᱟᱦᱟᱸᱭ ᱢᱮᱛᱟᱢ ᱠᱟᱱᱟ ᱚᱱᱟ ᱜᱮ ᱢᱮᱱ ᱢᱮ, ᱡᱟᱦᱟᱸᱭ ᱠᱟᱹᱢᱤᱭᱮᱫᱼᱟ ᱚᱱᱟ ᱜᱮ ᱠᱟᱹᱢᱤ ᱢᱮ᱾ ᱡᱟᱦᱟᱸᱢ ᱪᱮᱫ ᱟᱠᱟᱫᱼᱟ, ᱟᱨ ᱟᱵᱚᱨᱮᱱ ᱵᱟᱵᱟ ᱠᱚᱢ ᱠᱩᱞᱤᱭᱮ ᱠᱷᱟᱱ ᱛᱤᱥ ᱠᱷᱚᱱ? ᱵᱟᱝᱟ, ᱥᱮᱫᱟᱭ ᱠᱷᱚᱱ ᱜᱮ ᱱᱚᱝᱠᱟ ᱞᱮ ᱤᱭᱟᱹ᱾ ᱱᱚᱜᱼᱚ ᱱᱚᱝᱠᱟ ᱵᱚ ᱟᱫ ᱟᱠᱟᱱᱟ᱾ ᱟᱫᱚ ᱡᱟᱦᱟᱸ ᱡᱟᱦᱟᱸ ᱠᱚᱨᱮ ᱵᱚ ᱟᱫ ᱟᱠᱟᱱᱟ ᱵᱟ ᱟᱫᱚᱜ ᱦᱚᱨ ᱨᱮ ᱢᱮᱱᱟᱜ ᱵᱚᱱᱟ, ᱚᱱᱟ ᱠᱷᱚᱱ ᱪᱮᱫ ᱞᱮᱠᱟ ᱵᱚ ᱥᱟᱢᱴᱟᱣ ᱨᱩᱣᱟᱹᱲᱚᱜᱼᱟ, ᱱᱚᱜᱼᱚ ᱱᱚᱣᱟ ᱠᱟᱛᱷᱟ ᱠᱚᱜᱮ ᱱᱚᱣᱟ ᱠᱚᱨᱮ ᱫᱩᱲᱩᱵ ᱠᱟᱛᱮ ᱞᱮ ᱞᱟᱹᱭ ᱟᱠᱚᱣᱟ᱾ ᱱᱚᱜᱼᱚᱭ ᱡᱟᱦᱟᱸ ᱱᱩᱱᱟᱹᱜ ᱰᱷᱮᱨᱤᱧ ᱞᱟᱹᱭ ᱠᱮᱜᱼᱟ, ᱚᱱᱟ ᱮᱦᱚᱵ ᱥᱮᱫ ᱠᱷᱚᱱᱤᱧ ᱮᱦᱚᱵ ᱞᱮᱜᱮ᱾ ᱥᱚᱦᱨᱟᱭ ᱢᱮᱱᱠᱷᱟᱱ ᱪᱮᱫ ᱯᱮ ᱵᱩᱡᱷᱟᱹᱣᱟ ᱟᱯᱮ ᱢᱟ? ᱨᱮ ᱵᱟᱹᱵᱩ ᱠᱚ, ᱥᱚᱦᱨᱟᱭ ᱢᱮᱱᱠᱷᱟᱱ ᱪᱮᱫ ᱯᱮ ᱵᱩᱡᱷᱟᱹᱣᱟ ᱟᱯᱮ ᱫᱚ? ᱱᱚᱰᱮ ᱤᱧ ᱱᱟᱜ ᱤᱧ ᱞᱟᱹᱭ ᱟᱯᱮ ᱠᱟᱱᱟ ᱛᱟᱵᱚ᱾ ᱥᱚᱦᱨᱟᱭ ᱫᱚ ᱢᱤᱫᱴᱮᱡ ᱫᱚ ᱪᱟᱸᱫᱚ ᱠᱟᱱᱟ᱾ ᱪᱤᱞᱤ ᱠᱟᱱᱟᱭ? ᱪᱟᱸᱫᱚ ᱠᱟᱱᱟᱭ ᱪᱮ? ᱢᱟᱱᱮ ᱫᱟᱸᱥᱟᱭ ᱛᱟᱭᱚᱢ ᱡᱟᱦᱟᱸ ᱪᱟᱸᱫᱚ ᱦᱤᱡᱩᱜᱼᱟ, ᱩᱱᱤ ᱫᱚᱠᱚ ᱢᱮᱛᱟᱜᱼᱟ ᱥᱚᱦᱨᱟᱭ ᱪᱟᱸᱫᱚ᱾ ᱦᱮᱸ, ᱥᱚᱦᱨᱟᱭ ᱪᱟᱸᱫᱚ᱾ ᱦᱮᱸ ᱡᱮ? ᱟᱨ ᱚᱱᱟ ᱪᱟᱸᱫᱚ ᱨᱮ ᱡᱟᱦᱟᱸ ᱵᱚ ᱵᱚᱸᱜᱟᱜᱼᱟ, ᱚᱱᱟ ᱫᱚᱵᱚ ᱢᱮᱛᱟᱜ ᱠᱟᱱᱟ ᱥᱚᱦᱨᱟᱭ ᱵᱚᱸᱜᱟ᱾ ᱟᱨ ᱩᱱ ᱡᱚᱦᱚᱜ ᱡᱟᱦᱟᱸ ᱵᱚ ᱯᱟᱨᱟᱵᱚᱜᱼᱟ, ᱚᱱᱟ ᱫᱚᱵᱚ ᱢᱮᱛᱟᱜ ᱠᱟᱱᱟ ᱥᱚᱦᱨᱟᱭ ᱯᱟᱨᱟᱵᱽ᱾ ᱴᱷᱤᱠᱟᱹ ᱠᱮᱜᱼᱟ ᱯᱮ? ᱮᱱᱠᱷᱟᱱ ᱛᱤᱱᱟᱹᱜ ᱠᱟᱛᱷᱟᱧ ᱞᱟᱹᱭ ᱠᱮᱜᱼᱟ? ᱯᱮᱭᱟ ᱠᱟᱛᱷᱟ ᱱᱟᱜ ᱱᱚᱰᱮ ᱢᱮᱱᱟᱜᱼᱟ᱾ ᱢᱤᱫᱴᱮᱡ ᱫᱚ ᱪᱟᱸᱫᱚ, ᱥᱚᱦᱨᱟᱭ ᱪᱟᱸᱫᱚ, ᱟᱨ ᱩᱱ ᱡᱚᱦᱚᱜ ᱵᱚ ᱵᱚᱸᱜᱟᱜ ᱠᱟᱱ ᱛᱮ ᱩᱱ ᱡᱚᱦᱚᱜ ᱥᱚᱦᱨᱟᱭ ᱵᱚᱸᱜᱟ ᱵᱚ ᱢᱮᱱ ᱠᱮᱜᱼᱟ, ᱟᱨ ᱯᱟᱨᱟᱵᱚᱜ ᱠᱟᱱ ᱛᱮᱵᱚ ᱥᱚᱦᱨᱟᱭ ᱯᱟᱨᱟᱵᱽ ᱵᱚ ᱢᱮᱱ ᱠᱮᱜᱼᱟ᱾ ᱪᱟᱸᱫᱚ ᱢᱮᱱᱠᱷᱟᱱ, ᱥᱚᱦᱨᱟᱭ ᱪᱟᱸᱫᱚ ᱢᱮᱱᱠᱷᱟᱱ ᱫᱚ ᱢᱩᱞᱩᱜ ᱠᱷᱚᱱ ᱟᱢᱵᱟᱵᱟᱹᱥᱭᱟᱹ 30 ᱫᱤᱱ᱾ ᱥᱚᱦᱨᱟᱭ ᱪᱟᱸᱫᱚ ᱢᱮᱱᱠᱷᱟᱱ ᱫᱚ ᱢᱩᱞᱩᱜ ᱠᱷᱚᱱ ᱟᱢᱵᱟᱵᱟᱹᱥᱭᱟᱹ ᱫᱷᱟᱹᱨᱤᱡ 30 ᱫᱤᱱ, ᱢᱟᱱᱮ 30 ᱫᱤᱱ᱾ ᱟᱨ ᱯᱟᱨᱟᱵᱽ ᱢᱮᱱᱠᱷᱟᱱ ᱫᱚ 5 ᱢᱟᱦᱟ᱾ ᱥᱚᱦᱨᱟᱭ ᱯᱟᱨᱟᱵᱽ ᱢᱮᱱᱠᱷᱟᱱ ᱫᱚ 5 ᱢᱟᱦᱟ᱾ ᱥᱚᱦᱨᱟᱭ ᱫᱚ 5 ᱢᱟᱦᱟ ᱠᱚ ᱯᱟᱨᱟᱵᱚᱜᱼᱟ᱾ ᱟᱨ ᱵᱚᱸᱜᱟ ᱢᱮᱱᱠᱷᱟᱱ ᱫᱚ 3 ᱫᱤᱱ ᱵᱚ ᱵᱚᱸᱜᱟᱜᱼᱟ᱾ ᱢᱤᱫ ᱫᱤᱱ ᱫᱚ ᱜᱚᱴ ᱨᱮᱵᱚ ᱵᱚᱸᱜᱟᱜᱼᱟ, ᱫᱚᱥᱟᱨ ᱦᱤᱞᱳᱜ ᱫᱚ ᱜᱚᱲᱟ ᱨᱮᱵᱚ ᱵᱚᱸᱜᱟᱜᱼᱟ, ᱟᱨ ᱛᱮᱥᱟᱨ ᱦᱤᱞᱳᱜ ᱫᱚ ᱰᱟᱦᱟᱨ ᱨᱮ ᱠᱷᱩᱱᱴᱟᱹᱣ ᱠᱟᱛᱮ ᱵᱚ ᱟᱲᱟᱜ ᱠᱟᱠᱚᱣᱟ᱾ ᱵᱩᱡᱷᱟᱹᱣ ᱠᱮᱜᱼᱟ ᱯᱮ? 3 ᱫᱤᱱ ᱜᱮᱵᱚ ᱵᱚᱸᱜᱟᱜᱼᱟ᱾ ᱟᱨ ᱡᱟᱦᱟᱸ ᱦᱟᱱᱟ ᱯᱮᱴᱮᱡ ᱞᱟᱹᱯᱩᱜ ᱠᱚ ᱪᱮ ᱡᱟᱡᱽᱞᱮ ᱠᱚ, ᱚᱱᱟ ᱫᱚ ᱮᱱᱮᱡ ᱥᱮᱨᱮᱧ ᱠᱟᱛᱷᱟ ᱠᱟᱱᱟ᱾ ᱦᱳᱭ, ᱟᱫᱚ ᱱᱚᱣᱟ ᱡᱚᱛᱚᱣᱟᱜ ᱢᱤᱫ ᱴᱷᱮᱱ ᱵᱚ ᱥᱟᱞᱟᱜ ᱠᱟᱜᱼᱟ ᱥᱮ, ᱮᱱᱠᱷᱟᱱ ᱥᱚᱦᱨᱟᱭ ᱵᱚᱸᱜᱟ ᱜᱮᱵᱚ ᱢᱮᱱᱟ ᱡᱚᱛᱚ᱾ ᱵᱟᱠᱷᱟᱱ ᱥᱚᱦᱨᱟᱭ ᱪᱟᱸᱫᱚ ᱫᱚᱭ ᱟᱞᱟᱜᱽ ᱜᱮᱭᱟ, ᱥᱚᱦᱨᱟᱭ ᱯᱟᱨᱟᱵᱽ ᱦᱚᱸ ᱮᱱᱮ ᱤᱱᱟᱹᱜ ᱫᱤᱱ, ᱥᱚᱦᱨᱟᱭ ᱵᱚᱸᱜᱟ ᱤᱱᱟᱹᱜ ᱫᱤᱱ᱾ ᱟᱨ ᱢᱤᱫᱴᱮᱡ ᱫᱚ ᱱᱚᱝᱠᱟ ᱠᱚ ᱢᱮᱱᱟ, ᱭᱟ, ᱩᱱᱟᱹᱜ ᱦᱚᱲ ᱵᱚ ᱫᱩᱲᱩᱵ ᱟᱠᱟᱱᱟ, ᱱᱚᱰᱮ ᱟᱞᱚᱢ ᱥᱚᱦᱨᱟᱭᱚᱜᱼᱟ᱾ ᱚᱱᱠᱟ ᱠᱚ ᱢᱮᱱᱟ ᱪᱮ? ᱢᱮᱱᱫᱚ ᱵᱟᱹᱲᱤᱡᱟᱜ ᱪᱮ ᱵᱟᱛᱚᱲᱟᱜ ᱠᱟᱛᱷᱟ ᱫᱚ ᱥᱚᱦᱨᱟᱭ ᱢᱮᱱᱛᱮ ᱦᱚᱸᱠᱚ ᱵᱩᱡᱷᱟᱹᱜᱼᱟ᱾ ᱵᱩᱡᱷᱟᱹᱣ ᱠᱮᱜᱼᱟ ᱛᱚᱵᱮ? ᱦᱮᱸ? ᱟᱫᱚ ᱚᱱᱟ ᱥᱚᱦᱨᱟᱭ ᱟᱹᱲᱟᱹ ᱯᱟᱹᱨᱟᱹ ᱵᱚ ᱪᱮᱫᱚᱜᱼᱟ᱾ ᱪᱟᱸᱫᱚ ᱵᱚ ᱧᱟᱢ ᱠᱮᱫᱮᱭᱟ, ᱫᱟᱸᱥᱟᱭ ᱛᱟᱭᱚᱢ ᱡᱟᱦᱟᱸᱭ ᱦᱮᱡ ᱮᱱᱟ, ᱚᱱᱟ ᱪᱟᱸᱫᱚ ᱪᱮᱫ ᱞᱮᱠᱟ ᱨᱮᱠᱚ ᱧᱩᱛᱩᱢ ᱠᱮᱫᱮᱭᱟ? ᱵᱩᱡᱷᱟᱹᱣ? ᱟᱵᱚ ᱫᱚ ᱥᱤᱨᱡᱚᱱ ᱧᱮᱞ ᱠᱟᱛᱮ ᱜᱮ ᱱᱟᱦᱟᱜ ᱵᱚ ᱵᱚᱸᱜᱟ ᱵᱩᱨᱩᱜᱼᱟ, ᱥᱤᱨᱡᱚᱱ ᱧᱮᱞ ᱠᱟᱛᱮ ᱜᱮ ᱱᱟᱦᱟᱜ ᱵᱚ ᱪᱟᱸᱫᱚ ᱠᱚᱫᱚ ᱠᱚ ᱧᱩᱛᱩᱢ ᱟᱠᱟᱱᱟ᱾ ᱚᱱᱮ ᱫᱷᱚᱨᱚᱢ ᱨᱮᱭᱟᱜ ᱫᱟᱨᱮ, ᱥᱟᱨᱡᱚᱢ ᱫᱟᱨᱮ, ᱡᱟᱦᱟᱸ ᱛᱤᱱ ᱨᱮ ᱵᱟᱦᱟᱜᱼᱟ, ᱚᱱᱮ ᱩᱱ ᱡᱚᱦᱚᱜ ᱜᱮ ᱵᱟᱦᱟ ᱵᱚᱸᱜᱟ ᱫᱚᱵᱚ ᱢᱮᱛᱟᱜᱼᱟ᱾ ᱮᱴᱟᱜ ᱡᱚᱦᱚᱜ ᱫᱚ ᱵᱟᱝ ᱜᱮ᱾ ᱛᱮᱦᱮᱧ ᱦᱚᱸ ᱵᱟᱦᱟ ᱟᱠᱟᱱ ᱜᱮᱭᱟ, ᱪᱮᱫ ᱠᱚᱪᱚᱝ ᱦᱟᱱᱮ ᱦᱟᱱᱟ ᱠᱚᱨᱮ, ᱦᱟᱱᱮ ᱯᱩᱸᱰ ᱜᱮ, ᱦᱮᱸ? ᱜᱩᱞᱟᱵ ᱵᱟᱦᱟ ᱠᱚ ᱢᱮᱱᱟᱜᱼᱟ, ᱦᱟᱱᱟ ᱤᱭᱟᱹ ᱛᱚᱣᱟ ᱵᱟᱦᱟ ᱠᱚ ᱢᱮᱱᱟᱜᱼᱟ, ᱟᱨᱦᱚᱸ ᱪᱮᱫ ᱵᱟᱦᱟ ᱠᱚ ᱪᱚ᱾ ᱤᱠᱷᱟᱹᱱ ᱛᱮᱦᱮᱧ ᱫᱚ ᱵᱟᱦᱟ ᱫᱚ ᱵᱟᱵᱚ ᱵᱚᱸᱜᱟᱜᱼᱟ᱾ ᱪᱮᱫᱟᱜ? ᱚᱱᱟ ᱫᱷᱚᱨᱚᱢ ᱨᱮᱭᱟᱜ ᱫᱟᱨᱮ, ᱚᱠᱟ ᱥᱟᱨᱡᱚᱢ ᱫᱟᱨᱮ ᱡᱟᱦᱟᱸ ᱚᱠᱛᱚ ᱨᱮ ᱵᱟᱦᱟᱜᱼᱟ, ᱩᱱ ᱡᱚᱦᱚᱜ ᱜᱮ ᱱᱟᱦᱟᱜ ᱚᱱᱟ ᱵᱟᱦᱟ ᱫᱚᱵᱚ ᱢᱮᱱᱮᱜᱼᱟ᱾ ᱚᱱᱠᱟ ᱜᱮ ᱚᱱᱟ ᱥᱤᱨᱡᱚᱱ ᱛᱮᱫ ᱧᱮᱞ ᱠᱟᱛᱮ ᱜᱮ ᱴᱷᱤᱠ ᱱᱚᱣᱟ ᱥᱚᱦᱨᱟᱭ ᱟᱵᱚ ᱪᱮᱫ ᱧᱮᱞ ᱠᱟᱛᱮ ᱠᱚ ᱧᱩᱛᱩᱢ ᱟᱠᱟᱫᱼᱟ? ᱢᱤᱫᱴᱮᱡ ᱟᱹᱲᱟᱹ ᱢᱮᱱᱟᱜ, ᱤᱧ ᱞᱟᱹᱭ ᱟᱯᱮ ᱠᱟᱱᱟ, ᱨᱟᱹᱯᱩᱫ ᱮᱜ ᱟᱹᱧ᱾ ᱦᱳᱭ, ᱥᱚᱦᱚᱨᱟᱭ, ᱥᱚᱦᱚᱨ ᱡᱩᱠᱛᱚ ᱨᱟᱭ᱾ ᱵᱩᱡᱷᱟᱹᱣ ᱠᱮᱜᱼᱟ ᱯᱮ? ᱥᱚᱦᱚᱨ ᱢᱤᱫᱴᱮᱡ ᱟᱹᱲᱟᱹ, ᱚᱠᱚᱭ ᱠᱚ ᱠᱚᱲᱟ ᱦᱚᱲ ᱯᱮ ᱵᱟᱲᱟᱭᱟ, ᱥᱚᱦᱚᱨ ᱫᱚ ᱪᱮᱫ ᱠᱚ ᱢᱮᱛᱟᱜᱼᱟ? ᱡᱟᱦᱟᱸ ᱪᱚᱴ ᱥᱮᱫ ᱡᱟᱦᱟᱸ ᱵᱚ ᱤᱭᱟᱹᱭᱟ, ᱚᱱᱟ ᱫᱚ ᱥᱚᱦᱚᱨ ᱠᱚ ᱢᱮᱛᱟᱜᱼᱟ᱾ ᱢᱟᱥᱮ ᱛᱟᱞᱟᱝ ᱚᱱᱟ ᱵᱟᱛᱟ ᱥᱚᱦᱚᱨ ᱧᱚᱜ ᱜᱚᱫ ᱟᱹᱧ ᱢᱮ᱾ ᱟᱨ ᱚᱱᱟ ᱨᱮᱭᱟᱜ ᱩᱞᱴᱟᱹ ᱥᱟᱵᱟᱫ ᱫᱚ ᱦᱚᱥᱚᱨ᱾ ᱪᱚᱴ ᱠᱷᱚᱱ ᱡᱩᱫᱤᱢ ᱞᱟᱛᱟᱨ ᱥᱮᱫ ᱮᱢ ᱧᱩᱨᱟ, ᱚᱱᱟ ᱫᱚ ᱦᱚᱥᱚᱨ ᱠᱚ ᱢᱮᱛᱟᱜᱼᱟ᱾ ᱵᱩᱡᱷᱟᱹᱣ ᱠᱮᱜᱼᱟ ᱯᱮ ᱥᱚᱦᱚᱨ ᱟᱨ ᱦᱚᱥᱚᱨ? ᱩᱱᱤ ᱡᱟᱦᱟᱸᱭ ᱚᱲᱟᱜ ᱮ ᱫᱟᱞᱚᱵᱮᱜᱼᱟ, ᱩᱱᱤ ᱫᱚ ᱪᱮᱫ ᱮ ᱢᱮᱛᱟᱭ ᱠᱟᱱᱟ? ᱚᱱᱟ ᱵᱟᱛᱟ ᱥᱚᱦᱚᱨᱟᱹᱧ ᱢᱮ, ᱚᱱᱠᱟᱭ ᱢᱮᱛᱟᱭ ᱠᱟᱱᱟ ᱪᱮ? ᱛᱚ ᱱᱚᱰᱮ ᱵᱚ ᱦᱤᱡᱩᱜᱼᱟ, ᱥᱚᱦᱚᱨᱟᱭ᱾ ᱚᱠᱚᱭᱮ ᱥᱚᱦᱚᱨᱟᱭ ᱵᱷᱟᱹᱭ? ᱪᱮᱫ ᱮ ᱥᱚᱦᱚᱨᱟᱭ? ᱱᱚᱜᱼᱚ ᱱᱚᱰᱮ ᱵᱚ ᱦᱤᱡᱩᱜᱼᱟ ᱟᱵᱚ᱾ ᱚᱠᱚᱭᱮ ᱥᱚᱦᱚᱨᱟ ᱟᱨ ᱪᱮᱫ ᱮ ᱥᱚᱦᱚᱨᱟ? ᱵᱩᱡᱷᱟᱹᱣ ᱠᱮᱜᱼᱟ ᱯᱮ? ᱩᱱᱤ ᱫᱚ ᱦᱩᱲᱩ᱾ ᱱᱤᱛᱚᱝᱟᱜ ᱥᱤᱨᱡᱚᱱ ᱨᱮᱫᱚ ᱜᱚᱴᱟ ᱜᱮ ᱪᱮᱫ ᱵᱟᱹᱫᱽ ᱵᱟᱹᱭᱦᱟᱹᱲ ᱨᱮ ᱦᱩᱲᱩ ᱜᱮ ᱢᱮᱱᱟᱜᱼᱟ, ᱥᱟᱪᱟᱨᱦᱮᱫ ᱛᱟᱞᱟ ᱨᱮᱫᱚ ᱦᱩᱲᱩ ᱜᱮ ᱢᱮᱱᱟᱜᱼᱟ᱾ ᱚᱱᱟ ᱦᱩᱲᱩ ᱜᱮᱞᱮ ᱡᱟᱦᱟᱸ ᱛᱤᱥ ᱚᱠᱛᱚ ᱨᱮ ᱡᱚᱛᱚ, ᱢᱤᱫᱴᱮᱡ ᱫᱚ ᱵᱟᱝ ᱜᱮ, ᱡᱚᱛᱚ ᱪᱚᱴ ᱥᱮᱫ ᱥᱚᱦᱚᱨ ᱨᱟᱠᱟᱵ ᱪᱟᱵᱟ ᱠᱚᱜᱼᱟ, ᱚᱱᱮ ᱚᱱᱟ ᱪᱟᱸᱫᱚ ᱫᱚᱠᱚ ᱢᱮᱛᱟᱜᱼᱟ ᱥᱚᱦᱨᱟᱭ᱾ ᱵᱩᱡᱷᱟᱹᱣ ᱠᱮᱜᱼᱟ ᱯᱮ? ᱦᱳᱭ, ᱱᱤᱛᱚᱜ ᱫᱚ ᱟᱹᱣᱨᱤ ᱜᱮᱞᱮ ᱪᱟᱵᱟᱜᱼᱟ᱾ ᱱᱤᱛᱚᱜ ᱚᱱᱟ ᱦᱚᱨ ᱠᱚᱨᱮᱧ ᱧᱮᱞᱮᱫ ᱛᱟᱦᱮᱸᱫ, ᱵᱟᱹᱭᱦᱟᱹᱲ ᱦᱩᱲᱩ ᱫᱚ ᱟᱹᱣᱨᱤ ᱜᱮᱞᱮᱜᱼᱟ, ᱜᱷᱩᱴᱩ ᱦᱩᱲᱩ ᱫᱚ ᱜᱮᱞᱮ ᱪᱟᱵᱟ ᱟᱠᱟᱱᱟ᱾ ᱡᱚᱠᱷᱚᱱ ᱡᱚᱛᱚ ᱦᱩᱲᱩ ᱜᱮᱞᱮ ᱥᱚᱦᱚᱨ ᱨᱟᱠᱟᱵ ᱪᱟᱵᱟᱜᱼᱟ, ᱚᱱᱮ ᱚᱱᱟ ᱪᱟᱸᱫᱚ ᱫᱚᱠᱚ ᱢᱮᱛᱟᱜᱼᱟ ᱥᱚᱦᱨᱟᱭ᱾ ᱵᱩᱡᱷᱟᱹᱣ ᱠᱮᱜᱼᱟ ᱯᱮ? ᱟᱫᱚ ᱚᱱᱟ ᱥᱚᱦᱨᱟᱭ ᱥᱮᱨᱮᱧ ᱛᱟᱞᱟ ᱛᱮᱜᱮ ᱢᱤᱫᱴᱮᱡ ᱟᱨᱦᱚᱸᱧ ᱞᱟᱹᱭ ᱟᱯᱮᱭᱟ᱾ ᱪᱮᱫ? ᱩᱢᱤᱱ ᱫᱤᱱ ᱫᱚ ᱥᱚᱦᱨᱟᱭ ᱫᱚ ᱛᱚᱠᱟ ᱨᱮᱪᱚᱢ ᱛᱟᱦᱮᱸ ᱠᱟᱱ, ᱛᱚᱠᱟ ᱨᱮᱪᱚᱢ ᱟᱸᱜᱟ ᱟᱹᱭᱩᱵ ᱞᱮᱱ᱾ ᱢᱟᱜᱽ ᱯᱷᱟᱹᱜᱩᱱ ᱵᱚᱸᱜᱟ ᱫᱚ ᱵᱷᱤᱛᱟᱹᱲ ᱚᱲᱟᱜ ᱰᱷᱩᱞᱟᱹ ᱨᱮ, ᱪᱟᱹᱛ ᱵᱟᱹᱭᱥᱟᱹᱠᱷ ᱡᱷᱮᱸᱴ ᱫᱚ ᱰᱷᱮᱞᱟᱠ ᱞᱟᱛᱟᱨ ᱨᱮ᱾ ᱟᱥᱟᱲ ᱥᱟᱱ ᱵᱚᱸᱜᱟ ᱫᱚ ᱵᱟᱹᱫᱽ ᱦᱩᱲᱩ ᱜᱟᱹᱪᱷᱤ ᱨᱮ, ᱵᱷᱟᱫᱚᱨ ᱫᱟᱸᱥᱟᱭ ᱥᱚᱦᱨᱟᱭ ᱫᱚ ᱛᱟᱞᱟ ᱴᱟᱺᱰᱤ ᱨᱮ᱾ ᱚᱠᱚᱭ ᱠᱟᱱᱟᱭ? ᱢᱟᱜᱽ ᱯᱷᱟᱹᱜᱩᱱ ᱵᱚᱸᱜᱟ ᱫᱚ ᱵᱷᱤᱛᱟᱹᱨ ᱚᱲᱟᱜ ᱰᱷᱩᱞᱟᱹ ᱨᱮ ᱛᱟᱦᱮᱱᱟᱭ᱾ ᱪᱟᱹᱛ ᱵᱟᱹᱭᱥᱟᱹᱠᱷ ᱡᱷᱮᱸᱴ ᱫᱚ ᱰᱷᱮᱞᱟᱠ ᱞᱟᱛᱟᱨ ᱨᱮ ᱛᱟᱦᱮᱱᱟ᱾ ᱟᱥᱟᱲ ᱥᱟᱱ ᱵᱚᱸᱜᱟ ᱫᱚ ᱵᱟᱹᱫᱽ ᱦᱩᱲᱩ ᱜᱟᱹᱪᱷᱤ ᱨᱮ, ᱵᱷᱟᱫᱚᱨ ᱫᱟᱸᱥᱟᱭ ᱥᱚᱦᱨᱟᱭ ᱫᱚ ᱛᱟᱞᱟ ᱴᱟᱺᱰᱤ ᱨᱮ, ᱢᱮᱱᱫᱚ ᱠᱷᱟᱹᱨᱟᱹᱭ ᱨᱮ ᱛᱟᱦᱮᱱᱟ᱾ ᱚᱠᱚᱭ? ᱦᱩᱲᱩ᱾ ᱟᱨ ᱩᱱᱤ ᱜᱮ ᱱᱟᱦᱟᱜ ᱥᱚᱦᱨᱟᱭ᱾ ᱴᱷᱤᱠᱟᱹ ᱠᱮᱫᱟ ᱯᱮ ᱥᱚᱦᱨᱟᱭ ᱫᱚ ᱚᱠᱚᱭ? ᱱᱤᱛᱚᱜ ᱫᱚ ᱴᱷᱟᱹᱣᱠᱟᱹ ᱯᱮ, ᱢᱮᱱᱠᱷᱟᱱ ᱫᱚ ᱟᱵᱚ ᱞᱮᱠᱟ ᱛᱮᱫᱚ ᱥᱚᱦᱨᱟᱭ ᱫᱚ ᱦᱩᱲᱩ ᱠᱟᱱᱟ᱾ ᱤᱠᱷᱟᱹᱱ ᱟᱵᱚᱨᱮᱱ ᱦᱟᱯᱲᱟᱢ ᱫᱚ ᱪᱮᱫ ᱠᱚ ᱞᱟᱹᱭ ᱟᱠᱟᱫ ᱵᱚᱱᱟ? ᱤᱧ ᱡᱟᱦᱟᱸ ᱠᱚ ᱞᱟᱹᱭ ᱟᱠᱟᱫ ᱤᱧᱟ, ᱟᱯᱮ ᱫᱚ ᱪᱮᱫ ᱠᱚ ᱞᱟᱹᱭ ᱟᱠᱟᱫ ᱯᱮ ᱵᱟᱹᱧ ᱢᱮᱱᱟ, ᱜᱟᱹᱭ ᱠᱟᱰᱟ ᱠᱚᱣᱟᱜ ᱯᱟᱨᱟᱵᱽ ᱠᱟᱱᱟ ᱠᱚ ᱢᱮᱱᱟ᱾ ᱟᱫᱚᱧ ᱢᱮᱱᱟ, ᱜᱟᱹᱭ ᱠᱟᱰᱟ ᱠᱚᱣᱟᱜ ᱯᱟᱨᱟᱵᱽ ᱠᱷᱟᱱ ᱫᱚ, ᱟᱫᱚ ᱟᱵᱚ ᱫᱚ ᱪᱮᱫᱟᱜ ᱵᱚ ᱯᱟᱨᱟᱵᱽ ᱠᱟᱱᱟ ᱢᱚᱬᱮ ᱢᱟᱦᱟ ᱫᱚ? ᱱᱚᱣᱟ ᱢᱟ ᱜᱟᱹᱭ ᱠᱟᱰᱟ ᱠᱚ ᱯᱟᱨᱟᱵᱚᱜᱼᱟ ᱦᱩᱱᱟᱹᱝ᱾ ᱚᱨᱛᱷᱟᱛ ᱟᱲᱟᱜ ᱜᱤᱰᱤ ᱠᱟᱜ ᱠᱚ ᱠᱷᱟᱱ ᱠᱚ ᱟᱠᱚ ᱠᱚ ᱪᱮᱫ ᱞᱮᱠᱟ ᱠᱚ ᱨᱟᱹᱥᱠᱟᱹ ᱨᱚᱢᱚᱡᱟ᱾ ᱟᱫᱚ ᱟᱵᱚ ᱫᱚ ᱪᱮᱫᱟᱜ ᱢᱚᱬᱮ ᱢᱟᱦᱟ ᱫᱚᱵᱚ ᱫᱚᱱᱮᱜᱼᱟ, ᱪᱚ ᱮᱱᱮᱡ ᱠᱟᱱᱟ, ᱥᱮᱨᱮᱧᱮᱜᱼᱟ ᱵᱚ, ᱵᱚᱸᱜᱟ ᱵᱩᱨᱩᱜ ᱠᱟᱱᱟ? ᱱᱚᱣᱟ ᱫᱚ ᱟᱵᱚᱣᱟᱜ ᱯᱟᱨᱟᱵᱽ ᱠᱟᱱ ᱜᱮᱭᱟ᱾ ᱚᱱᱮ ᱡᱟᱦᱟᱸ ᱵᱚᱸᱜᱟ ᱵᱩᱨᱩ ᱚᱠᱛᱚ ᱨᱮᱠᱚ ᱚᱠᱨᱟᱱ ᱞᱮᱱ ᱫᱚ, ᱟᱞᱮᱭᱟᱜ ᱯᱟᱨᱟᱵᱽ ᱨᱮᱦᱚᱸ ᱱᱩᱠᱩ ᱞᱮ ᱯᱟᱨᱟᱵᱽ ᱛᱟᱨᱟ ᱠᱚᱣᱟ᱾ ᱤᱱᱟᱹ ᱦᱤᱞᱳᱜ ᱠᱷᱚᱱ ᱜᱮ ᱛᱮᱦᱮᱧ ᱫᱷᱟᱹᱨᱤᱡ ᱟᱵᱚᱣᱟᱜ ᱯᱟᱨᱟᱵᱽ ᱨᱮ ᱩᱱᱠᱩ ᱵᱚ ᱯᱟᱨᱟᱵᱽ ᱛᱟᱨᱟᱭᱮᱫ ᱠᱚᱣᱟ᱾ ᱵᱩᱡᱷᱟᱹᱣ ᱠᱮᱜᱼᱟ ᱯᱮ? ᱦᱮᱸ? ᱮᱱᱠᱷᱟᱱ ᱪᱟᱸᱫᱚ ᱦᱚᱸᱯᱮ ᱧᱟᱢ ᱠᱮᱜᱼᱟ, ᱵᱚᱸᱜᱟ ᱦᱚᱸᱯᱮ ᱧᱟᱢ ᱠᱮᱜᱼᱟ, ᱥᱚᱦᱨᱟᱭ ᱚᱠᱚᱭ ᱠᱟᱱᱟ ᱯᱮ ᱴᱷᱤᱠᱟᱹ ᱠᱮᱜᱼᱟ᱾ ᱴᱷᱤᱠᱟᱹ ᱠᱮᱜᱼᱟ ᱪᱮ ᱯᱮ ᱵᱟᱝ? ᱥᱚᱦᱨᱟᱭ ᱫᱚᱭ ᱚᱠᱚᱭ ᱠᱟᱱᱟ? ᱦᱩᱲᱩ ᱠᱟᱱᱟ᱾ ᱚᱱᱟ ᱛᱮᱜᱮ ᱱᱩᱠᱩ ᱟᱭᱳ ᱦᱚᱲ ᱠᱚ ᱪᱮᱫ ᱠᱚ ᱥᱮᱨᱮᱧᱟ ᱯᱮ ᱵᱟᱲᱟᱭᱟ? ᱵᱟᱰᱟᱭᱟᱠᱚ, ᱥᱚᱦᱨᱟᱭ ᱟᱜᱷᱟᱬ ᱵᱚᱸᱜᱟ ᱞᱩᱠᱷᱢᱤ ᱫᱟᱨᱟᱭ ᱠᱟᱱ, ᱦᱤᱨᱟᱹ ᱵᱟᱹᱛᱤ ᱞᱮᱠᱟᱭ ᱢᱟᱨᱥᱟᱞ ᱦᱤᱡᱩᱜ ᱠᱟᱱ᱾ ᱫᱩᱣᱟᱹᱨ ᱯᱤᱪᱷᱤ ᱜᱷᱟᱹᱨᱱᱤ ᱜᱮᱡ ᱜᱩᱨᱤᱡ ᱢᱮ, ᱵᱷᱤᱛᱟᱹᱨ ᱫᱩᱣᱟᱹᱨ ᱜᱷᱟᱹᱨᱱᱤ ᱞᱩᱸᱰᱟᱹ ᱚᱰᱚᱠ ᱢᱮ᱾ ᱫᱩᱣᱟᱹᱨ ᱯᱤᱪᱷᱤ ᱜᱷᱟᱹᱨᱱᱤ ᱵᱟᱹᱛᱤ ᱫᱚ ᱞᱟᱜᱟᱣ ᱢᱮ, ᱦᱤᱨᱟᱹ ᱵᱟᱹᱛᱤ ᱞᱮᱠᱟ ᱢᱟᱨᱥᱟᱞ ᱫᱤᱱ᱾ ᱚᱱᱟ ᱥᱮᱨᱮᱧ ᱨᱮᱜᱮ ᱪᱮᱫ ᱮ ᱢᱮᱛᱟᱭ ᱠᱟᱱᱟ ᱟᱡᱤᱡ ᱠᱤᱢᱤᱱ ᱯᱮ ᱵᱟᱲᱟᱭᱟ? ᱫᱩᱜᱚ ᱠᱤᱨᱤᱧ ᱨᱟᱹᱱᱤ ᱮᱱᱮᱡ ᱡᱚᱝ ᱢᱮ, ᱫᱩᱜᱚ ᱠᱤᱨᱤᱧ ᱨᱟᱹᱱᱤ ᱥᱮᱨᱮᱧ ᱡᱚᱝ ᱢᱮ, ᱦᱤᱨᱟᱹ ᱵᱟᱹᱛᱤ ᱞᱮᱠᱟ ᱢᱟᱨᱥᱟᱞ ᱛᱟᱞᱟᱨᱮ᱾ ᱚᱠᱚᱭ ᱦᱚᱱ ᱠᱤᱢᱤᱱ ᱚᱱᱟ ᱧᱩᱛ ᱨᱮ ᱵᱷᱮᱡᱟᱭᱟ? ᱤᱠᱷᱟᱹᱱ ᱟᱵᱚ ᱫᱚ ᱚᱱᱮ ᱚᱱᱟ ᱯᱚᱦᱚᱴ ᱟᱠᱟᱱᱟ ᱵᱚ, ᱦᱟᱱᱟ ᱧᱩᱛ ᱨᱮ ᱦᱚᱱ ᱠᱤᱢᱤᱱ ᱠᱚ ᱵᱷᱮᱡᱟ ᱟᱠᱟᱫ᱾ ᱤᱠᱷᱟᱹᱱ ᱥᱮᱨᱮᱧ ᱫᱚ ᱪᱮᱫ ᱵᱚ ᱥᱮᱨᱮᱧᱮᱜᱼᱟ? ᱱᱚᱜᱼᱚ ᱱᱚᱝᱠᱟ ᱵᱚ ᱥᱮᱨᱮᱧᱟ᱾ ᱟᱨ ᱚᱱᱟ ᱥᱮᱨᱮᱧ ᱪᱮᱫ ᱞᱮᱠᱟ ᱵᱚ ᱥᱮᱨᱮᱧ ᱠᱮᱫ, ᱮᱦᱚᱵ ᱠᱮᱜᱼᱟ ᱯᱮ, ᱵᱟᱲᱟᱭ ᱠᱟᱜ? ᱥᱚᱦᱨᱟᱭ ᱟᱜᱷᱟᱬ ᱵᱚᱸᱜᱟ ᱠᱚ ᱮᱦᱚᱵᱟ᱾ ᱵᱟᱲᱟᱭᱟ ᱪᱮ ᱯᱮ ᱵᱟᱝ? ᱦᱮᱸ? ᱚᱠᱚᱭ ᱠᱚ ᱟᱭᱳ ᱦᱚᱲ ᱠᱚᱯᱮ ᱵᱟᱲᱟᱭ ᱟᱠᱟᱫ ᱜᱮᱭᱟ? ᱤᱧ ᱦᱟᱸᱜ ᱠᱚᱢ ᱧᱚᱜ ᱤᱧ ᱵᱟᱲᱟᱭᱟ, ᱮᱱᱦᱚᱸᱧ ᱞᱟᱹᱭ ᱟᱯᱮ ᱠᱟᱱᱟ᱾ ᱦᱮᱸ, ᱨᱟᱦᱟ ᱛᱮ ᱥᱮᱨᱮᱧ ᱠᱷᱟᱱ ᱚᱱᱟ ᱴᱷᱤᱠ ᱯᱮ ᱵᱩᱡᱷᱟᱹᱣᱟ, ᱱᱚᱣᱟ ᱫᱚ ᱱᱚᱝᱠᱟ ᱜᱮᱠᱚ ᱥᱮᱨᱮᱧᱟ ᱢᱮᱱᱛᱮ᱾ ᱤᱠᱷᱟᱹᱱ ᱚᱱᱟ ᱡᱟᱦᱟᱸ ᱥᱚᱦᱨᱟᱭ ᱟᱜᱷᱟᱬ ᱵᱚᱸᱜᱟ ᱡᱟᱦᱟᱸ ᱠᱚ ᱥᱮᱨᱮᱧ ᱟᱠᱟᱫ ᱫᱚ, ᱚᱱᱟ ᱥᱮᱨᱮᱧ ᱱᱚᱝᱠᱟ ᱦᱚᱸ ᱜᱟᱱᱚᱜ ᱜᱮᱭᱟ᱾ ᱚᱠᱟ ᱞᱮᱠᱟ ᱜᱟᱱᱚᱜᱼᱟ ᱢᱟᱥᱮ? ᱫᱟᱸᱥᱟᱭ ᱥᱚᱦᱨᱟᱭ ᱵᱚᱸᱜᱟ ᱞᱩᱠᱷᱢᱤ ᱫᱟᱨᱟᱭ ᱠᱟᱱ, ᱦᱤᱨᱟᱹ ᱵᱟᱹᱛᱤ ᱞᱮᱠᱟᱭ ᱢᱟᱨᱥᱟᱞ ᱦᱤᱡᱩᱜ ᱠᱟᱱ, ᱱᱚᱝᱠᱟ ᱜᱟᱱᱚᱜ ᱜᱮᱭᱟ᱾ ᱤᱠᱷᱟᱹᱱ ᱦᱟᱯᱲᱟᱢ ᱠᱚ ᱪᱮ ᱟᱭᱳ ᱦᱚᱲ ᱠᱚ ᱚᱱᱟ ᱵᱟᱠᱚ ᱥᱮᱨᱮᱧ ᱟᱠᱟᱫᱼᱟ᱾ ᱪᱮᱫᱟᱜ ᱵᱟᱠᱚ ᱥᱮᱨᱮᱧ ᱟᱠᱟᱫ ᱵᱟᱲᱟᱭ ᱯᱮ? ᱫᱟᱸᱥᱟᱭ ᱵᱚᱸᱜᱟ ᱨᱮᱫᱚ ᱥᱚᱦᱨᱟᱭ ᱫᱚ ᱵᱟᱭ ᱦᱩᱭᱩᱜᱼᱟ᱾ ᱚᱱᱟ ᱠᱷᱟᱹᱛᱤᱨ ᱛᱮ ᱚᱱᱟ ᱫᱚ ᱫᱟᱸᱥᱟᱭ ᱥᱚᱦᱨᱟᱭ ᱫᱚ ᱵᱟᱠᱚ ᱥᱮᱨᱮᱧ ᱟᱠᱟᱫᱼᱟ, ᱥᱚᱦᱨᱟᱭ ᱟᱜᱷᱟᱬ ᱵᱚᱸᱜᱟ ᱞᱩᱠᱷᱢᱤ ᱫᱟᱨᱟᱭ᱾ ᱱᱚᱜᱼᱚ ᱱᱚᱝᱠᱟ ᱠᱚ ᱥᱮᱨᱮᱧ ᱟᱠᱟᱫᱼᱟ᱾ ᱟᱫᱚ ᱛᱮᱦᱮᱧ ᱡᱚᱠᱷᱚᱱ ᱵᱟᱵᱚ ᱵᱟᱲᱟᱭ ᱫᱟᱲᱮ ᱟᱠᱟᱫᱼᱟ, ᱚᱠᱟ ᱠᱚᱨᱮ ᱪᱚᱵᱚ ᱟᱫ ᱟᱠᱟᱫ, ᱛᱤᱱ ᱡᱚᱦᱚᱜ ᱪᱚ ᱪᱮᱫ ᱞᱮᱠᱟ ᱪᱚ, ᱱᱚᱣᱟ ᱠᱚ ᱱᱚᱜᱼᱚᱭ ᱪᱤᱨᱜᱟᱹᱞ ᱫᱩᱯᱲᱩᱵ ᱨᱮᱜᱮ ᱱᱚᱣᱟ ᱠᱚ ᱵᱟᱲᱟᱭ ᱦᱚᱪᱚᱭᱮᱫ ᱵᱚᱱᱟ᱾ ᱥᱚᱦᱨᱟᱭ ᱯᱮ ᱵᱟᱲᱟᱭ ᱠᱮᱜᱼᱟ, ᱚᱠᱟ ᱠᱷᱟᱹᱛᱤᱨ ᱛᱮ ᱢᱟᱱᱮ ᱵᱚ ᱟᱢᱵᱟᱵᱟᱹᱥᱭᱟᱹ ᱞᱮᱱᱟ ᱟᱨ ᱚᱠᱟ ᱠᱷᱟᱹᱛᱤᱨ ᱛᱮ ᱵᱚ ᱠᱩᱱᱟᱹᱢᱤᱭᱮᱱᱟ, ᱚᱸᱰᱮ ᱡᱟᱦᱟᱸ ᱵᱮᱛᱠᱩᱸᱫᱽᱨᱤ ᱰᱟᱹᱦᱤ ᱨᱮᱠᱚ ᱜᱟᱞᱢᱟᱨᱟᱣ ᱞᱮᱫ᱾